ᱡᱚᱦᱟᱨ ᱜᱮ᱾ ᱦᱳᱭ, ᱦᱳᱭ, ᱠᱩᱱᱟᱹᱢᱤ ᱵᱟᱹᱵᱩ, ᱢᱟ ᱨᱚᱲ ᱥᱮ ᱡᱤᱛᱠᱟᱹᱨ᱾ ᱦᱮᱸ, ᱜᱚᱝᱠᱮ, ᱚᱠᱟᱭ ᱱᱟᱵᱮᱱ? ᱦᱮᱞᱳ᱾ ᱦᱮᱸ, ᱦᱮᱞᱳ, ᱟᱸᱡᱚᱢᱚᱜ ᱠᱟᱱᱟ? ᱦᱮᱸ, ᱟᱯᱮ ᱚᱠᱟᱭ ᱱᱟᱵᱮᱱ ᱜᱚᱝᱠᱮ? ᱦᱮᱞᱳ᱾ ᱦᱮᱸ, ᱦᱮᱞᱳ᱾ ᱥᱟᱭᱚᱱ ᱵᱟᱹᱵᱩ᱾ ᱦᱮᱸ, ᱥᱟᱭᱚᱱ ᱵᱟᱹᱵᱩ, ᱢᱟ ᱨᱚᱲ ᱥᱮ ᱡᱤᱛᱠᱟᱹᱨ᱾ ᱜᱚᱝᱠᱮ, ᱡᱚᱦᱟᱨ ᱜᱮ᱾ ᱢᱟ, ᱨᱚᱲ ᱥᱮ ᱡᱤᱛᱠᱟᱹᱨ ᱢᱟ᱾ ᱡᱚᱦᱟᱨ ᱜᱮ, ᱡᱚᱦᱟᱨ ᱜᱮ᱾ ᱵᱮᱥ ᱵᱟᱲᱟ ᱜᱮᱛᱚ? ᱵᱮᱥ ᱜᱮ᱾ ᱟᱫᱚ ᱜᱚᱝᱠᱮ, ᱟᱢᱜᱮ ᱚᱠᱟ ᱞᱮᱠᱟ? ᱦᱮᱸ, ᱤᱧ ᱦᱚᱸ ᱱᱟᱯᱟᱭ ᱵᱟᱲᱟ ᱜᱮ᱾ ᱵᱮᱥᱛᱚ ᱫᱷᱟᱨᱟ ᱢᱟᱪᱷᱟ ᱜᱮ ᱮᱱᱛᱮ᱾ ᱱᱤᱛᱚᱜ ᱜᱮ ᱚᱲᱟᱜ ᱠᱚ ᱨᱩᱣᱟᱹᱲ ᱵᱟᱲᱟ ᱦᱩᱭ ᱠᱟᱱᱟ᱾ ᱟᱫᱚ ᱚᱱᱟ ᱚᱲᱟᱜ ᱨᱩᱣᱟᱹᱲ ᱵᱟᱲᱟ ᱠᱟᱛᱮ ᱜᱮ ᱱᱚᱜᱼᱚᱭ ᱠᱟᱹᱴᱤᱡ ᱢᱟᱪᱷᱟ ᱡᱤᱨᱟᱹᱣ ᱧᱚᱜ ᱠᱟᱛᱮ ᱱᱚᱜᱼᱚᱭ ᱡᱚᱢ ᱠᱚᱜᱮ ᱮᱛᱚᱦᱚᱵ ᱦᱩᱭ ᱠᱟᱱᱟ᱾ ᱤᱱᱟᱹ ᱛᱮᱜᱮ ᱦᱟᱱᱛᱮ ᱱᱟᱛᱮ ᱠᱷᱚᱱ ᱫᱚᱢᱮ ᱠᱚᱞ ᱠᱚ ᱵᱚᱞᱚ ᱵᱟᱲᱟᱜ ᱠᱟᱱᱟ, ᱚᱱᱟ ᱠᱚᱜᱮ᱾ ᱠᱟᱹᱢᱤ ᱦᱚᱨᱟ ᱠᱚ ᱟᱫᱚ ᱪᱮᱫ ᱞᱮᱠᱟ ᱪᱟᱞᱟᱜ ᱠᱟᱱᱟ? ᱦᱮᱸ, ᱟᱵᱚᱣᱟᱜ ᱠᱟᱹᱢᱤ ᱦᱚᱨᱟ ᱠᱚᱫᱚ ᱪᱟᱞᱟᱜ ᱠᱟᱱᱟ᱾ ᱠᱷᱟᱥ ᱠᱟᱛᱮ ᱱᱚᱣᱟ ᱢᱟᱨᱪ ᱠᱷᱚᱱᱟᱜ ᱟᱵᱚ ᱮᱞᱟᱠᱟ ᱮᱞᱟᱠᱟ ᱨᱮ ᱦᱮᱱᱰᱵᱤᱞ ᱥᱮ ᱯᱳᱥᱴᱟᱨᱤᱝ, ᱦᱮᱸ, ᱥᱮ ᱱᱚᱣᱟ ᱯᱨᱚᱪᱟᱨ ᱯᱟᱥᱱᱟᱣ, ᱱᱚᱣᱟ ᱠᱚ ᱠᱟᱹᱢᱤ ᱠᱚ ᱥᱟᱵ ᱦᱩᱭ ᱟᱠᱟᱱᱟ ᱡᱮᱞᱟ ᱡᱮᱞᱟ ᱨᱮ, ᱥᱮᱱᱴᱨᱟᱞ ᱠᱚᱢᱤᱴᱤ ᱯᱟᱦᱴᱟ ᱥᱮᱫ ᱠᱷᱚᱱᱟᱜ᱾ ᱯᱷᱮᱥᱵᱩᱠ ᱨᱮᱧ ᱯᱳᱥᱴ ᱵᱟᱲᱟ ᱟᱠᱟᱫ ᱜᱮᱭᱟ᱾ ᱯᱟᱥᱮᱡ ᱟᱵᱚ ᱱᱚᱣᱟ ᱥᱟᱱᱛᱟᱲ ᱥᱟᱶᱛᱟ ᱪᱮᱱᱮᱞ ᱵᱟᱹᱵᱩ ᱛᱟᱵᱚᱱ, ᱠᱩᱱᱩ ᱵᱟᱹᱵᱩ ᱛᱟᱵᱚᱱ ᱧᱮᱞ ᱵᱟᱲᱟ ᱟᱠᱟᱫ ᱜᱮᱭᱟ᱾ ᱚᱱᱟ ᱠᱚᱜᱮ᱾ ᱦᱳᱭ᱾ ᱟᱪᱪᱷᱟ, ᱟᱪᱪᱷᱟ᱾ ᱦᱳᱭ, ᱟᱫᱚ ᱚᱱᱟ ᱠᱩᱱᱩ ᱵᱟᱹᱵᱩ ᱜᱮ ᱞᱟᱹᱭ ᱵᱟᱲᱟᱭᱮᱫ ᱛᱟᱦᱮᱱᱟ ᱨᱚᱯᱚᱲ ᱵᱟᱠᱷᱨᱟ᱾ ᱟᱫᱚ ᱦᱚᱞᱟ ᱢᱟ ᱞᱤᱝᱠ ᱜᱮ ᱚᱱᱟ ᱵᱟᱭ ᱴᱷᱤᱠ ᱫᱟᱲᱮᱭᱟᱜ ᱛᱟᱵᱚᱱ ᱛᱮ, ᱟᱫᱚ ᱡᱟᱜᱮ ᱚᱱᱟ ᱵᱟᱝ ᱦᱩᱭ ᱫᱟᱲᱮᱭᱟᱫᱟ᱾ ᱟᱨ ᱱᱮᱴᱣᱟᱨᱠ ᱠᱚᱦᱚᱸ ᱥᱟᱹᱨᱤᱜᱮ ᱯᱨᱚᱵᱞᱮᱢ ᱢᱟᱪᱷᱟ ᱫᱷᱟᱨᱟᱜ ᱠᱟᱱ ᱜᱮᱭᱟ᱾ ᱦᱮᱸ, ᱢᱟᱲᱟᱝ ᱨᱮᱱᱟᱜ ᱜᱟᱞᱢᱟᱨᱟᱣ ᱦᱚᱸ ᱚᱱᱟ ᱦᱚᱸ ᱵᱟᱝ ᱠᱞᱤᱭᱟᱨ ᱞᱮᱱᱟ᱾ ᱦᱮᱸ, ᱧᱮᱞ ᱠᱮᱫ ᱱᱮᱴᱣᱟᱨᱠ ᱵᱷᱟᱞᱮ ᱜᱮ ᱰᱤᱥᱴᱟᱵᱚᱜ ᱠᱟᱱᱟ᱾ ᱟᱫᱚ ᱚᱱᱟ ᱠᱚᱜᱮ ᱜᱟᱞᱢᱟᱨᱟᱣ ᱫᱚ ᱚᱱᱠᱟ ᱜᱮ ᱟᱫᱚᱧ ᱢᱚᱱᱮ ᱵᱟᱲᱟ ᱟᱠᱟᱫᱼᱟ, ᱠᱩᱱᱩ ᱵᱟᱹᱵᱩ ᱦᱚᱸᱧ ᱢᱮᱛᱟ ᱵᱟᱲᱟ ᱟᱫᱮ ᱛᱟᱦᱮᱱᱟ, ᱮᱱᱠᱷᱟᱱ ᱱᱚᱝᱠᱟᱭᱟᱵᱚᱱ, ᱥᱟᱭᱚᱱ ᱵᱟᱹᱵᱩ ᱛᱟᱵᱮᱱ ᱛᱟᱦᱞᱮ ᱢᱤᱫ ᱫᱤᱱ ᱦᱤᱡᱩᱜ ᱵᱮᱱ ᱯᱮᱲᱟ ᱤᱧ ᱴᱷᱮᱱ, ᱦᱮᱸ ᱥᱮ? ᱟᱨ ᱚᱱᱟ ᱯᱮᱲᱟ ᱦᱚᱸ ᱯᱮᱲᱟ ᱜᱮ, ᱟᱨ ᱯᱮᱲᱟ ᱦᱚᱸ ᱯᱮᱲᱟᱜ ᱞᱮᱠᱟ, ᱟᱨ ᱧᱟᱯᱟᱢ ᱦᱚᱸ ᱧᱟᱯᱟᱢ ᱵᱟᱠᱷᱨᱟ, ᱟᱨ ᱨᱚᱯᱚᱲ ᱦᱚᱸ ᱨᱚᱯᱚᱲ ᱵᱟᱠᱷᱨᱟ, ᱦᱮᱸ ᱥᱮ? ᱟᱨ ᱢᱤᱫ ᱫᱷᱟᱣ ᱨᱮᱜᱮ ᱜᱟᱱ ᱠᱚᱜᱼᱟ ᱮᱱᱠᱷᱟᱱ, ᱯᱷᱮᱥ ᱴᱩ ᱯᱷᱮᱥ, ᱟᱨ ᱧᱟᱯᱟᱢ ᱢᱟ ᱵᱟᱝ ᱦᱩᱭ ᱠᱟᱱᱟ ᱥᱮ᱾ ᱦᱮᱸ, ᱟᱨ ᱚᱠᱚᱭ ᱵᱟᱲᱟᱭᱟ, ᱱᱮᱛᱟᱨ ᱚᱠᱛᱚ ᱨᱮ ᱚᱠᱚᱭ ᱛᱤᱱ ᱡᱚᱠᱷᱚᱱ ᱵᱚ ᱪᱤᱠᱟ ᱜᱚᱫᱚᱜ, ᱵᱟᱝ ᱦᱩᱭᱩᱜ ᱢᱟ, ᱢᱮᱱᱠᱷᱟᱱ ᱢᱮᱱ ᱛᱚ ᱵᱟᱵᱚ ᱢᱮᱱ ᱫᱟᱲᱮᱭᱟᱜ ᱠᱟᱱᱟ ᱥᱮ᱾ ᱦᱮᱸ, ᱢᱮᱱᱠᱷᱟᱱ ᱢᱤᱫᱴᱮᱱ ᱟᱥ ᱡᱮ ᱧᱟᱯᱟᱢ ᱢᱟᱱᱮ ᱛᱟᱦᱮᱸ ᱨᱮᱱᱟᱜ ᱵᱟᱝ ᱦᱩᱭ ᱫᱟᱲᱮᱭᱟᱜᱼᱟ, ᱦᱮᱸ ᱥᱮ? ᱚᱱᱟ ᱠᱚᱜᱮ᱾ ᱟᱯᱮ ᱯᱟᱦᱴᱟ ᱥᱮᱫ ᱠᱷᱚᱱ ᱫᱚ ᱱᱮᱣᱛᱟ ᱛᱟᱦᱮᱱ ᱠᱟᱱᱟ ᱡᱮ ᱢᱟ ᱛᱟᱦᱞᱮ ᱢᱤᱫ ᱫᱤᱱ ᱥᱚᱢᱚᱭ ᱵᱟᱲᱟ ᱠᱟᱛᱮ ᱦᱮᱡ ᱞᱮᱱᱠᱷᱟᱱ ᱜᱮ ᱱᱟᱯᱟᱭᱚᱜᱼᱟ᱾ ᱦᱮᱸ, ᱚᱵᱚᱥᱥᱳᱭ ᱪᱟᱞᱟᱣ ᱦᱚᱸ ᱫᱚᱨᱠᱟᱨ ᱢᱮᱱᱟᱜᱼᱟ, ᱪᱟᱞᱟᱣ ᱦᱚᱸ ᱦᱩᱭᱩᱜᱼᱟ, ᱵᱟᱝ ᱫᱚ ᱵᱟᱝ᱾ ᱦᱳᱭ, ᱦᱳᱭ᱾ ᱟᱫᱚ ᱠᱳᱱᱳ ᱵᱟᱹᱵᱩ ᱥᱟᱶᱨᱮ ᱛᱟᱦᱮᱸᱭᱮᱱᱟ, ᱟᱢ ᱛᱟᱦᱮᱸᱭᱮᱱᱟ, ᱤᱧ ᱛᱟᱦᱮᱸᱭᱮᱱᱟ, ᱯᱮ ᱦᱚᱲ ᱵᱮᱥ ᱴᱷᱤᱠ ᱴᱮᱵᱤᱞ ᱨᱮ ᱫᱩᱲᱩᱵ ᱠᱟᱛᱮ, ᱦᱮᱸ, ᱥᱮ ᱫᱩᱲᱩᱵ ᱯᱟᱱᱛᱮ ᱠᱟᱛᱮ ᱥᱟᱢᱟᱝ ᱥᱟᱢᱟᱝ, ᱦᱮᱸ, ᱟᱹᱰᱤ ᱵᱮᱥ ᱦᱩᱭ ᱠᱚᱜᱼᱟ᱾ ᱨᱚᱯᱚᱲᱮ ᱡᱟᱦᱟᱱᱟᱜ ᱜᱮ ᱟᱵᱚ ᱢᱚᱱᱮ ᱨᱮ ᱠᱩᱠᱞᱤ ᱠᱚ ᱛᱟᱦᱮᱱ ᱠᱟᱱᱟ, ᱥᱩᱨ ᱥᱩᱯᱩᱨ ᱫᱚ ᱪᱮᱫ ᱠᱟᱱᱟ ᱥᱮ, ᱥᱩᱨ ᱥᱩᱯᱩᱨ ᱫᱚ ᱟᱹᱰᱤ ᱜᱟᱱ ᱠᱟᱛᱷᱟ ᱜᱟᱞᱢᱟᱨᱟᱣ ᱫᱟᱲᱮᱭᱟᱜᱼᱟ᱾ ᱚᱵᱚᱥᱥᱳᱭ᱾ ᱟᱹᱰᱤ ᱜᱟᱱ ᱵᱚ, ᱢᱟᱱᱮ, ᱚᱠᱛᱚ ᱧᱟᱢᱚᱜᱼᱟ ᱟᱨᱠᱤ᱾ ᱪᱮᱫ ᱤᱧ ᱞᱟᱹᱭᱟ? ᱦᱮᱸ, ᱢᱟᱱᱮ, ᱚᱱᱟ ᱜᱚᱴᱟ ᱥᱟᱞᱟ ᱫᱟᱲᱮᱭᱟᱜᱼᱟ ᱵᱚᱱ, ᱦᱮᱸ ᱥᱮ? ᱨᱚᱯᱚᱲ ᱨᱮᱱᱟᱜ ᱚᱠᱛᱚ ᱧᱟᱢᱚᱜᱼᱟ, ᱦᱮᱸ, ᱩᱭᱦᱟᱹᱨ ᱩᱭᱦᱟᱹᱨ ᱛᱮ ᱠᱟᱛᱷᱟ ᱨᱚᱲ, ᱯᱟᱸᱡᱟ ᱛᱩᱫ ᱠᱟᱛᱮ ᱨᱚᱯᱚᱲ ᱜᱟᱱᱚᱜᱼᱟ ᱟᱨᱠᱤ᱾ ᱦᱳᱭ, ᱦᱳᱭ, ᱦᱳᱭ᱾ ᱟᱨ ᱯᱷᱳᱱ ᱨᱮᱫᱚ ᱪᱤᱠᱟᱹᱜ ᱠᱟᱱᱟ, ᱞᱟᱭᱤᱵᱷ ᱨᱮᱫᱚ ᱪᱮᱫ ᱦᱩᱭᱩᱜ ᱠᱟᱱᱟ, ᱪᱮᱫ ᱚᱸᱰᱮ ᱫᱚ ᱪᱮᱫ ᱦᱚᱸ ᱟᱢ ᱴᱷᱮᱱ ᱥᱯᱮᱥ ᱵᱟᱝ ᱛᱟᱦᱮᱱᱟ, ᱦᱮᱸ ᱥᱮ? ᱟᱢ ᱚᱸᱰᱮ ᱛᱷᱤᱨ ᱠᱚᱜ ᱵᱟᱢ ᱫᱟᱲᱮᱭᱟᱜᱼᱟ᱾ ᱦᱮᱸ, ᱚᱸᱰᱮ ᱪᱮᱫ ᱞᱮᱠᱟ ᱚᱱᱛᱮ ᱠᱷᱚᱱᱟᱜ ᱠᱟᱛᱷᱟ ᱦᱤᱡᱩᱜ ᱠᱟᱱᱟ, ᱴᱷᱤᱠ ᱚᱱᱮ ᱚᱱᱠᱟ ᱜᱮ ᱟᱢ ᱨᱚᱲ ᱤᱫᱤ ᱞᱟᱜᱟᱣ ᱟᱢᱟ, ᱦᱮᱸ ᱥᱮ? ᱱᱚᱜᱼᱚᱭ ᱱᱚᱝᱠᱟᱱ᱾ ᱟᱨ ᱚᱱᱠᱟ ᱥᱟᱢᱟᱝ ᱥᱟᱢᱟᱝ ᱫᱚ ᱪᱮᱫ ᱠᱟᱱᱟ ᱥᱮ, ᱟᱫᱚ ᱨᱚᱲ ᱢᱮᱥᱮ, ᱩᱭᱦᱟᱹᱨ ᱩᱭᱦᱟᱹᱨ ᱛᱮ ᱨᱚᱲᱚᱜᱚᱜᱼᱟ, ᱦᱮᱸ, ᱟᱨ ᱚᱱᱟ ᱥᱟᱶᱛᱮ ᱢᱟᱱᱮ ᱢᱮᱫᱦᱟ ᱦᱚᱸ ᱪᱮᱫ ᱮ ᱞᱟᱹᱭ ᱦᱚᱪᱚᱭᱮᱫᱟ, ᱦᱮᱸ ᱥᱮ, ᱛᱤᱱᱟᱹᱜ ᱜᱟᱹᱦᱤᱨ ᱮ ᱞᱟᱹᱭ ᱦᱚᱪᱚᱭᱮᱫᱟ, ᱱᱚᱣᱟ ᱠᱚᱦᱚᱸ ᱵᱟᱲᱟᱭ ᱜᱟᱱᱚᱜᱼᱟ᱾ ᱚᱵᱚᱥᱥᱳᱭ, ᱚᱵᱚᱥᱥᱳᱭ, ᱚᱵᱚᱥᱥᱳᱭ᱾ ᱢᱤᱫᱴᱟᱝ ᱢᱮᱫ ᱱᱟᱦᱟ ᱛᱮᱦᱚᱸ ᱨᱚᱲ, ᱢᱟᱱᱮ, ᱵᱩᱡᱷᱟᱹᱜᱼᱟ᱾ ᱦᱮᱸ, ᱚᱱᱟ ᱯᱷᱮᱥ ᱨᱮᱱᱟᱜ ᱡᱟᱦᱟᱸ ᱮᱠᱥᱯᱨᱮᱥᱚᱱ ᱥᱮ, ᱱᱚᱣᱟ ᱟᱹᱰᱤ ᱢᱟᱨᱟᱝ ᱠᱟᱛᱷᱟ ᱠᱟᱱᱟ, ᱟᱹᱰᱤ ᱢᱟᱨᱟᱝ ᱠᱟᱛᱷᱟ ᱠᱟᱱᱟ᱾ ᱚᱵᱚᱥᱥᱳᱭ, ᱚᱵᱚᱥᱥᱳᱭ᱾ ᱡᱟᱦᱟᱸᱴᱟᱜ, ᱦᱳᱭ᱾ ᱥᱩᱫᱷᱩ ᱢᱚᱪᱟ ᱨᱮᱱᱟᱜ ᱟᱲᱟᱝ ᱛᱮᱫᱚ ᱦᱚᱲ, ᱦᱳᱭ, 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 ᱦᱳᱭ᱾ ᱚᱱᱟ ᱠᱷᱚᱱᱟᱜ ᱵᱟᱹᱲᱛᱤ ᱟᱭᱟᱜ ᱵᱚᱰᱤ ᱞᱮᱝᱜᱩᱭᱮᱡᱽ ᱛᱮᱦᱚᱸ ᱵᱩᱡᱷᱟᱹᱣ ᱧᱟᱢᱚᱜᱼᱟ᱾ ᱦᱳᱭ, ᱦᱳᱭ᱾ ᱟᱵᱚ, ᱥᱟᱭᱚᱱ ᱵᱟᱹᱵᱩ, ᱤᱧᱟᱹᱜ ᱢᱮᱱ ᱫᱚ ᱪᱮᱫ ᱠᱟᱱᱟ, ᱦᱮᱸ ᱥᱮ? ᱟᱵᱚ ᱫᱚ ᱚᱠᱚᱭ ᱵᱮᱠᱛᱤ ᱵᱤᱨᱳᱫᱷᱤ ᱫᱚ ᱵᱟᱝ ᱠᱟᱱᱟ ᱵᱚᱱ᱾ ᱵᱟᱨ ᱵᱟᱨ ᱱᱚᱣᱟ ᱡᱤᱱᱤᱥ ᱤᱧ ᱞᱟᱹᱭ ᱤᱧ ᱠᱷᱚᱡᱚᱜ ᱜᱮᱭᱟ, ᱢᱮᱱᱠᱷᱟᱱ ᱟᱵᱚᱨᱮᱱ ᱦᱚᱲ ᱵᱟᱠᱚ ᱵᱩᱡᱷᱟᱹᱣ ᱜᱮᱭᱟ᱾ ᱤᱧ ᱫᱚ ᱚᱠᱚᱭ ᱦᱚᱸ ᱵᱮᱠᱛᱤ ᱵᱤᱨᱳᱫᱷᱤ ᱫᱚ ᱵᱟᱝ ᱠᱟᱹᱱᱟᱹᱧ, ᱦᱮᱸ, ᱢᱚᱛᱚ ᱵᱤᱨᱳᱫᱷ ᱢᱮᱱᱟᱜ ᱟᱠᱟᱫᱟ ᱟᱵᱚ ᱛᱟᱞᱟᱨᱮ᱾ ᱚᱵᱚᱥᱥᱳᱭ᱾ ᱢᱚᱛᱚ ᱵᱤᱨᱳᱫᱷ ᱢᱮᱱᱟᱜ ᱟᱠᱟᱫᱟ᱾ ᱢᱚᱛᱟᱢᱚᱛ ᱦᱚᱭᱛᱳ ᱵᱟᱝ ᱢᱤᱫᱚᱜ ᱠᱟᱱ ᱛᱟᱵᱚᱱᱟ, ᱢᱚᱛᱚ ᱵᱤᱨᱳᱫᱷ ᱢᱮᱱᱟᱜ ᱛᱟᱵᱚᱱᱟ, ᱢᱟᱱᱮ ᱵᱮᱠᱛᱤ ᱵᱤᱨᱳᱫᱷ ᱫᱚ ᱵᱟᱝ ᱠᱟᱱᱟ ᱵᱚᱱ᱾ ᱦᱮᱸ, ᱥᱮ ᱵᱮᱠᱛᱤ ᱵᱤᱨᱳᱫᱷᱤ ᱫᱚ ᱵᱟᱝ ᱠᱟᱱᱟ ᱵᱚᱱ᱾ ᱱᱚᱣᱟ ᱠᱟᱹᱴᱤᱡ ᱵᱚᱦᱚᱜ ᱨᱮ ᱫᱚᱦᱚᱭ᱾ ᱟᱫᱚ ᱟᱵᱚ ᱫᱚ ᱵᱮᱠᱛᱤ ᱟᱨ ᱢᱚᱛᱚ ᱵᱤᱨᱳᱫᱷ, ᱵᱮᱠᱛᱤ ᱵᱤᱨᱳᱫᱷ, ᱢᱚᱛᱚ ᱵᱤᱨᱳᱫᱷ ᱵᱚ ᱢᱤᱫᱴᱷᱮᱡ ᱥᱩᱲᱟᱹᱣ ᱟᱠᱟᱫ ᱵᱚᱱᱟ᱾ ᱦᱳᱭ, ᱦᱳᱭ, ᱚᱱᱟ ᱫᱚ ᱵᱷᱮᱜᱟᱨ ᱫᱚᱦᱚ ᱫᱚᱨᱠᱟᱨ ᱠᱟᱱᱟ᱾ ᱟᱫᱚ ᱠᱟᱛᱷᱟ ᱫᱚ ᱱᱚᱝᱠᱟ ᱵᱩᱡᱷᱟᱹᱜᱼᱟ, ᱢᱟᱱᱮ ᱥᱚᱭᱚᱱ ᱢᱩᱨᱢᱩ ᱢᱟᱱᱮ ᱜᱮ ᱦᱩᱭᱩᱜ ᱠᱟᱱᱟᱭ ᱨᱚᱵᱤᱱ ᱦᱮᱢᱵᱨᱚᱢ ᱨᱮᱱ ᱵᱤᱨᱳᱫᱷᱤ᱾ ᱨᱚᱵᱤᱱ ᱦᱮᱢᱵᱨᱚᱢ ᱫᱚ ᱚᱠᱚᱭ ᱠᱟᱱᱟᱭ? ᱥᱟᱭᱚᱱ ᱢᱩᱨᱢᱩ ᱨᱮᱱ ᱵᱤᱨᱳᱫᱷᱤ᱾ ᱵᱷᱟᱹᱭ, ᱵᱟᱝ ᱠᱟᱹᱱᱟᱹᱧ᱾ ᱟᱹᱞᱤᱧᱟᱜ ᱪᱮᱫ ᱡᱟᱦᱟᱱᱟᱜ ᱡᱚᱢᱤ ᱡᱟᱭᱜᱟ ᱞᱟᱹᱲᱦᱟᱹᱭ ᱢᱮᱱᱟᱜ ᱛᱟᱹᱞᱤᱧᱟ? ᱵᱟᱝᱟ᱾ ᱛᱟᱦᱚᱞᱮ? ᱦᱳᱭ᱾ ᱦᱳᱭ ᱜᱚᱝᱠᱮ, ᱟᱫᱚ ᱟᱯᱱᱟᱨᱟᱜ ᱩᱭᱦᱟᱹᱨ ᱦᱚᱸ ᱚᱱᱠᱟ ᱜᱮ ᱠᱟᱱᱟ, ᱠᱳᱱᱳ ᱯᱟᱨᱥᱚᱱᱟᱞ ᱵᱷᱟᱵ ᱛᱮᱫᱚ ᱪᱮᱫᱟᱜ ᱫᱚ ᱵᱟᱝ, ᱤᱧ ᱢᱮᱱ ᱫᱟ ᱛᱚ, ᱤᱧ ᱡᱩᱫᱤ, ᱥᱟᱭᱚᱱ ᱵᱟᱹᱵᱩ, ᱮᱠᱵᱟᱨᱮ ᱚᱱᱟ ᱠᱟᱛᱷᱟ, ᱤᱧ ᱡᱩᱫᱤ ᱵᱟᱹᱧ ᱵᱩᱡᱷᱟᱹᱣ ᱫᱟᱲᱮᱭᱟᱜ ᱠᱟᱱᱟ, ᱥᱟᱭᱚᱱ ᱵᱟᱹᱵᱩ ᱤᱧᱮ ᱵᱩᱡᱷᱟᱹᱣ ᱤᱧᱟ᱾ ᱦᱮᱸ ᱥᱮ? ᱚᱵᱚᱥᱥᱳᱭ᱾ ᱥᱟᱭᱚᱱ ᱵᱟᱹᱵᱩ ᱡᱩᱫᱤ ᱵᱟᱭ ᱵᱩᱡᱷᱟᱹᱣ ᱫᱟᱲᱮᱭᱟᱜ ᱠᱟᱱᱟ, ᱥᱟᱭᱚᱱ ᱵᱟᱹᱵᱩ ᱤᱧ ᱵᱩᱡᱷᱟᱹᱣ ᱮᱭᱟ᱾ ᱱᱚᱣᱟ ᱜᱮᱥᱮ? ᱮᱛᱚ ᱱᱚᱣᱟ ᱦᱩᱭᱩᱜᱼᱟ᱾ ᱮᱠᱫᱚᱢ, ᱮᱠᱫᱚᱢ᱾ ᱤᱧ ᱠᱤ ᱞᱟᱹᱭ ᱫᱟᱹᱧ ᱡᱮ ᱤᱧ ᱡᱚᱛᱚᱣᱟᱜ ᱜᱤᱧ ᱵᱟᱲᱟᱭ ᱛᱤᱭᱳᱜ ᱪᱟᱵᱟᱣ ᱠᱟᱜᱼᱟ ᱵᱟᱹᱵᱩ, ᱤᱧ ᱫᱚ ᱟᱫᱚ ᱟᱞᱚᱯᱮ ᱞᱟᱹᱭᱟᱹᱧᱟ ᱚᱠᱚᱭ ᱦᱚᱸ ᱪᱮᱫ᱾ ᱵᱟᱝ, ᱡᱚᱛᱚᱣᱟᱜ ᱜᱤᱧ ᱪᱮᱫ ᱪᱟᱵᱟᱣ ᱠᱟᱜᱼᱟ, ᱡᱚᱛᱚᱣᱟᱜ ᱜᱤᱧ ᱵᱟᱲᱟᱭ ᱪᱟᱵᱟ ᱠᱟᱜᱼᱟ, ᱥᱚᱵ ᱡᱟᱱᱛᱟ᱾ ᱚᱱᱟ ᱢᱟ ᱵᱟᱝ᱾ ᱮᱠᱫᱚᱢ ᱠᱟᱛᱷᱟ ᱠᱟᱱ ᱜᱮᱭᱟ᱾ ᱯᱟᱪᱷᱮ ᱟᱢ ᱡᱟᱦᱟᱸ ᱛᱮ ᱞᱟᱹᱞᱟᱹᱭ ᱥᱟᱱᱟᱭᱮᱫ ᱢᱮᱭᱟ, ᱦᱮᱸ ᱥᱮ? ᱯᱟᱪᱷᱮ ᱚᱱᱟ ᱟᱢ ᱵᱟᱢ ᱯᱷᱩᱴᱟᱹᱣ ᱫᱟᱲᱮᱭᱟᱜ ᱠᱟᱱᱟ, ᱚᱱᱟ ᱛᱚ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ, ᱚᱱᱟ ᱦᱚᱸ ᱦᱩᱭ ᱫᱟᱲᱮᱭᱟᱜᱼᱟ ᱥᱮ? ᱦᱮᱸ, ᱚᱱᱟ ᱨᱮᱱᱟᱜ ᱯᱷᱮᱨ, ᱢᱟᱱᱮ, ᱢᱮᱱᱤᱝ ᱫᱚ ᱪᱮᱫ ᱪᱤᱠᱟᱹ ᱠᱟᱱᱟ ᱥᱮ, ᱢᱟᱱᱮ, ᱡᱟᱦᱟᱸᱴᱟᱜ ᱡᱤᱱᱤᱥ ᱜᱮ, ᱥᱟᱭᱚᱱ ᱵᱟᱹᱵᱩ, ᱢᱤᱫᱴᱮᱡ ᱡᱤᱱᱤᱥ ᱮᱢ ᱫᱷᱮᱭᱟᱱᱟᱜᱼᱟ, ᱦᱮᱸ ᱥᱮ? ᱟᱹᱰᱤ ᱫᱷᱮᱭᱟᱱ ᱥᱟᱞᱟᱜ ᱚᱱᱟ ᱫᱚᱧ ᱧᱮᱞ ᱟᱠᱟᱫ ᱛᱟᱵᱚᱱᱟ᱾ ᱤᱧᱟᱹᱜ ᱦᱚᱸ ᱚᱠᱟ ᱚᱠᱟ ᱥᱚᱢᱚᱭ ᱨᱮ ᱚᱱᱠᱟ ᱦᱩᱭ ᱜᱚᱫᱚᱜ ᱜᱮᱭᱟ, ᱦᱮᱸ, ᱟᱢᱟᱜ ᱢᱚᱛᱚᱡ ᱟᱫᱚ ᱵᱟᱹᱧ ᱞᱟᱹᱭᱫᱟ᱾ ᱟᱵᱚ ᱡᱟᱦᱟᱸᱴᱟᱜ ᱡᱤᱱᱤᱥ ᱥᱟᱵ ᱨᱟᱠᱟᱵ ᱥᱟᱱᱟ ᱵᱚᱱᱟ ᱵᱟᱝ, ᱚᱱᱟ ᱨᱮᱱᱟᱜ ᱜᱟᱹᱦᱤᱨ ᱛᱮᱫ ᱡᱟᱦᱟᱸ ᱠᱟᱱᱟ, ᱦᱮᱸ ᱥᱮ, ᱚᱱᱟ ᱨᱮᱱᱟᱜ ᱛᱮᱛᱮᱫ ᱨᱮᱱᱟᱜ ᱡᱟᱦᱟᱸ ᱜᱟᱹᱦᱤᱨ ᱠᱟᱱᱟ, ᱚᱱᱟ ᱵᱟᱵᱚ ᱠᱩᱞᱟᱹᱣ ᱥᱟᱢᱴᱟᱣ ᱫᱟᱲᱮᱭᱟᱜ ᱠᱟᱱᱟ, ᱢᱟᱱᱮ ᱵᱟᱵᱚ ᱥᱟᱵ ᱠᱩᱞᱟᱹᱣ ᱥᱟᱢᱴᱟᱣ ᱫᱟᱲᱮᱭᱟᱜ ᱠᱟᱱᱟ, ᱵᱟᱵᱚ ᱥᱚᱫᱚᱨ ᱫᱟᱲᱮᱭᱟᱜ ᱠᱟᱱᱟ᱾ ᱡᱟᱦᱟᱸ ᱠᱷᱟᱹᱛᱤᱨ ᱛᱮ ᱚᱱᱟᱨᱮ ᱢᱤᱥᱟᱱᱰᱟᱨᱥᱴᱮᱱᱰᱤᱝ ᱦᱚᱲᱟᱜ ᱢᱚᱱᱮᱨᱮ ᱛᱮᱭᱟᱨᱚᱜ ᱠᱟᱱᱟ, ᱦᱮᱸ ᱥᱮ? ᱮᱠᱫᱚᱢ᱾ ᱛᱟᱨ ᱢᱟᱱᱮ ᱦᱚᱲᱮ ᱵᱩᱡᱷᱟᱹᱣ, ᱵᱟᱭ ᱵᱟᱲᱟᱭᱟ᱾ ᱢᱟᱱᱮ ᱟᱸᱡᱚᱢ ᱦᱚᱲ ᱫᱚ ᱪᱮᱫ ᱢᱮᱱᱟ? ᱵᱟᱭ ᱵᱟᱲᱟᱭᱟ, ᱪᱮᱫ ᱜᱮ ᱵᱟᱭ᱾ ᱵᱮᱥᱤ ᱥᱚᱢᱚᱥᱥᱟ ᱛᱮᱭᱟᱨᱚᱜ ᱠᱟᱱᱟ ᱱᱚᱣᱟ ᱡᱟᱭᱜᱟ ᱨᱮᱜᱮ᱾ ᱡᱩᱫᱤ ᱥᱚᱴᱷᱤᱠ ᱵᱷᱟᱵᱛᱮ ᱟᱢᱟᱜ ᱠᱟᱛᱷᱟ ᱵᱟᱢ ᱵᱩᱡᱷᱟᱹᱣ ᱦᱚᱪᱚ ᱫᱟᱲᱮᱭᱟᱭᱟ, ᱞᱟᱹᱭ ᱵᱟᱢ ᱯᱷᱚᱴᱮᱞ ᱫᱟᱲᱮᱭᱟᱜᱼᱟ, ᱚᱱᱛᱚᱨ ᱨᱮᱱᱟᱜ ᱠᱟᱛᱷᱟ ᱡᱩᱫᱤ ᱵᱟᱭ ᱡᱮᱢᱚᱱ ᱠᱟᱛᱷᱟ ᱠᱟᱛᱷᱟᱧ ᱞᱟᱹᱭᱫᱟ, ᱥᱟᱭᱚᱱ ᱵᱟᱹᱵᱩ, ᱧᱮᱞ ᱢᱮ, ᱟᱢᱮᱢ ᱵᱩᱡᱽ ᱫᱟᱲᱮᱭᱟᱜᱼᱟ ᱡᱮ ᱤᱧ ᱥᱟᱵ ᱫᱟᱲᱮ ᱟᱠᱟᱫᱼᱟ ᱥᱮ ᱵᱟᱝ᱾ ᱡᱮᱢᱚᱱ ᱟᱢᱮᱢ ᱞᱟᱹᱭᱫᱟ ᱫᱷᱟᱹᱨᱛᱤ ᱫᱷᱚᱨᱚᱢ, ᱪᱮᱫᱟᱜ ᱥᱮ ᱫᱷᱟᱹᱨᱛᱤ ᱫᱚ ᱱᱮᱪᱟᱨᱟᱞᱤ ᱪᱤᱡᱽ ᱠᱟᱱᱟ, ᱦᱮᱸ ᱥᱮ? ᱱᱚᱣᱟ ᱱᱮᱪᱟᱨᱟᱞ ᱜᱮ ᱡᱩᱫᱤ ᱦᱚᱲᱮ ᱢᱟᱱᱟᱣ ᱵᱟᱛᱟᱣ ᱠᱮᱭᱟ, ᱛᱟᱦᱞᱮ ᱱᱚᱜᱼᱚᱭ ᱡᱮ ᱫᱷᱚᱨᱚᱢ ᱤᱫᱤ ᱠᱟᱛᱮ ᱡᱟᱦᱟᱸ ᱢᱚᱛᱚᱵᱤᱨᱳᱫᱷ ᱢᱮᱱᱟᱜ ᱟᱠᱟᱫ ᱦᱚᱲᱟᱜ ᱛᱟᱞᱟᱨᱮ, ᱱᱚᱣᱟ ᱵᱟᱭ ᱦᱩᱭᱩᱜᱼᱟ, ᱱᱚᱣᱟ ᱪᱟᱵᱟᱜᱼᱟ᱾ ᱪᱮᱫᱟᱜ ᱥᱮ ᱛᱚᱠᱷᱚᱱ ᱫᱚ ᱱᱮᱪᱟᱨᱟᱞ ᱜᱮ ᱯᱷᱚᱞᱳ ᱦᱩᱭᱩᱜ ᱛᱟᱭᱟ᱾ ᱟᱢ ᱱᱚᱣᱟ ᱞᱟᱹᱞᱟᱹᱭᱮᱢ ᱠᱷᱚᱡᱚᱜ ᱠᱟᱱ ᱛᱟᱵᱚᱱᱟ ᱟᱹᱰᱤ ᱫᱤᱱ ᱠᱷᱚᱱᱟᱜ, ᱦᱮᱸ ᱥᱮ? ᱦᱮᱸ, ᱚᱵᱚᱥᱥᱳᱭ ᱠᱟᱛᱷᱟ ᱠᱟᱱ ᱜᱮᱭᱟ᱾ ᱱᱚᱣᱟ ᱜᱮ ᱥᱟᱵ ᱠᱟᱜ ᱢᱮ ᱠᱷᱚᱡᱚᱜ ᱠᱟᱱᱟ, ᱢᱮᱱᱠᱷᱟᱱ ᱦᱚᱲᱟᱜ ᱢᱚᱱᱮ ᱨᱮ ᱫᱚ ᱠᱤᱱᱛᱩ ᱮᱴᱟᱜ ᱡᱤᱱᱤᱥ ᱪᱟᱞᱟᱜ ᱠᱟᱱᱟ᱾ ᱟᱨᱮ, ᱛᱟᱨ ᱢᱟᱱᱮ ᱦᱩᱭᱩᱜ ᱠᱟᱱᱟ ᱡᱮ ᱱᱩᱭ ᱫᱚ ᱡᱩᱫᱤ ᱫᱷᱟᱹᱨᱛᱤ ᱫᱷᱚᱨᱚᱢᱮ ᱞᱟᱹᱭᱫᱟ, ᱛᱟᱦᱞᱮ ᱮᱴᱟᱜ ᱮᱴᱟᱜ ᱫᱷᱚᱨᱚᱢ ᱨᱮᱱ ᱵᱤᱨᱳᱫᱷᱤ ᱠᱟᱱᱟ᱾ ᱦᱩᱭᱱᱟ, ᱪᱟᱵᱟᱭᱮᱱᱟᱢ ᱛᱟᱦᱞᱮ᱾ ᱢᱮᱱᱠᱷᱟᱱ ᱪᱮᱫᱟᱜ ᱮᱢ ᱞᱟᱹᱞᱟᱹᱭ ᱠᱟᱱᱟ? ᱚᱠᱚᱭ ᱞᱟᱹᱜᱤᱫ ᱮᱢ ᱞᱟᱹᱞᱟᱹᱭ ᱠᱟᱱᱟ? ᱪᱮᱫ ᱠᱷᱟᱹᱛᱤᱨ ᱮᱢ ᱞᱟᱹᱞᱟᱹᱭ ᱠᱟᱱᱟ? ᱦᱮᱸ ᱥᱮ? ᱱᱚᱣᱟ ᱡᱤᱱᱤᱥ ᱨᱮᱱᱟᱜ ᱜᱟᱹᱦᱤᱨ ᱵᱟᱠᱚ ᱪᱟᱞᱟᱜ ᱠᱟᱱᱟ᱾ ᱦᱮᱸ, ᱮᱵᱟᱨᱮ ᱢᱮᱱᱟ, ᱛᱟᱦᱞᱮ ᱨᱚᱵᱤᱱ ᱵᱟᱹᱵᱩ, ᱟᱢ ᱡᱚᱠᱷᱚᱱ ᱚᱱᱟᱢ ᱥᱟᱵ ᱠᱮᱫᱟ, ᱛᱟᱦᱞᱮ ᱯᱷᱤᱨ ᱟᱢ ᱫᱚ ᱪᱮᱫᱟᱜ ᱮᱢ? ᱦᱳᱭ, ᱤᱧ ᱫᱚ ᱚᱱᱟ ᱡᱟᱭᱜᱟ ᱨᱮᱫᱚ ᱵᱟᱹᱧ ᱵᱤᱨᱳᱫᱷᱤᱭᱟ᱾ ᱤᱧᱟᱹᱜ ᱵᱤᱨᱳᱫᱷ ᱫᱚ ᱚᱱᱟ ᱫᱷᱟᱹᱨᱛᱤ ᱫᱷᱚᱨᱚᱢ ᱦᱩᱭᱩᱜ ᱢᱟ, ᱦᱮᱸ ᱥᱮ, ᱚᱱᱟ ᱡᱟᱭᱜᱟ ᱨᱮᱫᱚ ᱵᱟᱹᱱᱩᱜ ᱛᱤᱧᱟᱹ᱾ ᱥᱮ ᱫᱷᱟᱹᱨᱛᱤ ᱫᱷᱚᱨᱚᱢ ᱫᱚ ᱱᱮᱪᱟᱨᱟᱞᱤ ᱫᱷᱚᱨᱚᱢ ᱦᱩᱭᱩᱜ ᱢᱟ, ᱟᱢ ᱡᱟᱦᱟᱸᱢ ᱞᱟᱹᱭ ᱦᱚᱪᱚᱭᱮᱫ, ᱚᱱᱟ ᱵᱤᱨᱳᱫᱷ ᱨᱮᱦᱚᱸ ᱵᱟᱹᱱᱩᱧᱟ᱾ ᱤᱧᱟᱹᱜ ᱡᱟᱦᱟᱸ ᱢᱮᱱᱟᱜ ᱠᱟᱜ, ᱚᱱᱟ ᱫᱚ ᱦᱩᱭᱩᱜ ᱠᱟᱱᱟ ᱡᱟᱥᱴ ᱟᱨ ᱡᱟᱥᱴ ᱫᱷᱚᱨᱚᱢ ᱨᱮᱱᱟᱜ ᱠᱚᱱᱥᱮᱯᱴ᱾ ᱦᱮᱸ ᱥᱮ? ᱚᱱᱟ ᱫᱚ ᱱᱮᱪᱟᱨᱟᱞ ᱦᱩᱭᱩᱜ, ᱦᱮᱸ ᱥᱮ, ᱪᱟᱦᱮ ᱟᱱᱱᱮᱪᱟᱨᱟᱞ ᱦᱩᱭᱩᱜ᱾ ᱵᱩᱡᱷᱟᱹᱣ ᱠᱮᱫᱟᱢ, ᱥᱟᱭᱚᱱ ᱵᱟᱹᱵᱩ? ᱦᱳᱭ, ᱦᱳᱭ᱾ ᱦᱮᱸ, ᱟᱫᱚ ᱠᱟᱛᱷᱟ ᱢᱟ ᱠᱟᱱᱟ, ᱟᱫᱚ ᱚᱱᱟ ᱛᱟᱞᱟ ᱨᱮᱜᱮ ᱡᱟᱦᱟᱸ ᱟᱢᱟᱜ ᱩᱭᱦᱟᱹᱨ ᱥᱮ ᱟᱢᱟᱜ ᱵᱩᱡᱽ ᱮᱢ ᱥᱚᱫᱚᱨᱮᱜᱼᱟ ᱥᱮᱢ ᱞᱟᱹᱭᱮᱜᱼᱟ, ᱤᱧ ᱦᱚᱸ ᱤᱧᱟᱹᱜ ᱵᱩᱡᱽ ᱞᱟᱹᱭᱮᱜᱼᱟ᱾ ᱟᱫᱚ ᱱᱚᱣᱟ ᱛᱟᱞᱟ ᱨᱮ ᱵᱮᱯᱟᱨ ᱢᱮᱱᱟᱜᱼᱟ ᱛᱚ, ᱡᱮᱞᱮᱠᱟ ᱤᱧ ᱪᱮᱫᱟᱜ ᱫᱷᱚᱨᱚᱢ ᱞᱟᱹᱭ ᱠᱟᱛᱮᱫ ᱱᱮᱪᱟᱨᱟᱞᱤᱧ ᱞᱟᱹᱭᱮᱜᱼᱟ, ᱟᱨ ᱟᱢ ᱡᱟᱦᱟᱸᱢ ᱞᱟᱹᱭᱮᱫᱟ, ᱦᱳᱭ, ᱦᱳᱭ, ᱦᱳᱭ᱾ ᱧᱩᱛᱩᱢ ᱠᱟᱛᱮᱫ ᱫᱚ ᱵᱟᱝ, ᱛᱚ ᱚᱱᱟ ᱱᱮᱪᱟᱨ ᱫᱚ ᱱᱮᱪᱟᱨ ᱵᱷᱟᱵ ᱛᱮᱜᱮ ᱢᱟᱱᱟᱣ ᱫᱚᱨᱠᱟᱨᱚᱜ ᱠᱟᱱᱟ᱾ ᱦᱳᱭ, ᱦᱳᱭ, ᱦᱳᱭ᱾ ᱫᱷᱚᱨᱚᱢ ᱧᱩᱛᱩᱢ ᱟᱛᱮᱫ ᱫᱚ ᱵᱟᱝ ᱟᱨᱠᱤ᱾ ᱦᱳᱭ, ᱦᱳᱭ, ᱦᱳᱭ᱾ ᱟᱫᱚ ᱚᱱᱟ ᱪᱮᱫᱟᱜ ᱤᱧ ᱞᱟᱹᱭᱫᱟ, ᱦᱮᱸ ᱥᱮ? ᱤᱧᱟᱹᱜ ᱠᱚᱱᱥᱮᱯᱴ, ᱚᱱᱟ ᱡᱟᱦᱟᱸ ᱠᱚᱱᱥᱮᱯᱴ ᱨᱮᱱᱟᱜ ᱟᱱᱮᱠᱥᱮᱯᱴᱮᱵᱮᱞ ᱫᱚ ᱚᱠᱟ ᱠᱷᱚᱱᱟᱜ, ᱟᱱᱮᱠᱥᱮᱯᱴᱮᱵᱮᱞ ᱫᱚ ᱚᱠᱟ ᱠᱷᱚᱱᱟᱜ ᱛᱮᱭᱟᱨᱚᱜ ᱠᱟᱱᱟ ᱵᱟᱲᱟᱭᱟᱢ? ᱚᱱᱟ ᱫᱷᱚᱨᱚᱢ, ᱦᱮᱸ ᱥᱮ? ᱤᱧ ᱫᱚ ᱱᱮᱪᱟᱨᱟᱞ ᱦᱩᱭᱩᱜ ᱢᱟ, ᱟᱱᱱᱮᱪᱟᱨᱟᱞ ᱦᱩᱭᱩᱜ ᱢᱟ, ᱦᱮᱸ ᱥᱮ? ᱚᱱᱟ ᱫᱚ ᱤᱧᱟᱹᱜ ᱢᱮᱴᱟᱨ ᱵᱟᱝ ᱠᱟᱱᱟ᱾ ᱚᱱᱟ ᱥᱟᱵᱡᱮᱠᱴ ᱜᱮ ᱵᱟᱝ ᱠᱟᱱ ᱛᱤᱧᱟᱹ ᱤᱧᱟᱹᱜ᱾ ᱦᱮᱸ, ᱛᱟᱦᱚᱞᱮ ᱫᱷᱚᱨᱚᱢ ᱨᱮᱱᱟᱜ ᱡᱟᱦᱟᱸ ᱠᱚᱱᱥᱮᱯᱴ ᱠᱟᱱᱟ, ᱤᱧ ᱫᱚ ᱚᱱᱟ ᱠᱚᱱᱥᱮᱯᱴ ᱨᱮᱱᱟᱜ ᱜᱟᱹᱦᱤᱨ ᱨᱮ ᱞᱟᱦᱟ ᱪᱟᱞᱟᱜ ᱥᱟᱱᱟᱧᱟ, ᱞᱟᱦᱟ ᱠᱞᱤᱭᱟᱨ ᱦᱩᱭᱩᱜ ᱛᱤᱧᱟᱹ, ᱢᱟᱱᱮ, what is ᱫᱷᱚᱨᱚᱢ? ᱫᱷᱚᱨᱚᱢ ᱫᱚ ᱪᱮᱫ ᱠᱟᱱᱟ? ᱦᱮᱸ, ᱚᱱᱟ ᱠᱚᱱᱥᱮᱯᱴ᱾ ᱟᱫᱚ ᱚᱱᱟ ᱠᱷᱟᱹᱛᱤᱨ ᱛᱮ ᱱᱚᱜᱼᱚᱭ ᱡᱟᱦᱟᱸ ᱟᱵᱚᱣᱟᱜ ᱚᱱᱞᱟᱭᱤᱱ ᱰᱤᱥᱠᱟᱥᱚᱱ, ᱦᱮᱸ, online discussion, on live discussion, ᱦᱮᱸ ᱥᱮ? ᱱᱚᱣᱟ ᱫᱚ ᱤᱧᱤᱧ ᱢᱚᱱᱮᱭᱮᱫ ᱠᱟᱱᱟ ᱡᱮ, ᱢᱟᱱᱮ, ᱠᱷᱩᱵ ᱡᱮ ᱠᱟᱨᱜᱟᱨᱚᱜᱼᱟ, ᱚᱱᱟ ᱫᱚ ᱵᱟᱝ, ᱚᱱᱟ ᱠᱷᱚᱱ ᱵᱮᱴᱟᱨᱚᱜᱼᱟ ᱵᱚᱨᱚᱝ ᱡᱩᱫᱤ ᱟᱵᱚ ᱠᱚ ᱫᱩᱲᱩᱵ ᱫᱟᱲᱮᱭᱟᱜᱼᱟ᱾ ᱤᱧ ᱢᱟ ᱫᱩᱲᱩᱵ ᱤᱧ ᱠᱷᱚᱡᱚᱜ ᱠᱟᱱᱟ, ᱵᱟᱨ ᱵᱟᱨ ᱫᱩᱲᱩᱵ ᱤᱧ ᱠᱷᱚᱡᱚᱜ ᱠᱟᱱᱟ᱾ ᱢᱮᱱᱠᱷᱟᱱ ᱥᱟᱹᱨᱤ ᱠᱟᱛᱷᱟ ᱪᱮᱫ ᱠᱟᱱᱟ ᱵᱟᱲᱟᱭᱟᱢ ᱥᱮ, ᱟᱹᱰᱤ ᱜᱟᱱ ᱦᱚᱲᱟᱜ ᱢᱚᱱᱮ ᱢᱮᱱᱟᱜᱼᱟ ᱡᱮ ᱯᱨᱚᱵᱤᱱ ᱦᱮᱢᱵᱨᱚᱢ ᱴᱷᱮᱱ ᱪᱟᱞᱟᱜᱼᱟ, ᱯᱟᱥᱮᱡ ᱥᱟᱵ ᱦᱚᱪᱚ ᱵᱚᱱ, ᱪᱟᱦᱮ ᱫᱟᱞ ᱦᱚᱪᱚ ᱵᱚᱱ᱾ ᱟᱨᱮ ᱵᱷᱟᱭ, ᱤᱧ ᱨᱮᱥᱱᱟᱞ ᱦᱚᱲ ᱠᱟᱹᱱᱟᱹᱧ, ᱟᱞᱮ ᱢᱤᱫᱴᱮᱱ ᱡᱟᱦᱟᱸ ᱥᱚᱝᱜᱚᱴᱷᱚᱱ ᱨᱮ ᱢᱤᱱᱟᱹᱧᱟ, ᱱᱚᱣᱟ ᱨᱮᱡᱤᱥᱴᱟᱨᱰ ᱜᱮᱭᱟ, ᱦᱮᱸ, ᱤᱱᱰᱤᱭᱟ ᱨᱮᱱᱟᱜ ᱟᱹᱰᱤ ᱢᱟᱨᱟᱝ ᱢᱤᱫ ᱨᱮᱥᱱᱟᱞ ᱢᱩᱵᱷᱢᱮᱱᱴ ᱠᱚ ᱪᱟᱹᱞᱩ ᱟᱠᱟᱫᱼᱟ ᱞᱮ, ᱦᱮᱸ ᱥᱮ? ᱮᱦᱚᱵ ᱟᱠᱟᱫᱼᱟ ᱠᱚ, ᱦᱮᱸ, ᱚᱱᱟᱨᱮ ᱤᱧ ᱚᱠᱚᱭ ᱴᱷᱮᱡ ᱦᱚᱸ, ᱚᱠᱚᱭ ᱪᱮᱛᱟᱱ ᱨᱮ ᱤᱧ ᱵᱟᱹᱧ ᱯᱮᱥᱟᱨ ᱫᱟᱲᱮᱭᱟᱭᱟ, ᱡᱟᱦᱟᱱᱟᱜ ᱵᱟᱹᱲᱤᱡ ᱡᱟᱦᱟᱱᱟᱜ ᱚᱱᱠᱟᱱᱟᱜ ᱵᱟᱹᱧ ᱞᱟᱹᱭ ᱫᱟᱲᱮᱭᱟᱜᱼᱟ, ᱞᱤᱜᱟᱞ ᱠᱷᱚᱱ ᱵᱟᱦᱨᱮ ᱵᱟᱹᱧ ᱨᱚᱲ ᱫᱟᱲᱮᱭᱟᱜᱼᱟ᱾ ᱴᱷᱤᱠ ᱜᱮᱭᱟ, ᱢᱤᱫ᱾ ᱫᱚᱥᱟᱨ ᱦᱩᱭᱩᱜ ᱠᱟᱱᱟ, ᱩᱱᱤ ᱤᱧ ᱯᱷᱤᱡᱤᱠᱮᱞ ᱮᱥᱚᱞᱴ ᱢᱟ ᱜᱟᱱ ᱜᱮ ᱵᱟᱝ ᱜᱟᱱᱚᱜᱼᱟ, ᱮᱢᱚᱱ ᱪᱮᱫ ᱚᱥᱚᱞᱤᱞ ᱵᱷᱟᱥᱟ ᱦᱚᱸ ᱵᱟᱹᱧ ᱯᱨᱚᱭᱳᱜᱽ ᱫᱟᱲᱮᱭᱟᱜᱼᱟ᱾ ᱵᱩᱡᱷᱟᱹᱣ ᱫᱟᱢ? ᱮᱴᱟᱜ ᱦᱚᱲ ᱢᱟ ᱚᱥᱚᱞᱤᱞ ᱵᱷᱟᱥᱟ ᱯᱨᱚᱭᱳᱜᱽ ᱠᱟᱛᱮ ᱪᱚᱞᱚ ᱟᱭᱟᱜ ᱢᱚᱱᱮ ᱨᱮᱱᱟᱜ ᱨᱟᱹᱜᱤ ᱡᱟᱦᱟᱸ ᱢᱮᱱᱟᱜ ᱵᱟᱝ, ᱟᱹᱲᱤᱥ ᱛᱟᱭ, ᱚᱱᱟ ᱨᱟᱲᱮᱡ ᱫᱟᱲᱮᱭᱟᱜ ᱠᱟᱱᱟ, ᱦᱮᱸ ᱥᱮ? ᱢᱮᱱᱠᱷᱟᱱ ᱟᱯᱱᱟᱨ ᱫᱚ ᱚᱱᱟ ᱵᱟᱝ ᱦᱩᱭᱩᱜᱼᱟ᱾ ᱤᱧ ᱦᱚᱸᱛᱚ ᱱᱚᱣᱟ ᱥᱟᱶᱛᱟ ᱨᱮᱜᱮ ᱢᱤᱱᱟᱹᱧᱟ, ᱤᱧ ᱦᱚᱸᱛᱚ ᱚᱱᱟ ᱵᱷᱟᱥᱟ ᱠᱚᱫᱚᱧ ᱟᱸᱡᱚᱢ ᱦᱟᱨᱟ ᱟᱠᱟᱱᱟ, ᱦᱮᱸ ᱥᱮ? ᱤᱧᱟᱹᱜ ᱦᱚᱸ ᱢᱚᱪᱟ ᱠᱷᱚᱱ ᱩᱰᱩᱠ ᱫᱟᱲᱮᱭᱟᱜᱼᱟ, ᱢᱮᱱᱠᱷᱟᱱ ᱛᱤᱱᱟᱹᱜ ᱠᱚᱱᱴᱨᱳᱞ, ᱤᱱᱟᱹᱜ ᱜᱚᱨᱢᱟ ᱜᱚᱨᱢᱤ ᱰᱤᱵᱮᱴ ᱟᱸᱡᱚᱢ ᱢᱮ, ᱥᱟᱭᱚᱱ ᱵᱟᱹᱵᱩ, ᱚᱠᱟ ᱨᱮᱦᱚᱸ ᱵᱟᱹᱲᱤᱡ ᱨᱚᱲ ᱟᱢ ᱥᱟᱶᱛᱮ ᱛᱤᱱᱟᱹᱜ ᱫᱷᱟᱣ ᱦᱩᱭ ᱠᱟᱱᱟ? ᱵᱟᱹᱲᱤᱡ ᱨᱚᱲ ᱛᱤᱥ ᱦᱚᱸ ᱦᱩᱭ ᱠᱟᱱᱟ? ᱚᱥᱚᱞᱤᱞ ᱵᱷᱟᱥᱟ ᱵᱮᱵᱚᱦᱟᱨ ᱦᱩᱭ ᱠᱟᱱᱟ? ᱵᱟᱝ᱾ ᱜᱚᱨᱢᱟ ᱜᱚᱨᱢᱤ ᱪᱟᱞᱟᱣ ᱟᱠᱟᱱᱟ, ᱜᱟᱞᱢᱟᱨᱟᱣ ᱪᱟᱞᱟᱣ ᱟᱠᱟᱱᱟ, ᱢᱮᱱᱠᱷᱟᱱ ᱱᱚᱝᱠᱟ ᱫᱚ ᱛᱤᱥ ᱵᱟᱝ ᱦᱩᱭ ᱠᱟᱱᱟ ᱡᱮ ᱵᱟᱹᱲᱤᱡ ᱵᱷᱟᱥᱟ ᱵᱮᱵᱚᱦᱟᱨ ᱦᱩᱭ ᱠᱟᱱᱟ᱾ ᱦᱳᱭ ᱜᱚᱢᱠᱮ᱾ ᱚᱱᱟᱜᱮ, ᱟᱫᱚ ᱚᱱᱟᱜᱮ ᱥᱟᱭᱚᱱ ᱵᱟᱹᱵᱩ, ᱢᱟ ᱤᱧ ᱥᱮᱫ ᱠᱷᱚᱡ ᱮᱠᱟᱞ ᱱᱮᱣᱛᱟ ᱛᱟᱦᱮᱱ ᱠᱟᱱᱟ, ᱦᱮᱸ ᱥᱮ? ᱟᱨ ᱚᱱᱟ ᱤᱫᱤ ᱠᱟᱛᱮ ᱜᱮ ᱨᱚᱯᱚᱲᱟ ᱵᱚ, ᱦᱮᱸ ᱥᱮ? ᱟᱫᱚ ᱚᱱᱟ ᱠᱚ ᱤᱫᱤ ᱠᱟᱛᱮ ᱜᱮ ᱥᱟᱢᱞᱟᱭ ᱛᱮᱵᱚ ᱨᱚᱯᱚᱲᱟ᱾ ᱤᱧ ᱦᱚᱸ ᱠᱟᱹᱴᱤᱡ ᱵᱟᱲᱟᱭ ᱥᱟᱱᱟᱧ ᱠᱟᱱᱟ ᱡᱮ ᱫᱷᱚᱨᱚᱢ ᱠᱚᱱᱥᱮᱯᱴ, ᱦᱮᱸ, ᱯᱟᱨᱥᱚᱱᱟᱞᱤ ᱟᱢ ᱚᱠᱟ ᱞᱮᱠᱟᱢ ᱧᱮᱞᱮᱫ ᱛᱟᱵᱚᱱᱟ, ᱡᱟᱦᱟᱸ ᱠᱷᱟᱹᱛᱤᱨ ᱟᱢ ᱱᱚᱝᱠᱟᱱᱟᱜ ᱢᱤᱫᱴᱮᱱ ᱫᱷᱚᱨᱚᱢ, ᱦᱮᱸ ᱥᱮ, ᱠᱚᱱᱥᱮᱯᱴ ᱦᱚᱲᱟᱜ ᱥᱟᱢᱟᱝ ᱨᱮ ᱥᱟᱵ ᱨᱟᱠᱟᱵ ᱥᱟᱱᱟᱭᱮᱫ ᱢᱮᱭᱟ, ᱦᱮᱸ ᱥᱮ? ᱢᱟᱱᱮ ᱢᱟᱱᱟᱣ ᱯᱮ, ᱚᱱᱠᱟ ᱫᱚ ᱵᱟᱢ ᱞᱟᱹᱭ ᱦᱚᱪᱚ ᱟᱠᱟᱫᱼᱟ, ᱦᱮᱸ, ᱡᱮ ᱢᱟᱱᱟᱣ ᱛᱮᱜᱮ ᱦᱩᱭᱩᱜᱼᱟ, ᱤᱧ ᱡᱟᱧ ᱞᱟᱹᱭ ᱫᱟ ᱚᱱᱟᱜᱮ ᱢᱟᱱᱟᱣ ᱫᱟᱯᱮ, ᱦᱮᱸ, ᱢᱟᱱᱟᱣ ᱛᱟᱵᱚᱱ ᱯᱮ ᱡᱚᱛᱚ ᱦᱚᱲ, ᱚᱱᱟ ᱫᱚ ᱵᱟᱢ ᱞᱟᱹᱭ ᱜᱮᱭᱟ, ᱵᱟᱴ ᱢᱤᱫᱴᱮᱱ ᱠᱚᱱᱥᱮᱯᱴ ᱮᱢ ᱥᱟᱵ, ᱠᱚᱱᱥᱮᱯᱴ ᱢᱟᱱᱮ ᱫᱚ ᱦᱩᱭᱩᱜ ᱠᱟᱱᱟ ᱫᱷᱟᱨᱚᱱᱟ, ᱦᱮᱸ ᱥᱮ? ᱢᱤᱫ ᱩᱭᱦᱟᱹᱨ, ᱦᱩᱫᱤᱥ, ᱢᱤᱫ ᱦᱩᱫᱤᱥ ᱮᱢ ᱥᱟᱵ ᱨᱟᱠᱟᱵ ᱜᱮᱭᱟ᱾ ᱦᱳᱭ, ᱚᱱᱟ᱾ ᱟᱫᱚ ᱚᱱᱟ ᱤᱫᱤ ᱠᱟᱛᱮᱱ ᱜᱮ ᱤᱧᱟᱹᱜ ᱠᱤᱪᱷᱩ ᱤᱧᱟᱹᱜ ᱦᱚᱸ ᱵᱟᱲᱟᱭ ᱨᱮᱱᱟᱜ ᱢᱮᱱᱟᱜ ᱟᱠᱟᱫᱼᱟ, ᱦᱮᱸ ᱥᱮ? ᱟᱨ ᱤᱧ ᱦᱚᱸ ᱚᱱᱟ ᱤᱫᱤ ᱠᱟᱛᱮᱱ ᱤᱧ ᱦᱚᱸ ᱟᱢ ᱵᱟᱲᱟᱭ ᱦᱚᱪᱚ ᱨᱮᱱᱟᱜ ᱢᱮᱱᱟᱜ ᱛᱤᱧᱟᱹ᱾ ᱟᱫᱚ ᱚᱱᱟ ᱫᱚ ᱥᱚᱢᱵᱷᱚᱵᱚᱜᱼᱟ ᱯᱟᱥᱮᱡ ᱪᱚ ᱟᱹᱰᱤ ᱵᱮᱥ ᱟᱹᱭᱠᱟᱹᱣ ᱠᱚᱜᱼᱟ, ᱟᱹᱰᱤ ᱵᱮᱥ ᱛᱮ ᱚᱱᱟ ᱛᱩᱞᱟᱹᱡᱚᱠᱷᱟ ᱜᱟᱱ ᱠᱚᱜᱼᱟ, ᱡᱮ ᱥᱟᱢᱟᱝ ᱥᱟᱢᱟᱝ ᱫᱩᱲᱩᱵ ᱯᱟᱱᱛᱮ ᱜᱟᱱ ᱠᱚᱜᱼᱟ᱾ ᱟᱫᱚ ᱦᱮᱸ᱾ ᱢᱟ ᱞᱟᱦᱟ ᱥᱮᱫ ᱞᱟᱹᱭ ᱵᱮᱱ ᱟᱵᱮᱱ ᱫᱚ᱾ ᱦᱳᱭ ᱜᱚᱝᱠᱮ, ᱡᱮ ᱥᱟᱢᱟᱝ ᱥᱟᱢᱟᱝ ᱜᱮ ᱵᱷᱟᱜᱮ ᱠᱚᱜᱼᱟ, ᱱᱚᱣᱟ ᱫᱚ ᱵᱩᱡᱷᱟᱹᱜ ᱠᱟᱱ ᱜᱮᱭᱟ᱾ ᱟᱫᱚ ᱡᱮᱦᱮᱛᱩ ᱱᱤᱭᱟᱹ ᱢᱩᱦᱩᱨᱛᱮ ᱥᱚᱢᱵᱷᱚᱵ ᱵᱟᱝ ᱦᱩᱭᱩᱜ ᱠᱟᱱᱟ, ᱛᱟᱭ ᱚᱱᱟ ᱠᱤᱪᱷᱩ ᱡᱮᱦᱮᱛᱩ ᱱᱚᱣᱟ ᱛᱮ ᱩᱭᱦᱟᱹᱨ ᱢᱮᱱᱟᱜᱼᱟ, ᱢᱟᱱᱮ ᱨᱚᱯᱚᱲ ᱦᱚᱸ ᱥᱟᱱᱟ ᱠᱟᱱᱟ, ᱟᱨ ᱨᱚᱯᱚᱲ ᱥᱟᱱᱟ ᱠᱟᱱᱟ ᱢᱟᱱᱮ ᱱᱤᱦᱟᱹᱛ ᱱᱚᱣᱟ ᱨᱮᱦᱚᱸ ᱢᱤᱫᱴᱟᱝ ᱟᱥᱟᱭᱟᱹᱧ, ᱱᱚᱣᱟ ᱛᱟᱭᱚᱢ ᱨᱮᱦᱚᱸ ᱢᱤᱫᱴᱟᱝ ᱟᱞᱟᱫᱟ ᱞᱚᱡᱤᱠ, ᱢᱟᱱᱮ ᱠᱷᱟᱹᱞᱤ ᱢᱟᱹᱞᱤ ᱛᱚ ᱟᱨ ᱨᱚᱯᱚᱲ ᱫᱚ ᱵᱟᱝ ᱠᱟᱱᱟ, ᱢᱤᱫᱴᱟᱝ ᱞᱚᱡᱤᱠ ᱵᱮᱜᱚᱨ ᱦᱚᱲ ᱫᱚ ᱵᱟᱭ ᱨᱚᱯᱚᱲ ᱞᱟᱹᱜᱤᱫᱚᱜᱼᱟ᱾ ᱢᱤᱫᱴᱟᱝ ᱛᱮᱛᱟᱝ ᱢᱮᱱᱟᱜ ᱛᱟᱭᱟ, ᱟᱥᱟ ᱢᱮᱱᱟᱜ ᱛᱟᱭᱟ, ᱤᱧᱟᱹᱜ ᱵᱷᱩᱞ ᱯᱟᱞᱮ, ᱤᱧᱟᱹᱜ ᱜᱮ ᱯᱟᱞᱮ ᱵᱷᱩᱞ ᱦᱩᱭᱩᱜ ᱠᱟᱱᱟ᱾ ᱦᱩᱭ ᱫᱟᱲᱮᱭᱟᱜᱼᱟ᱾ ᱵᱟᱝᱟ, ᱵᱟᱝᱟ, ᱚᱱᱟ ᱫᱚ ᱵᱟᱝ ᱠᱟᱱᱟ᱾ ᱧᱮᱞ ᱢᱮ, ᱵᱷᱩᱞ ᱫᱚ ᱚᱱᱟ ᱵᱟᱵᱚ ᱞᱟᱹᱭ ᱫᱟᱲᱮᱭᱟᱜᱼᱟ ᱡᱮ ᱚᱱᱟ ᱫᱚ ᱵᱷᱩᱞ ᱠᱟᱱᱟ᱾ ᱤᱧ ᱫᱚ ᱵᱷᱩᱞ ᱫᱚ ᱵᱟᱹᱧ ᱞᱟᱹᱭᱟ ᱡᱮ ᱚᱱᱟ ᱫᱚ ᱵᱷᱩᱞ ᱠᱟᱱᱟ ᱥᱮ ᱦᱟᱱᱟ ᱩᱭᱦᱟᱹᱨ ᱵᱷᱩᱞ ᱠᱟᱱᱟ᱾ ᱦᱳᱭ, ᱟᱭᱟᱜ ᱡᱟᱭᱜᱟ ᱟᱭᱟᱜ ᱩᱭᱦᱟᱹᱨ ᱴᱷᱤᱠ ᱜᱮᱭᱟ, ᱦᱮᱸ, ᱢᱮᱱᱠᱷᱟᱱ ᱚᱱᱟ ᱡᱩᱫᱤ ᱟᱵᱚ ᱥᱟᱨᱵᱚᱡᱚᱱᱤᱱ ᱡᱩᱫᱤ ᱵᱚ ᱞᱟᱹᱭᱟ, ᱡᱚᱛᱚ ᱦᱚᱲ ᱵᱟᱠᱷᱨᱟ ᱵᱚ ᱞᱟᱹᱭᱟ, ᱦᱮᱸ, ᱯᱷᱟᱨᱥᱴ ᱚᱯᱷ ᱚᱞ ᱢᱟᱹᱱᱢᱤ ᱵᱟᱠᱷᱨᱟ ᱡᱩᱫᱤ ᱵᱚ ᱞᱟᱹᱭᱟ, ᱦᱮᱸ ᱥᱮ, ᱛᱟᱦᱚᱞᱮ ᱚᱱᱟ ᱥᱚᱝᱥᱳᱫᱷᱚᱱ ᱞᱟᱹᱠᱛᱤ ᱠᱟᱱ ᱛᱟᱵᱚᱱᱟ, ᱢᱟᱱᱮ ᱟᱹᱨᱩ ᱯᱷᱮᱨᱟᱣ ᱞᱟᱹᱠᱛᱤ ᱠᱟᱱᱟ᱾ ᱵᱷᱩᱞ ᱫᱚ ᱵᱟᱹᱧ ᱞᱟᱹᱭᱟ ᱡᱮ ᱦᱟᱱᱟ ᱫᱚ ᱨᱚᱝ ᱜᱮᱭᱟ, ᱚᱱᱟ ᱵᱷᱩᱞ ᱜᱮᱭᱟ, ᱵᱟᱝ, ᱵᱷᱩᱞ ᱫᱚ ᱵᱟᱹᱧ ᱞᱟᱹᱭᱟ᱾ ᱦᱳᱭ ᱜᱚᱝᱠᱮ, ᱟᱫᱚ ᱱᱚᱣᱟ ᱫᱚ ᱱᱚᱣᱟ ᱠᱟᱛᱷᱟ ᱜᱮ, ᱱᱚᱣᱟ ᱫᱚ ᱯᱟᱨᱥᱚᱱᱟᱞ ᱠᱟᱛᱷᱟ ᱫᱚ ᱵᱟᱝ ᱟᱞᱳᱪᱚᱱᱟᱜ ᱠᱟᱱᱟ, ᱡᱮᱦᱮᱛᱩ ᱠᱤᱪᱷᱩ ᱠᱟᱛᱷᱟ ᱨᱚᱲᱚᱜ, ᱱᱚᱣᱟ ᱫᱚ ᱡᱷᱚᱛᱚ ᱯᱩᱨᱟᱹ ᱢᱟᱱᱚᱵ ᱥᱮ ᱟᱵᱚ ᱥᱟᱶᱛᱟ ᱥᱮ ᱥᱚᱢᱟᱡᱽ, ᱱᱚᱣᱟ ᱵᱟᱨᱮ ᱛᱮᱜᱮ ᱨᱚᱯᱚᱲᱚᱜ ᱠᱟᱱᱟ, ᱡᱮᱦᱮᱛᱩ ᱡᱚᱛᱚ ᱜᱩᱞᱟᱹ ᱠᱟᱛᱷᱟ ᱠᱚ ᱟᱞᱳᱪᱚᱱᱟᱜ ᱠᱟᱱᱟ᱾ ᱛᱟᱦᱚᱞᱮ ᱚᱱᱟ ᱫᱚ ᱯᱟᱨᱥᱚᱱᱟᱞᱤᱴᱤ ᱫᱚ ᱵᱟᱝ ᱠᱟᱱ ᱛᱟᱵᱚᱱᱟ᱾ ᱛᱚ ᱤᱱᱟᱹ ᱠᱷᱟᱹᱛᱤᱨ ᱜᱮ ᱱᱚᱣᱟ ᱵᱷᱩᱞ ᱦᱚᱛᱮ ᱯᱟᱨᱮ, ᱢᱤᱫᱴᱟᱝ ᱢᱟᱹᱱᱢᱤ ᱜᱮᱵᱚᱱ ᱵᱷᱩᱞᱟ, ᱟᱨ ᱤᱱᱟᱹ ᱛᱟᱭᱱᱚᱢ ᱡᱩᱫᱤ ᱟᱢ ᱤᱧᱮᱢ ᱥᱚᱫᱚᱨᱟᱹᱧᱟ, ᱛᱟᱦᱚᱞᱮ ᱤᱧ ᱱᱤᱦᱟᱹᱛ ᱚᱱᱟ ᱫᱚ ᱵᱷᱩᱞ ᱫᱚ ᱚᱵᱚᱥᱥᱳᱭ ᱤᱧ ᱢᱟᱱᱟᱣ ᱞᱟᱜᱟᱣ ᱤᱧᱟ᱾ ᱠᱟᱨᱚᱱ ᱤᱧᱟᱹᱜ ᱢᱮᱫ ᱛᱮ ᱫᱤᱥᱚᱢᱤᱧ ᱧᱮᱞ ᱫᱟᱲᱮᱭᱟᱜ ᱨᱮᱦᱚᱸ, ᱠᱤᱱᱛᱩ ᱢᱮᱫ ᱨᱮ ᱡᱟᱦᱟᱸ ᱵᱟᱹᱞᱤ ᱵᱚᱞᱚᱱᱟ, ᱚᱱᱟ ᱧᱮᱞ ᱨᱮᱱᱟᱜ ᱫᱟᱲᱮ ᱫᱚ ᱵᱟᱹᱱᱩᱜᱼᱟ ᱤᱧᱟᱹᱜ ᱦᱚᱸ᱾ ᱚᱱᱠᱟ ᱫᱷᱚᱨᱚᱱ ᱜᱮ, ᱟᱫᱚ ᱢᱟᱹᱱᱢᱤ ᱠᱟᱱᱟ ᱵᱚᱱ, ᱵᱷᱩᱞ ᱫᱚ ᱦᱩᱭᱩᱜ ᱜᱮᱭᱟ ᱯᱟᱞᱮᱫ, ᱤᱧᱟᱹᱜ ᱩᱭᱦᱟᱹᱨᱤᱧ ᱞᱟᱹᱭᱟ, ᱠᱟᱨᱚᱱ ᱦᱟᱡᱟᱨ ᱵᱚᱨᱚ ᱵᱚᱱ ᱛᱟᱣᱟᱜ ᱵᱟᱨᱭᱟ ᱡᱤᱱᱤᱥ ᱱᱚᱰᱮ ᱟᱹᱰᱤ ᱵᱮᱥ, ᱢᱟᱱᱮ ᱟᱵᱚᱣᱟᱜ ᱩᱭᱦᱟᱹᱨ ᱦᱩᱫᱤᱥ ᱨᱮ ᱫᱚᱦᱚ ᱞᱟᱹᱠᱛᱤ ᱠᱟᱱᱟ᱾ ᱡᱟᱦᱟᱸᱭ ᱦᱚᱲ ᱯᱷᱚᱞᱳᱭᱮᱫᱟᱭ ᱡᱟᱦᱟᱸᱴᱟᱜ ᱜᱮ, ᱦᱮᱸ ᱥᱮ, ᱩᱱᱤ ᱪᱮᱫᱟᱜ ᱮ ᱯᱷᱚᱞᱳᱭᱮᱫᱼᱟ? ᱢᱤᱫ᱾ ᱟᱨ ᱢᱤᱫᱴᱮᱱ ᱧᱮᱞ ᱨᱮᱱᱟᱜ ᱞᱟᱹᱠᱛᱤ ᱢᱮᱱᱟᱜ ᱟᱠᱟᱫᱼᱟ ᱡᱮ ᱡᱟᱦᱟᱸᱭ ᱦᱚᱲ ᱵᱟᱭ ᱯᱷᱚᱞᱳᱭᱮᱫᱟ, ᱛᱚ ᱩᱱᱤ ᱪᱮᱫᱟᱜ ᱵᱟᱭ ᱯᱷᱚᱞᱳᱭᱮᱫᱟ? ᱵᱟᱨᱭᱟ ᱨᱮᱜᱮ ᱢᱟᱭᱱᱮ ᱢᱮᱱᱟᱜᱼᱟ᱾ ᱮᱠᱫᱚᱢ᱾ ᱮᱵᱟᱨ ᱡᱟᱦᱟᱸᱭ ᱯᱷᱚᱞᱳᱭᱮᱫᱟᱭ ᱩᱱᱤ ᱫᱚ ᱜᱟᱛᱮ ᱠᱟᱱᱟᱭ, ᱡᱟᱦᱟᱸᱭ ᱵᱟᱭ ᱯᱷᱚᱞᱳᱭᱮᱫᱟ ᱩᱱᱤ ᱫᱚ ᱵᱟᱹᱭᱨᱤᱭᱮᱱᱟᱭ᱾ ᱱᱚᱣᱟ ᱠᱚᱱᱥᱮᱯᱴ ᱵᱷᱩᱞ ᱠᱚᱱᱥᱮᱯᱴ ᱠᱟᱱᱟ᱾ ᱚᱵᱚᱥᱥᱳᱭ, ᱚᱵᱚᱥᱥᱳᱭ᱾ ᱟᱢ ᱠᱚᱢ ᱠᱩᱞᱤᱭᱮᱢ, ᱟᱢ ᱪᱮᱫᱟᱜ ᱵᱟᱢ ᱯᱷᱚᱞᱳᱭᱮᱫᱼᱟ ᱦᱚ? ᱟᱢ ᱞᱟᱹᱭᱟᱹᱧ ᱢᱮ᱾ ᱚᱵᱚᱥᱥᱳᱭ, ᱚᱵᱚᱥᱥᱳᱭ᱾ ᱩᱱᱤ ᱞᱟᱹᱭ ᱟᱢᱟᱭ᱾ ᱱᱚᱝᱠᱟ ᱫᱚ ᱵᱟᱝ ᱠᱟᱱᱟ ᱡᱮ ᱩᱱᱤ ᱧᱤᱫᱟᱹᱭ ᱩᱭᱦᱟᱹᱨ ᱠᱮᱫᱟ, ᱦᱮᱸ, ᱧᱤᱫᱟᱹᱭ ᱠᱩᱠᱢᱩ ᱠᱮᱫᱟ, ᱟᱨ ᱥᱮᱛᱟᱜ ᱮ ᱵᱟᱭ ᱢᱟᱱᱟᱣ ᱫᱷᱩᱨᱟᱹᱣ ᱮᱱᱟ, ᱚᱱᱠᱟ ᱢᱟ ᱵᱟᱝ ᱦᱩᱭ ᱫᱟᱲᱮᱭᱟᱜᱼᱟ ᱥᱮ᱾ ᱟᱭᱟᱜ ᱦᱟᱨᱟ, ᱟᱡ ᱡᱟᱦᱟᱸ ᱨᱮ ᱦᱟᱨᱟᱜ ᱠᱟᱱᱟᱭ, ᱡᱟᱦᱟᱸ ᱨᱮ ᱡᱟᱱᱟᱢᱚᱜ ᱠᱟᱱᱟᱭ, ᱦᱟᱨᱟᱜ ᱠᱟᱱᱟᱭ, ᱦᱮᱸ ᱥᱮ, ᱡᱩᱣᱟᱹᱱᱚᱜ ᱠᱟᱱᱟᱭ, ᱦᱮᱸ, ᱛᱚ ᱟᱡ ᱛᱚ ᱚᱱᱟ ᱥᱟᱶᱨᱮ ᱚᱱᱟ ᱫᱷᱟᱨᱟ ᱫᱷᱟᱨᱮ ᱨᱮᱛᱚ ᱚᱱᱟ ᱡᱤᱱᱤᱥ ᱢᱮᱱᱟᱜᱼᱟ᱾ ᱚᱵᱚᱥᱥᱳᱭ᱾ ᱱᱚᱝᱠᱟ ᱫᱚ ᱵᱟᱝ ᱠᱟᱱᱟ ᱥᱮ ᱡᱮ, ᱱᱚᱝᱠᱟ ᱫᱚ ᱵᱟᱝ ᱠᱟᱱᱟ ᱡᱮ ᱡᱚᱛᱚ ᱦᱚᱲ ᱚᱸᱰᱮ ᱦᱟᱸᱜ ᱠᱚ ᱯᱩᱨᱟᱹ ᱠᱚ ᱦᱤᱲᱤᱧ ᱪᱟᱵᱟ ᱠᱮᱜᱼᱟ, ᱵᱟᱠᱚ ᱯᱷᱳᱞᱳᱭᱮᱫ, ᱱᱚᱣᱟ ᱦᱟᱸᱜ ᱵᱟᱝ ᱠᱟᱱᱟ᱾ ᱦᱮᱸ ᱥᱮ? ᱵᱟᱝ ᱢᱟᱱᱟᱣ ᱠᱚᱫᱚ ᱢᱤᱫ ᱵᱟᱨ ᱦᱚᱲ, ᱢᱟᱱᱟᱣ ᱵᱟᱛᱟᱣ ᱠᱚᱫᱚ ᱢᱮᱱᱠᱷᱟᱱ ᱟᱹᱰᱤ ᱡᱟᱹᱥᱛᱤ ᱦᱚᱲ᱾ ᱵᱩᱡᱽ ᱦᱩᱭᱩᱜᱼᱟ᱾ ᱮᱱᱠᱷᱟᱱ ᱢᱤᱫ ᱦᱚᱲ ᱡᱩᱫᱤ ᱚᱱᱟ ᱵᱟᱭ ᱢᱟᱱᱟᱣ ᱵᱟᱛᱟᱣ ᱮᱫᱟ, ᱛᱟᱦᱚᱞᱮ ᱦᱩᱭᱩᱜ ᱠᱟᱱᱟ ᱪᱮᱫ? ᱩᱱᱤ ᱪᱮᱫᱟᱜ ᱵᱟᱭ ᱢᱟᱱᱟᱣ ᱵᱟᱛᱟᱣ ᱮᱫᱟ? ᱚᱵᱚᱥᱥᱳᱭ᱾ ᱱᱚᱣᱟ ᱰᱷᱮᱨ ᱯᱨᱚᱫᱷᱟᱱᱚᱛᱟ ᱮᱢᱚᱜ ᱫᱚᱨᱠᱟᱨ ᱠᱟᱱᱟ ᱡᱮ, ᱨᱚᱵᱤᱱ ᱵᱟᱹᱵᱩ, ᱟᱢ ᱪᱮᱫᱟᱜ ᱵᱟᱢ ᱢᱟᱱᱟᱣ ᱵᱟᱛᱟᱣ ᱮᱫᱟ? ᱠᱟᱨᱚᱱ ᱫᱚ ᱱᱤᱦᱟᱹᱛ ᱢᱮᱱᱟᱜ ᱵᱟᱠᱷᱟᱱ ᱪᱮᱛᱟ᱾ ᱦᱳᱭ᱾ ᱪᱮᱫᱟᱜ ᱥᱮ ᱩᱱᱤ ᱡᱟᱦᱟᱸᱭ ᱵᱟᱭ ᱢᱟᱱᱟᱣ ᱵᱟᱛᱟᱣ ᱫᱚ ᱵᱟᱝ, ᱩᱱᱤ ᱦᱚᱸ ᱯᱟᱜᱽᱞᱟ ᱦᱚᱲ ᱫᱚ ᱵᱟᱝ ᱠᱟᱱᱟᱭ ᱡᱮ ᱟᱡ ᱦᱩᱴᱩ ᱡᱩᱨᱤ ᱞᱟᱜᱟᱣ ᱠᱟᱱᱟ, ᱵᱟᱹᱧ ᱢᱟᱱᱟᱣᱟ ᱢᱮᱱᱛᱮ᱾ ᱱᱤᱥᱪᱚᱭ ᱡᱟᱦᱟᱱᱟᱜ ᱛᱚᱭ ᱵᱩᱡᱷᱟᱹᱣ ᱠᱟᱜ ᱠᱷᱟᱹᱛᱤᱨ ᱵᱟᱭ ᱢᱟᱱᱟᱣᱮᱫᱼᱟ᱾ ᱚᱵᱚᱥᱥᱳᱭ, ᱡᱮᱠᱳᱱᱳ ᱜᱮ᱾ ᱟᱢ ᱢᱚᱱᱮ ᱠᱚᱨᱮ, ᱠᱟᱛᱷᱟ ᱠᱟᱛᱷᱟᱧ ᱞᱟᱹᱭᱮᱫ ᱛᱟᱵᱚᱱᱟ, ᱟᱢ ᱰᱟᱝᱨᱟ ᱡᱤᱞᱮᱢ ᱠᱩᱥᱤᱭᱟᱜ ᱛᱟᱵᱚᱱᱟ, ᱦᱮᱸ ᱥᱮ? ᱤᱧ ᱥᱩᱠᱨᱤ ᱡᱤᱞᱤᱧ ᱠᱩᱥᱤᱭᱟᱜᱼᱟ᱾ ᱟᱫᱚ ᱟᱢ ᱡᱩᱫᱤᱧ ᱢᱮᱛᱟᱢᱟ, ᱟᱢ ᱰᱟᱝᱨᱟ ᱡᱤᱞ ᱪᱮᱫᱟᱜ ᱮᱢ ᱠᱩᱥᱤᱭᱟᱜ ᱠᱟᱱᱟ? ᱦᱮᱸ, ᱥᱩᱠᱨᱤ ᱡᱤᱞ ᱪᱮᱫᱟᱜ ᱵᱟᱢ ᱠᱩᱥᱤᱭᱟᱜᱼᱟ? ᱛᱟᱦᱞᱮ ᱚᱱᱟ ᱨᱮᱱᱟᱜ ᱱᱤᱥᱪᱚᱭ ᱠᱟᱨᱚᱱ ᱢᱮᱱᱟᱜᱼᱟ, ᱚᱱᱟ ᱨᱮᱱᱟᱜ ᱮᱢ ᱞᱟᱹᱭ ᱫᱟᱲᱮᱭᱟᱹᱧᱟ ᱡᱮ, ᱨᱚᱵᱤᱱ ᱜᱚᱢᱠᱮ, ᱤᱧ ᱚᱱᱟ ᱫᱚ, ᱥᱩᱠᱨᱤ ᱫᱚ ᱱᱚᱝᱠᱟ ᱞᱚᱥᱚᱫ ᱨᱮᱠᱚ ᱜᱤᱛᱤᱡ ᱵᱟᱲᱟᱭ ᱛᱮ, ᱦᱮᱸ ᱥᱮ? ᱤᱧ ᱫᱚ ᱢᱟᱱᱮ ᱚᱱᱟᱧ ᱫᱤᱥᱟᱹ ᱜᱚᱫ ᱛᱮ ᱤᱧᱟᱹᱜ ᱨᱩᱪᱤ ᱵᱟᱭ ᱦᱩᱭᱩᱜᱼᱟ᱾ ᱦᱮᱸ ᱥᱮ? ᱡᱟᱦᱟᱸ ᱛᱚ ᱠᱟᱨᱚᱱ ᱢᱮᱱᱟᱜ ᱨᱮ, ᱚᱱᱮ ᱚᱱᱠᱟ᱾ ᱛᱚ ᱡᱟᱦᱟᱸᱭ ᱦᱚᱲ ᱵᱟᱭ ᱢᱟᱱᱟᱣ ᱵᱟᱛᱟᱣ ᱮᱫᱟ, ᱥᱮ ᱡᱟᱹᱨᱩᱲ ᱱᱤᱥᱪᱚᱭ ᱡᱟᱦᱟᱱᱟᱜ ᱠᱟᱨᱚᱱ ᱟᱡ ᱨᱮ ᱵᱩᱡᱷᱟᱹᱣ ᱠᱟᱜᱼᱟᱭ᱾ ᱦᱮᱸ, ᱚᱱᱠᱟ ᱵᱟᱝ ᱦᱩᱭ ᱫᱟᱲᱮᱭᱟᱜᱼᱟ ᱡᱮ ᱠᱟᱨᱚᱱ ᱪᱮᱫ ᱜᱮ ᱵᱟᱭ ᱵᱩᱡᱷᱟᱹᱣ ᱞᱮᱫᱟ ᱟᱨ ᱵᱟᱭ ᱢᱟᱱᱟᱣ ᱞᱮᱫᱟ᱾ ᱢᱤᱫᱴᱮᱡ ᱡᱤᱱᱤᱥ ᱢᱚᱡᱽ ᱛᱮ, ᱟᱨ ᱢᱤᱫᱴᱮᱡ ᱡᱤᱱᱤᱥ ᱱᱚᱰᱮᱧ ᱱᱳᱴᱤᱥ ᱮᱫᱟ, ᱛᱟᱨᱯᱚᱨᱮ ᱨᱚᱲ ᱛᱟᱵᱚᱱ᱾ ᱧᱮᱞᱟᱢ, ᱡᱟᱦᱟᱸᱴᱟᱜ ᱤᱫᱤ ᱠᱟᱛᱮ ᱵᱚ ᱠᱟᱛᱷᱟᱭᱮᱫᱟ, ᱦᱮᱸ ᱥᱮ? ᱚᱱᱟ ᱢᱟᱱᱟᱣ ᱵᱟᱛᱟᱣ ᱦᱚᱲ, 99% ᱦᱚᱲ ᱵᱟᱝ, ᱚᱱᱟ ᱯᱩᱛᱷᱤ ᱵᱟᱠᱚ ᱯᱟᱲᱦᱟᱣ ᱠᱟᱫᱟ᱾ ᱟᱠᱚᱣᱟᱜ ᱯᱩᱛᱷᱤ ᱵᱟᱭ ᱯᱟᱲᱦᱟᱣ ᱠᱟᱫᱟ᱾ ᱚᱠᱚᱭ ᱡᱮ ᱢᱤᱫᱴᱮᱱ ᱫᱷᱚᱨᱚᱢ ᱯᱩᱛᱷᱤ ᱨᱮᱱᱟᱜ ᱠᱟᱛᱷᱟ ᱵᱚ ᱞᱟᱹᱭᱟ, ᱡᱟᱦᱟᱸ ᱫᱷᱚᱨᱚᱢ ᱨᱮᱱ, ᱤᱧ ᱞᱟᱹᱭᱟᱢ ᱠᱟᱱᱟ, ᱟᱢ ᱫᱩ ᱟᱢ ᱨᱤᱥᱟᱨᱪ ᱢᱮ, ᱥᱟᱨᱵᱷᱮ ᱢᱮ, ᱩᱱᱤ ᱦᱚᱲ ᱚᱱᱟ ᱟᱭᱟᱜ ᱫᱷᱚᱨᱚᱢ ᱯᱩᱛᱷᱤ ᱯᱟᱲᱦᱟᱣ ᱜᱮ ᱵᱟᱭ ᱯᱟᱲᱦᱟᱣ, ᱢᱤᱫ ᱫᱷᱟᱣ ᱦᱚᱸ ᱵᱟᱭ ᱯᱟᱲᱦᱟᱣ᱾ ᱟᱢ ᱡᱟᱦᱟᱸᱢ ᱞᱟᱹᱭ ᱦᱚᱪᱚᱭᱮᱫᱟ ᱥᱚᱭᱮᱱ ᱵᱟᱹᱵᱩ, ᱡᱮ ᱟᱢ ᱫᱚ ᱯᱟᱲᱦᱟᱣ ᱞᱮᱢ ᱦᱳ, ᱦᱮᱸ ᱥᱮ, ᱛᱟᱨᱯᱚᱨᱮ ᱢᱟᱱᱟᱣ ᱢᱮ, ᱵᱟᱢ ᱢᱟᱱᱟᱣᱟ᱾ ᱚᱵᱚᱥᱥᱳᱭ ᱛᱚ, ᱵᱟᱲᱟᱭ ᱛᱚ ᱫᱚᱨᱠᱟᱨ ᱢᱮᱱᱟᱜᱼᱟ᱾ ᱟᱢ ᱚᱱᱫᱷᱚ ᱵᱷᱚᱠᱛᱚ ᱞᱮᱠᱟ ᱢᱟᱱᱟᱣ ᱡᱮ ᱠᱳᱱᱳ ᱡᱤᱱᱤᱥ ᱜᱮ᱾ ᱦᱮᱸ, ᱟᱱᱫᱷᱟ ᱵᱷᱚᱠᱛᱚ ᱞᱮᱠᱟ ᱟᱞᱚᱢ ᱢᱟᱱᱟᱣᱟ᱾ ᱦᱳᱭ, ᱦᱳᱭ᱾ ᱟᱨ ᱯᱷᱤᱨ ᱟᱱᱫᱷᱟ ᱵᱷᱚᱠᱛᱚ ᱞᱮᱠᱟ ᱦᱚᱸ ᱚᱱᱟ ᱟᱞᱚᱢ ᱵᱟᱹᱜᱤᱭᱟ᱾ ᱚᱵᱚᱥᱥᱳᱭ, ᱚᱵᱚᱥᱥᱳᱭ, ᱠᱟᱛᱷᱟ ᱠᱟᱱᱟ᱾ ᱵᱟᱱᱟᱨ ᱜᱮ ᱠᱤᱱᱛᱩ ᱠᱟᱨᱡᱚᱠᱚᱨᱤ ᱠᱟᱱᱟ᱾ ᱦᱮᱸ, ᱵᱟᱱᱟᱨ ᱜᱮ᱾ ᱦᱳᱭ᱾ ᱮᱠᱫᱚᱢ ᱫᱚᱨᱠᱟᱨ, ᱱᱚᱣᱟ ᱜᱮᱛᱚ ᱢᱟᱹᱱᱢᱤᱭᱟᱜ ᱩᱯᱨᱩᱢ ᱠᱟᱱᱟ᱾ ᱮᱵᱟᱨᱮᱢ ᱵᱩᱡᱽ ᱧᱟᱢ ᱠᱮᱜᱼᱟ ᱥᱟᱭᱚᱱ ᱵᱟᱹᱵᱩ, ᱚᱠᱟ ᱡᱟᱭᱜᱟ, ᱚᱠᱟᱴᱟᱜ ᱰᱤᱯ ᱨᱮ ᱪᱟᱞᱟᱜ ᱥᱟᱱᱟᱧ ᱠᱟᱱᱟ? ᱚᱵᱚᱥᱥᱳᱭ, ᱰᱤᱥᱠᱟᱥᱚᱱ ᱚᱠᱟ ᱰᱤᱯ ᱨᱮ ᱤᱫᱤ ᱥᱟᱱᱟᱧ ᱠᱟᱱᱟ? ᱮᱠᱫᱚᱢ, ᱮᱠᱫᱚᱢ᱾ ᱫᱚᱨᱠᱟᱨ ᱢᱮᱱᱟᱜᱼᱟ ᱱᱚᱣᱟ ᱫᱚ, ᱤᱧ ᱫᱚ ᱮᱵᱟᱨ ᱟᱢ ᱞᱟᱹᱭ ᱢᱮ, ᱤᱧ ᱱᱚᱣᱟ ᱡᱟᱦᱟᱸᱧ ᱞᱟᱹᱭ ᱠᱮᱫ ᱛᱟᱞᱟᱝᱟ, ᱱᱚᱣᱟ ᱨᱮ ᱪᱮᱫ ᱟᱢ ᱡᱟᱦᱟᱱᱟᱜ ᱢᱚᱛ ᱵᱤᱨᱳᱫᱷ ᱢᱮᱱᱟᱜᱼᱟ ᱟᱢ ᱥᱟᱶᱛᱮ ᱤᱧᱟᱹᱜ? ᱵᱟᱝ, ᱵᱟᱝ, ᱦᱮᱸ, ᱤᱧᱟᱹᱜ ᱦᱚᱸ ᱱᱚᱣᱟ ᱜᱮ ᱤᱱᱴᱟᱨᱮᱥᱴ ᱛᱤᱧ᱾ ᱡᱟᱦᱟᱸ ᱫᱚ ᱵᱟᱝ ᱵᱩᱡᱽ ᱠᱟᱛᱮ ᱟᱨ ᱟᱹᱛᱷᱟᱹᱲᱤᱭᱟᱹ ᱚᱱᱫᱷᱚ ᱵᱷᱚᱠᱛᱚ ᱞᱮᱠᱟ ᱫᱚ ᱵᱟᱹᱧ ᱢᱟᱱᱟᱣᱟ᱾ ᱠᱩᱠᱞᱤᱧ ᱫᱚᱦᱚᱭᱟ᱾ ᱚᱵᱚᱥᱥᱳᱭ, ᱵᱟᱲᱟᱭ ᱚᱵᱚᱥᱥᱳᱭ ᱫᱚᱨᱠᱟᱨ ᱢᱮᱱᱟᱜᱼᱟ᱾ ᱟᱨ ᱵᱟᱲᱟᱭ ᱠᱟᱛᱮ ᱚᱱᱫᱷᱚ ᱵᱷᱚᱠᱛᱚ ᱞᱮᱠᱟ ᱡᱟᱦᱟᱱᱟᱜ ᱟᱞᱚᱢ ᱢᱟᱱᱟᱣᱟ, ᱟᱵᱟᱨ ᱚᱱᱫᱷᱚ ᱵᱷᱚᱠᱛᱚ ᱞᱮᱠᱟ ᱦᱚᱸ ᱡᱟᱦᱟᱱᱟᱜ ᱟᱞᱚᱢ ᱵᱟᱹᱜᱤᱭᱟᱜᱼᱟ᱾ ᱦᱳᱭ, ᱦᱳᱭ, ᱦᱳᱭ᱾ ᱚᱱᱫᱷᱚ ᱵᱷᱚᱠᱛᱚ ᱞᱮᱠᱟ ᱡᱮᱢᱚᱱ ᱟᱞᱚᱢ ᱟᱯᱱᱟᱨᱟ, ᱚᱱᱫᱷᱚ ᱵᱷᱚᱠᱛᱚ ᱞᱮᱠᱟ ᱦᱚᱸ ᱟᱞᱚᱢ ᱵᱟᱹᱜᱤᱭᱟᱜᱼᱟ᱾ ᱚᱵᱚᱥᱥᱳᱭ, ᱠᱟᱛᱷᱟ ᱠᱟᱱᱟ ᱛᱚ, ᱵᱟᱱᱟᱨ ᱜᱮ᱾ ᱦᱮᱸ ᱥᱮ? ᱵᱟᱠᱷᱟᱱ ᱫᱚ ᱵᱮᱥ ᱡᱤᱱᱤᱥᱮᱢ ᱟᱫᱟ ᱟᱨ ᱵᱟᱹᱲᱤᱡ ᱡᱤᱱᱤᱥᱮᱢ ᱟᱯᱱᱟᱨᱟ᱾ ᱨᱟᱭᱤᱴ, ᱴᱷᱤᱠ᱾ ᱦᱳᱭ, ᱱᱚᱣᱟ ᱜᱮ ᱤᱧ ᱦᱚᱸ ᱚᱱᱟ ᱛᱮᱛᱮᱫ ᱩᱱᱟᱹᱜ ᱰᱤᱯᱞᱤ, ᱩᱱᱟᱹᱜ ᱜᱟᱹᱦᱤᱨ ᱤᱧ ᱦᱚᱸ ᱚᱱᱟ ᱨᱚᱯᱚᱲ ᱥᱟᱱᱟᱧ ᱠᱟᱱᱟ᱾ ᱟᱨ ᱱᱚᱣᱟ ᱫᱚ ᱯᱟᱪᱮ ᱟᱵᱚ ᱜᱟᱱ ᱫᱟᱲᱮᱭᱟᱜᱼᱟ ᱵᱚ, ᱡᱮ ᱱᱚᱝᱠᱟ ᱟᱵᱚ ᱫᱩᱲᱩᱵ ᱯᱟᱱᱛᱮ ᱫᱟᱲᱮᱭᱟᱜᱼᱟ ᱵᱚ ᱢᱤᱫᱴᱮᱱ ᱯᱷᱨᱮᱱᱰᱞᱤ ᱢᱚᱦᱚᱞ ᱨᱮ, ᱦᱮᱸ ᱥᱮ? ᱟᱨ ᱢᱤᱫᱴᱮᱱ ᱜᱟᱛᱮ ᱞᱮᱠᱟᱱᱟᱜ ᱢᱤᱫᱴᱮᱱ ᱯᱚᱨᱤᱵᱮᱥ ᱨᱮ, ᱦᱮᱸ, ᱢᱤᱫᱴᱮᱱ, ᱢᱟᱱᱮ ᱪᱮᱫ ᱤᱧ ᱞᱟᱹᱭᱟ, ᱢᱟᱱᱮ ᱚᱸᱰᱮ ᱫᱚ ᱠᱷᱟᱹᱯᱟᱹᱨᱤ ᱫᱚ ᱵᱟᱝ, ᱦᱮᱸ ᱥᱮ? ᱚᱸᱰᱮ ᱫᱚ ᱢᱤᱫᱴᱮᱱ ᱥᱤᱨᱡᱚᱱ ᱞᱮᱠᱟᱱᱟᱜ ᱵᱚ ᱜᱟᱞᱢᱟᱨᱟᱣ ᱫᱟᱲᱮᱭᱟᱜᱼᱟ, ᱦᱮᱸ ᱥᱮ? ᱥᱤᱨᱡᱚᱱ ᱞᱮᱠᱟᱱᱟᱜ, ᱡᱮ ᱚᱱᱟ ᱜᱟᱞᱢᱟᱨᱟᱣ ᱠᱷᱚᱱ ᱡᱟᱦᱟᱱᱟᱜ ᱢᱤᱫᱴᱮᱱ ᱥᱤᱨᱡᱚᱱᱚᱜ᱾ ᱮᱠᱫᱚᱢ, ᱦᱮᱸ, ᱱᱮᱜᱮᱴᱤᱵᱷ ᱯᱚᱡᱮᱴᱤᱵᱷ ᱛᱟᱦᱮᱱᱟ, ᱦᱮᱸ, ᱛᱚᱨᱠᱚ ᱵᱤᱛᱚᱨᱠᱚ ᱛᱟᱦᱮᱱᱟ, ᱦᱮᱸ, ᱛᱚᱛᱛᱷᱚ ᱡᱩᱠᱛᱤ ᱛᱟᱦᱮᱱᱟ, ᱛᱟᱦᱮᱸ ᱦᱚᱪᱚ, ᱠᱳᱭ ᱚᱥᱩᱵᱤᱫᱷᱟ ᱵᱟᱹᱱᱩᱜᱼᱟ᱾ ᱱᱚᱣᱟ ᱫᱚ ᱵᱟᱝ ᱦᱩᱭᱩᱜ ᱢᱟ ᱡᱮ ᱵᱮᱠᱛᱤ ᱟᱠᱨᱚᱢᱚᱱ ᱦᱩᱭᱩᱜᱼᱟ᱾ ᱦᱮᱸ, ᱤᱧ ᱨᱟᱹᱜᱤ ᱜᱚᱫ ᱮᱱᱟ, ᱟᱢ ᱪᱮᱛᱟᱱ ᱨᱮ ᱛᱤᱧ ᱪᱟᱯᱟᱣ ᱜᱚᱫ ᱠᱮᱫ, ᱵᱟᱝ, ᱦᱮᱸ, ᱥᱮ ᱠᱟᱴᱟᱧ ᱛᱩᱞ ᱠᱮᱫ, ᱥᱮ ᱛᱤᱧ ᱛᱩᱞ, ᱵᱟᱝ, ᱱᱚᱣᱟ ᱫᱚ ᱵᱟᱝ᱾ ᱦᱳᱭ, ᱦᱳᱭ᱾ ᱟᱫᱚ ᱱᱚᱣᱟ ᱜᱮ ᱡᱤᱱᱤᱥ, ᱡᱟᱦᱟᱸ ᱫᱚ ᱟᱵᱚ ᱫᱚ ᱥᱟᱺᱜᱤᱧ ᱠᱷᱚᱱᱟᱜ ᱜᱮ ᱦᱟᱹᱱᱤᱭᱟᱜ ᱠᱟᱛᱷᱟ ᱱᱩᱭᱟᱜ ᱠᱟᱛᱷᱟ ᱵᱚᱱ ᱟᱸᱡᱚᱢᱟ, ᱟᱫᱚ ᱚᱱᱟ ᱯᱷᱮᱰ ᱨᱮ ᱥᱮ ᱩᱱᱤ ᱥᱟᱞᱟᱜ ᱟᱨᱮ, ᱥᱟᱭᱚᱱ ᱵᱟᱹᱵᱩ, ᱥᱟᱭᱚᱱ ᱵᱟᱹᱵᱩ, ᱥᱟᱭᱚᱱ ᱵᱟᱹᱵᱩ, ᱟᱢ ᱤᱧᱟᱹᱜ ᱡᱟᱦᱟᱸ ᱛᱤᱱᱟᱹᱜ ᱵᱷᱤᱰᱤᱭᱳ ᱢᱮᱱᱟᱜᱼᱟ, ᱤᱧᱟᱹᱜ ᱠᱚᱢᱮᱱᱴ ᱵᱚᱠᱥ ᱡᱩᱫᱤ ᱟᱢ ᱧᱮᱞᱟ ᱵᱟᱝ, ᱢᱟᱱᱮ ᱦᱚᱲᱤᱧ ᱞᱟᱹᱭᱟᱢ ᱠᱟᱱᱟ, ᱤᱧᱟᱹᱜ ᱡᱟᱦᱟᱸ ᱨᱚᱲ ᱠᱟᱱᱟ, ᱚᱱᱟ ᱢᱩᱪᱟᱹᱫ ᱦᱚᱸ ᱵᱟᱭ ᱢᱩᱪᱟᱹᱫ ᱟᱠᱟᱫᱼᱟ, ᱟᱸᱡᱚᱢ ᱢᱩᱪᱟᱹᱫ ᱟᱠᱟᱫ᱾ ᱟᱨ ᱠᱚᱢᱮᱱᱴ ᱫᱚ ᱧᱮᱞ ᱢᱮ, ᱱᱤᱱᱟᱹᱜ ᱵᱟᱹᱲᱤᱡ ᱵᱟᱹᱲᱤᱡ ᱠᱚᱢᱮᱱᱴ, ᱦᱮᱸ ᱥᱮ, ᱤᱧᱟᱹᱜ ᱯᱷᱮᱢᱮᱞᱤ ᱤᱫᱤ ᱠᱟᱛᱮ, ᱤᱧ ᱜᱚ ᱵᱟᱵᱟ, ᱵᱟᱹᱦᱩ ᱜᱤᱫᱽᱨᱟᱹ, ᱢᱟᱱᱮ ᱴᱳᱴᱟᱞ ᱤᱧᱟᱹᱜ ᱦᱟᱱᱮ DNA ᱫᱷᱟᱹᱨᱤᱡ ᱛᱮ, ᱤᱧᱟᱹᱜ ᱢᱟᱭᱟᱢ ᱫᱷᱟᱹᱨᱤᱡ ᱛᱮ, ᱦᱮᱸ, ᱢᱟᱱᱮ ᱦᱟᱨ ᱡᱤᱱᱤᱥ, ᱦᱮᱸ, ᱢᱟᱱᱮ ᱮᱠᱵᱟᱨᱮ ᱤᱧ ᱢᱟᱹᱱᱢᱤ ᱠᱷᱚᱱ ᱯᱩᱨᱟᱹ ᱡᱟᱱᱣᱟᱨ ᱫᱷᱟᱹᱵᱤᱡ ᱛᱮ ᱪᱟᱞᱟᱣ ᱟᱠᱟᱱᱟ᱾ ᱢᱮᱱᱠᱷᱟᱱ ᱥᱟᱹᱨᱤ ᱠᱟᱛᱷᱟ ᱱᱚᱣᱟ ᱠᱟᱱᱟ, ᱦᱚᱲᱟᱜ ᱞᱟᱹᱭ ᱛᱮᱠᱤ ᱤᱧ ᱚᱱᱟᱧ ᱦᱩᱭᱱᱟ? ᱵᱟᱝᱟ, ᱚᱱᱟ ᱫᱚ ᱠᱟᱛᱷᱟ ᱫᱚ ᱵᱟᱝ ᱠᱟᱱᱟ᱾ ᱟᱨ ᱢᱤᱫᱴᱮᱱ ᱠᱟᱛᱷᱟ ᱟᱢ ᱧᱮᱞ ᱵᱟᱲᱟ ᱟᱠᱟᱫ ᱜᱮᱭᱟ, ᱦᱮᱸ ᱥᱮ, ᱠᱚᱢᱮᱱᱴ ᱵᱚᱠᱥ ᱮᱢ ᱯᱟᱲᱦᱟᱣ ᱵᱟᱲᱟᱭ ᱜᱮᱭᱟ ᱡᱟᱹᱨᱩᱲ᱾ ᱟᱨ ᱢᱤᱫᱴᱮᱱ ᱡᱤᱱᱤᱥ, ᱤᱧ ᱡᱮ ᱛᱤᱱᱟᱹᱜ ᱫᱷᱚᱨᱚᱢ ᱨᱮᱠᱚ ᱟᱫᱮᱨ ᱟᱠᱟᱫᱤᱧᱟ ᱵᱟᱲᱟᱭᱟᱢ ᱦᱚᱲ? ᱦᱮᱸ, ᱵᱚᱞᱮ ᱜᱷᱟᱱᱮ ᱠᱚ ᱠᱷᱨᱤᱥᱴᱟᱱ ᱜᱚᱫᱤᱧᱟ ᱩᱱᱠᱩ ᱜᱮ, ᱦᱮᱸ, ᱜᱷᱟᱱᱮ ᱠᱚ ᱦᱤᱱᱫᱩ ᱜᱚᱫᱤᱧᱟ, ᱜᱷᱟᱱᱮ ᱟᱨᱚ ᱤᱥᱟᱹᱭ, ᱜᱷᱟᱱᱮ ᱪᱤᱞᱤ ᱠᱚᱪᱚ, ᱦᱮᱸ ᱥᱮ, ᱱᱚᱣᱟ᱾ ᱟᱨ ᱯᱷᱮᱨ ᱱᱚᱝᱠᱟ ᱤᱭᱟᱹ ᱛᱮᱦᱚᱸ, ᱢᱟᱹᱱᱢᱤ ᱞᱮᱠᱟ ᱛᱮᱦᱚᱸ, ᱡᱩᱫᱤ ᱤᱝᱨᱮᱡᱽ ᱦᱚᱯᱚᱱ ᱠᱟᱱᱟᱭ, ᱦᱮᱸ, ᱟᱵᱚ ᱵᱤᱫᱮᱥᱤᱭᱟᱹ ᱠᱟᱱᱟᱭ, ᱪᱤᱞᱤ ᱠᱟᱱᱟᱭ, ᱟᱨᱮ ᱵᱷᱟᱹᱭ, ᱱᱚᱣᱟ ᱠᱚᱨᱮᱱᱟᱜ ᱡᱟᱦᱟᱸ ᱛᱤᱱᱟᱹᱜ ᱯᱮ ᱞᱟᱹᱭᱮᱫ, ᱱᱚᱣᱟ ᱠᱚᱨᱮᱱᱟᱜ ᱢᱤᱫᱴᱮᱱ ᱦᱚᱸ ᱯᱨᱚᱢᱟᱱ ᱵᱟᱹᱱᱩᱜᱼᱟ ᱟᱯᱮ ᱴᱷᱮᱱ᱾ ᱢᱮᱱᱟᱜᱼᱟ ᱠᱤ? ᱡᱟᱦᱟᱸᱭ ᱠᱚᱠᱚ ᱞᱟᱹᱭᱮᱫᱼᱟ, ᱥᱟᱭᱚᱱ ᱵᱟᱹᱵᱩ, ᱵᱟᱹᱱᱩᱜᱼᱟ᱾ ᱦᱮᱸ, ᱦᱮᱸ, ᱚᱱᱟ ᱢᱟ ᱠᱟᱛᱷᱟ ᱠᱟᱱ ᱜᱮᱭᱟ᱾ ᱯᱨᱚᱢᱟᱱ ᱛᱟᱦᱞᱮ ᱣᱤᱫᱟᱣᱩᱴ ᱯᱨᱚᱢᱟᱱ ᱛᱟᱦᱞᱮ ᱨᱚᱲ ᱢᱟᱱᱮ ᱫᱚ ᱪᱮᱫ ᱦᱩᱭᱩᱜ ᱠᱟᱱᱟ? ᱛᱟᱦᱞᱮ ᱟᱢ ᱩᱱᱤ ᱦᱚᱲ ᱤᱫᱤ ᱠᱟᱛᱮ ᱵᱟᱢ ᱵᱟᱲᱟᱭ ᱞᱮᱭᱟ, ᱟᱨᱮᱢ ᱨᱚᱲ ᱜᱤᱰᱤ ᱠᱟᱫᱟ᱾ ᱯᱷᱟᱞᱛᱩ ᱡᱤᱱᱤᱥ ᱠᱟᱱᱟ᱾ ᱦᱳᱭ, ᱟᱫᱚ ᱚᱱᱟ ᱫᱚ ᱠᱟᱛᱷᱟ ᱠᱟᱱ ᱜᱮᱭᱟ, ᱚᱠᱚᱭ ᱫᱚ ᱦᱳᱭ, ᱦᱳᱭ᱾ ᱪᱮᱛᱟᱱ ᱪᱮᱛᱟᱱ ᱟᱨ ᱯᱷᱮᱨ ᱩᱱᱤ ᱦᱚᱲ ᱟᱭᱟᱜ ᱫᱷᱚᱨᱚᱢ ᱨᱮᱱᱟᱜ ᱧᱩᱛᱩᱢ ᱦᱟᱛᱟᱣ ᱠᱟᱛᱮ ᱞᱟᱹᱭᱮᱫ, ᱟᱨ ᱵᱚᱸᱜᱟ ᱵᱩᱨᱩ ᱧᱩᱛᱩᱢ ᱦᱟᱛᱟᱣ ᱠᱟᱛᱮ ᱞᱟᱹᱭᱮᱫ, ᱵᱷᱟᱹᱭ, ᱚᱱᱟᱛᱮ ᱟᱢᱟᱜ ᱪᱮᱫ ᱚᱱᱟ ᱜᱚᱨᱚᱵᱽ ᱨᱮᱱᱟᱜ ᱠᱟᱛᱷᱟ ᱦᱩᱭᱱᱟ? ᱮᱠᱫᱚᱢ, ᱢᱟᱱᱮ ᱮᱠᱫᱚᱢ᱾ ᱟᱢ, ᱦᱳᱭ᱾ ᱦᱳᱭ ᱜᱚᱝᱠᱮ, ᱟᱫᱚ ᱡᱟᱭᱦᱳᱠ, ᱟᱫᱚ ᱠᱟᱛᱷᱟ ᱢᱟ ᱵᱩᱡᱷᱟᱹᱣ ᱮᱱᱟ ᱡᱷᱚᱛᱚ ᱜᱮ᱾ ᱟᱨ ᱟᱯᱱᱟᱨᱟᱜ ᱩᱭᱦᱟᱹᱨ ᱦᱚᱸ ᱚᱱᱠᱟ ᱜᱮ ᱠᱟᱱᱟ, ᱟᱢ ᱡᱮᱭᱥᱮᱢ ᱩᱭᱦᱟᱹᱨᱮᱜᱼᱟ, ᱤᱧ ᱦᱚᱸ ᱥᱮᱢ ᱤᱱᱠᱟᱹ ᱜᱤᱧ ᱩᱭᱦᱟᱹᱨᱮᱜᱼᱟ᱾ ᱤᱧ ᱫᱚ ᱚᱠᱚᱭ ᱵᱮᱠᱛᱤ ᱫᱚ ᱟᱢ ᱪᱮᱛᱟᱱ ᱟᱹᱲᱤᱥ ᱵᱟᱹᱱᱩᱜ ᱥᱮ ᱟᱯᱮ ᱚᱠᱚᱭ ᱦᱚᱸ ᱵᱟᱝ, ᱤᱧ ᱦᱚᱸ ᱤᱧ ᱪᱮᱛᱟᱱ, ᱚᱠᱚᱭ ᱢᱤᱫᱴᱤᱡ ᱵᱮᱠᱛᱤ ᱪᱮᱛᱟᱱ ᱟᱹᱲᱤᱥ ᱠᱟᱛᱮ ᱫᱚ ᱤᱧ ᱫᱚ ᱱᱚᱣᱟ ᱠᱟᱛᱷᱟ ᱠᱚᱫᱚ ᱨᱚᱲ ᱨᱮᱱᱟᱜ ᱦᱚᱸ ᱠᱳᱱᱳ ᱞᱟᱹᱠᱛᱤ ᱦᱚᱸ ᱵᱟᱹᱱᱩᱜ ᱟᱱ ᱛᱤᱧᱟ᱾ ᱥᱩᱫᱷᱩ ᱢᱤᱫᱴᱟᱝ ᱥᱟᱭᱚᱱ ᱵᱟᱹᱵᱩ᱾ ᱦᱳᱭ, ᱢᱤᱫᱴᱟᱝ ᱡᱟᱦᱟᱸ ᱟᱵᱚᱣᱟᱜ, ᱡᱟᱛᱮ ᱟᱵᱚᱣᱟᱜ ᱯᱨᱚᱡᱚᱱᱢᱚ ᱯᱩᱨ ᱯᱨᱚᱡᱚᱱᱢᱚ ᱟᱵᱚ ᱥᱟᱱᱛᱟᱲ ᱡᱟᱹᱛᱤ ᱠᱟᱛᱷᱟ ᱠᱤᱱ ᱞᱟᱹᱭᱮᱜᱼᱟ, ᱟᱵᱚ ᱡᱟᱦᱟᱸ ᱥᱟᱱᱛᱟᱲ ᱥᱚᱢᱟᱡᱽ ᱢᱮᱱᱟᱜ ᱛᱟᱵᱚᱱᱟ, ᱟᱵᱚ ᱥᱚᱢᱟᱡᱽ ᱨᱮ ᱟᱵᱚᱣᱟᱜ ᱡᱟᱦᱟᱸ ᱡᱩᱫᱤ ᱵᱮᱥ ᱡᱤᱱᱤᱥ ᱡᱩᱫᱤ ᱵᱚᱱ ᱟᱫᱟ ᱥᱮ ᱵᱮᱥ ᱡᱤᱱᱤᱥ ᱥᱮ ᱵᱟᱹᱲᱤᱡ ᱡᱤᱱᱤᱥ ᱡᱩᱫᱤ ᱵᱚᱱ ᱟᱯᱱᱟᱨᱟ, ᱵᱟᱱᱟᱨ ᱜᱮ ᱮᱯᱷᱮᱠᱴ ᱦᱤᱡᱩᱜᱼᱟ᱾ ᱮᱠᱟᱞ᱾ ᱟᱫ ᱛᱮᱦᱚᱸ ᱠᱷᱚᱛᱤᱜᱼᱟ ᱟᱨ ᱵᱟᱹᱲᱤᱡ ᱡᱤᱱᱤᱥ ᱟᱯᱱᱟᱨ ᱛᱮᱦᱚᱸ ᱠᱷᱚᱛᱤᱜᱼᱟ᱾ ᱟᱫᱚ ᱚᱱᱟᱜᱮ ᱡᱟᱛᱮ ᱟᱵᱚᱣᱟᱜ, ᱤᱧᱟᱹᱜ ᱩᱭᱦᱟᱹᱨ ᱫᱚ ᱚᱱᱟᱜᱮ ᱠᱟᱱᱟ, ᱡᱟᱥᱴ ᱵᱮᱥ ᱡᱤᱱᱤᱥ ᱟᱞᱚᱵᱚᱱ ᱟᱫ ᱢᱟ ᱟᱨ ᱵᱟᱹᱲᱤᱡ ᱡᱤᱱᱤᱥ ᱫᱚᱵᱚᱱ ᱵᱚᱨᱡᱚᱱ ᱢᱟ, ᱚᱱᱟ ᱫᱚᱵᱚᱱ ᱪᱟᱵᱟᱭ ᱢᱟ᱾ ᱟᱨ ᱱᱚᱣᱟ ᱮᱠᱵᱟᱨᱮ ᱥᱚᱦᱚᱢᱚᱛ᱾ ᱦᱳᱭ᱾ ᱮᱠᱵᱟᱨᱮ ᱤᱧ ᱦᱚᱸ ᱥᱚᱦᱚᱢᱚᱛ᱾ ᱤᱧ ᱮᱠᱵᱟᱨᱮ ᱥᱚᱦᱚᱢᱚᱛ᱾ ᱟᱫᱚ ᱚᱱᱟᱜᱮ ᱤᱧᱟᱹᱜ ᱫᱚ ᱢᱮᱱ ᱛᱮᱱᱟᱜ ᱫᱚ ᱚᱱᱟ ᱡᱟᱭᱜᱟ ᱠᱷᱚᱱᱟᱜ ᱜᱮ᱾ ᱤᱧ ᱫᱚ ᱮᱴᱟᱜ ᱡᱮ ᱚᱠᱚᱭ ᱠᱤᱪᱷᱩ ᱵᱮᱠᱛᱤ ᱠᱤᱪᱷᱩ ᱡᱚᱛᱚ ᱠᱷᱚᱱ ᱵᱷᱚᱭᱚᱝᱠᱚᱨ ᱫᱚ ᱚᱠᱟᱨᱮ ᱵᱩᱡᱷᱟᱹᱜ ᱠᱟᱱᱟ ᱵᱟᱲᱟᱭᱟᱢ? ᱠᱟᱴᱷᱟᱨ ᱨᱮ᱾ ᱢᱟᱱᱮ ᱠᱩᱠᱞᱤ ᱜᱮ ᱵᱚᱱᱫᱚ, ᱠᱩᱠᱞᱤ ᱜᱮᱠᱚ ᱵᱚᱱᱫᱚ ᱞᱟᱹᱜᱤᱫᱚᱜ ᱠᱟᱱᱟ, ᱡᱮ ᱠᱩᱠᱞᱤ ᱨᱟᱠᱟᱵ ᱜᱮ ᱵᱟᱝ ᱜᱟᱱᱚᱜᱼᱟ᱾ ᱟᱢ ᱡᱩᱫᱤ ᱠᱩᱠᱞᱤᱢ ᱨᱟᱠᱟᱵ ᱟᱠᱟᱫᱼᱟ, ᱛᱟᱦᱚᱞᱮ ᱟᱢ ᱫᱚ ᱵᱟᱹᱭᱨᱤ ᱠᱟᱱᱟᱢ᱾ ᱟᱨ ᱟᱵᱚ ᱥᱟᱹᱨᱤ ᱠᱟᱛᱷᱟ ᱪᱮᱫ ᱠᱟᱱᱟ ᱵᱟᱲᱟᱭᱟᱢ ᱥᱮ? ᱠᱩᱠᱞᱤ ᱡᱮ ᱦᱤᱞᱳᱜ ᱠᱷᱚᱱᱟᱜ ᱵᱚ ᱥᱤᱨᱡᱟᱹᱣ ᱟᱠᱟᱱᱟ ᱵᱟᱝ, ᱮᱱᱦᱤᱞᱳᱜ ᱜᱮ ᱟᱵᱚ ᱞᱟᱦᱟᱱᱛᱤ ᱨᱮᱱᱟᱜ ᱢᱤᱫᱴᱮᱱ ᱠᱟᱴᱟ ᱵᱚ ᱞᱟᱦᱟ ᱟᱠᱟᱱᱟ, ᱟᱵᱚᱣᱟᱜ ᱯᱟᱹᱭᱲᱤ ᱞᱟᱦᱟ ᱟᱠᱟᱱᱟ᱾ ᱡᱮ ᱦᱤᱞᱳᱜ ᱜᱮᱵᱚ ᱠᱩᱠᱞᱤ ᱟᱠᱟᱱᱟ, ᱠᱩᱠᱞᱤ ᱡᱮ ᱦᱤᱞᱳᱜ ᱠᱷᱚᱱ ᱮᱛᱚᱦᱚᱵ ᱟᱠᱟᱱᱟ ᱵᱟᱝ, ᱮᱱᱦᱤᱞᱳᱜ ᱜᱮ ᱟᱵᱚᱣᱟᱜ ᱯᱟᱹᱭᱲᱤ ᱢᱟᱲᱟᱝ ᱟᱠᱟᱱᱟ᱾ ᱮᱠᱫᱚᱢ, ᱮᱠᱫᱚᱢ᱾ ᱠᱩᱠᱞᱤ ᱵᱮᱜᱚᱨ ᱛᱮᱦᱮᱧ ᱪᱮᱫ ᱦᱚᱸ ᱵᱟᱝ ᱞᱟᱦᱟᱱᱛᱤ ᱠᱚᱜᱼᱟ, ᱛᱮᱦᱮᱧ ᱢᱤᱫᱴᱮᱱ ᱦᱚᱸ ᱯᱟᱹᱭᱲᱤ ᱵᱟᱝ ᱞᱟᱦᱟ ᱠᱚᱜᱼᱟ᱾ ᱚᱵᱚᱥᱥᱳᱭ᱾ ᱚᱱᱟ ᱯᱟᱹᱣᱲᱤ ᱞᱟᱦᱟ ᱨᱮᱱᱟᱜ ᱢᱮᱱ ᱠᱟᱨᱚᱱ ᱜᱮ ᱠᱟᱱᱟ ᱠᱩᱠᱞᱤ᱾ ᱚᱵᱚᱥᱥᱳᱭ᱾ ᱟᱨ ᱚᱱᱟ ᱠᱩᱠᱞᱤ ᱮᱢ ᱠᱟᱛᱮ ᱛᱮᱞᱟ ᱮᱢ ᱜᱮ ᱦᱩᱭᱩᱜ ᱠᱟᱱᱟ ᱢᱤᱫᱴᱟᱝ ᱢᱟᱨᱟᱝ ᱩᱯᱨᱩᱢ ᱠᱟᱱᱟ᱾ ᱮᱠᱟᱞ, ᱮᱠᱟᱞ᱾ ᱡᱟᱦᱟᱸ ᱛᱤᱱᱟᱹᱜ ᱠᱩᱠᱞᱤ ᱛᱮᱭᱟᱨᱚᱜᱼᱟ᱾ ᱛᱟᱦᱚᱞᱮ ᱥᱟᱭᱚᱱ ᱵᱟᱹᱵᱩ, ᱚᱱᱟ ᱠᱚᱜᱮ᱾ ᱟᱫᱚ ᱢᱟ ᱮᱱᱠᱷᱟᱱ ᱫᱤᱱ ᱠᱚ ᱠᱟᱹᱴᱤᱡ ᱜᱚᱴᱟᱭ ᱛᱟᱵᱚᱱ ᱢᱮ᱾ ᱢᱟ ᱦᱤᱡᱩᱜ ᱛᱟᱵᱚᱱ ᱢᱮ ᱥᱮ, ᱪᱤᱠᱟᱹᱭ? ᱵᱟᱵᱚ ᱛᱟᱯᱟᱢᱟ ᱟᱵᱚ᱾ ᱩᱱᱟᱹᱜ ᱫᱚ ᱯᱟᱹᱛᱭᱟᱹᱣ ᱫᱚᱦᱚᱭ ᱢᱟᱵᱚᱱ᱾ ᱦᱮᱸ ᱥᱮ? ᱮᱠᱫᱚᱢ ᱚᱥᱩᱵᱤᱫᱷᱟ ᱵᱟᱹᱱᱩᱜ, ᱚᱱᱟ ᱫᱚ ᱥᱚᱢᱚᱭ ᱟᱫᱚ ᱠᱟᱹᱴᱤᱡ ᱠᱟᱛᱷᱟ ᱦᱩᱭᱩᱜ ᱠᱟᱱᱟ, ᱠᱟᱹᱴᱤᱡ ᱱᱤᱡᱮ ᱦᱚᱸ ᱟᱨᱮ ᱟᱢ ᱟᱸᱡᱚᱢ ᱢᱮ, ᱤᱧ ᱡᱩᱫᱤ ᱟᱢ ᱴᱷᱮᱱ ᱤᱧ ᱪᱟᱞᱟᱜᱼᱟ, ᱟᱢ ᱫᱟᱞᱮᱧᱟᱢ ᱥᱮᱢ ᱛᱚᱞᱮᱧᱟ? ᱵᱟᱝ᱾ ᱪᱮᱫ? ᱵᱟᱝ, ᱚᱱᱟ ᱞᱟᱹᱜᱤᱫ ᱛᱮᱫᱚ ᱟᱨ ᱛᱟᱦᱚᱞᱮ ᱠᱷᱟᱱ ᱫᱚ ᱰᱟᱭᱨᱮᱠᱴ ᱵᱟᱝ᱾ ᱟᱢᱮᱢ ᱱᱮᱣᱛᱟ ᱠᱤᱫᱤᱧᱟ, ᱢᱟᱱᱮ ᱠᱟᱛᱷᱟ ᱠᱟᱛᱷᱟᱧ ᱢᱮᱱᱫᱟ, ᱠᱟᱛᱷᱟ ᱠᱟᱛᱷᱟᱧ ᱢᱮᱱᱫᱟ᱾ ᱟᱪᱪᱷᱟ, ᱱᱚᱣᱟ ᱠᱚ ᱯᱚᱥᱪᱤᱢ ᱵᱟᱝᱞᱟ, ᱟᱢᱮᱢ ᱱᱮᱣᱛᱟ ᱠᱤᱫᱤᱧᱟ ᱡᱮ ᱨᱚᱵᱤᱱᱫᱟ ᱦᱤᱡᱩᱜ ᱢᱮ ᱤᱧ ᱴᱷᱮᱱ, ᱤᱧ ᱪᱟᱞᱟᱣᱱᱟ, ᱟᱢ ᱫᱟᱞᱮᱧᱟᱢ? ᱠᱳᱱᱳ ᱱᱚᱣᱟ ᱛᱟᱦᱚᱞᱮ ᱟᱵᱚ ᱪᱮᱫᱟᱜ ᱵᱚᱱ ᱨᱚᱯᱚᱲ ᱠᱚᱜᱼᱟ? ᱰᱟᱭᱨᱮᱠᱴ ᱛᱚ ᱜᱩᱞᱤ ᱜᱩᱞᱟ ᱚᱱᱟ ᱜᱮᱥᱮ ᱠᱟᱛᱷᱟ ᱫᱚ᱾ ᱛᱟᱦᱚᱞᱮ ᱟᱨ ᱟᱵᱮᱱ ᱡᱩᱫᱤ ᱤᱧ ᱴᱷᱮᱱ ᱵᱮᱱ ᱦᱤᱡᱩᱜᱼᱟ, ᱪᱮᱫ ᱟᱵᱮᱱ ᱞᱤᱧ ᱱᱟᱦᱟᱪᱟᱨ ᱵᱮᱱᱟ ᱥᱮ ᱫᱟᱞ ᱵᱮᱱᱟ? ᱵᱟᱝ, ᱵᱟᱝ, ᱵᱟᱝ᱾ ᱢᱚᱱᱮ ᱦᱩᱭ ᱛᱟᱵᱮᱱᱟ᱾ ᱵᱟᱝ, ᱵᱟᱝ, ᱚᱱᱟᱴᱟᱜ ᱟᱨᱮ, ᱱᱚᱣᱟ ᱫᱚ ᱚᱠᱚᱭ ᱦᱚᱲ ᱴᱷᱮᱱ ᱡᱩᱫᱤᱢ ᱪᱟᱞᱟᱣ ᱥᱩᱨᱟᱹᱭᱟ ᱵᱟᱝ, ᱥᱟᱹᱨᱤ ᱥᱟᱹᱨᱤᱧ ᱞᱟᱹᱭ ᱟᱢᱟ, ᱱᱚᱣᱟ ᱫᱚ ᱛᱤᱥ ᱦᱚᱸ ᱚᱠᱚᱭ ᱦᱚᱸ ᱱᱚᱣᱟ ᱫᱚ ᱵᱟᱭ ᱠᱟᱹᱢᱤᱭᱟ᱾ ᱵᱟᱝ, ᱵᱟᱝ, ᱵᱟᱠᱚ ᱠᱟᱹᱢᱤᱭᱟ᱾ ᱦᱮᱸ, ᱩᱱᱤ ᱡᱩᱫᱤ ᱟᱨᱦᱚᱸ ᱮᱴᱟᱜ ᱡᱟᱦᱟᱱᱟᱜ ᱡᱩᱫᱤ ᱨᱟᱹᱜᱤ ᱛᱟᱦᱮᱱ ᱛᱟᱭᱟ, ᱦᱮᱸ ᱥᱮ, ᱟᱭᱟᱜ ᱡᱩᱫᱤ ᱡᱟᱦᱟᱱᱟᱜ ᱚᱸᱰᱮ ᱫᱷᱟᱱᱫᱟ ᱡᱟᱦᱟᱱᱟᱜ ᱵᱟᱹᱱᱩᱜ ᱛᱟᱭᱟ, ᱦᱮᱸ ᱥᱮ, ᱫᱷᱟᱱᱫᱟ ᱵᱚᱱᱫᱚ ᱞᱮᱠᱟᱱᱟᱜ ᱡᱩᱫᱤ ᱵᱟᱭ ᱵᱩᱡᱷᱟᱹᱣ ᱮᱫᱟ, ᱛᱟᱦᱚᱞᱮ ᱟᱢ ᱪᱮᱛᱟᱱ ᱨᱮ ᱵᱟᱭ ᱦᱟᱢᱞᱟᱭᱟ᱾ ᱟᱨ ᱡᱩᱫᱤ ᱟᱢ ᱪᱮᱛᱟᱱ ᱨᱮ ᱦᱟᱢᱞᱟ ᱞᱟᱹᱜᱤᱫ ᱡᱩᱫᱤ ᱩᱱᱤ ᱯᱩᱨᱟᱹ ᱥᱚᱲᱚᱡᱚᱱᱛᱨᱚ ᱛᱮᱭᱟᱨ ᱟᱠᱟᱫ, ᱛᱟᱦᱚᱞᱮ ᱵᱩᱡᱷᱟᱹᱣ ᱢᱮ ᱚᱱᱟ ᱛᱟᱭᱚᱢ ᱨᱮ ᱡᱟᱦᱟᱱᱟᱜ ᱟᱭᱟᱜ ᱫᱷᱟᱱᱫᱟ ᱢᱮᱱᱟᱜ ᱛᱟᱭᱟ, ᱦᱮᱸ ᱥᱮ, ᱤᱱᱠᱟᱢ ᱢᱮᱱᱟᱜ ᱛᱟᱭᱟ᱾ ᱚᱵᱚᱥᱥᱳᱭ, ᱚᱵᱚᱥᱥᱳᱭ᱾ ᱟᱜᱟᱨ ᱚᱱᱟ ᱨᱮ ᱡᱩᱫᱤ ᱡᱟᱦᱟᱸᱭᱟᱜ ᱥᱚᱨᱛᱚ, ᱢᱟᱱᱮ ᱥᱟᱨᱛᱷᱚ ᱵᱟᱹᱱᱩᱜ ᱛᱟᱭᱟ, ᱡᱩᱫᱤ ᱫᱷᱟᱱᱫᱟ ᱵᱟᱭ ᱪᱟᱞᱟᱜ ᱠᱟᱱᱟ ᱚᱱᱟ ᱠᱷᱟᱹᱛᱤᱨ ᱛᱮ, ᱛᱟᱦᱚᱞᱮ ᱩᱱᱤ ᱠᱤᱱᱛᱩ ᱟᱢ ᱪᱮᱛᱟᱱ ᱨᱮ ᱵᱟᱭ ᱦᱟᱢᱞᱟᱭᱟ᱾ ᱦᱳᱭ, ᱦᱳᱭ᱾ ᱤᱧ ᱫᱚ ᱱᱚᱣᱟᱧ ᱵᱟᱲᱟᱭ ᱟᱠᱟᱫᱼᱟ᱾ ᱚᱵᱚᱥᱥᱳᱭ, ᱚᱵᱚᱥᱥᱳᱭ᱾ ᱢᱤᱫ ᱦᱚᱲᱟᱜ ᱡᱩᱫᱤ ᱫᱷᱟᱱᱫᱟᱢ ᱵᱚᱱᱫᱚ ᱞᱟᱹᱜᱤᱫᱚᱜᱼᱟ, ᱱᱤᱥᱪᱳᱭ ᱮᱴᱮᱠ ᱫᱚᱭ ᱮᱴᱮᱠ ᱢᱮᱭᱟ᱾ ᱮᱴᱮᱠᱟᱭ᱾ ᱡᱟᱦᱟᱸᱭᱟᱜ ᱜᱮ ᱚᱱᱟ ᱫᱚ᱾ ᱟᱨ ᱡᱩᱫᱤ ᱩᱱᱤᱭᱟᱜ ᱚᱱᱟ ᱡᱩᱫᱤ ᱟᱭᱟᱜ ᱫᱷᱟᱱᱫᱟ ᱵᱟᱝ ᱠᱟᱱᱟ, ᱥᱟᱹᱨᱤᱜᱮ ᱟᱡ ᱢᱟᱹᱱᱢᱤ ᱢᱤᱫᱴᱮᱱ ᱱᱤᱥᱚᱨᱛᱚ ᱵᱷᱟᱵᱽᱱᱟ ᱛᱮ ᱡᱩᱫᱤ ᱡᱟᱦᱟᱸ ᱮᱢᱚᱜ ᱥᱟᱱᱟᱭᱮ ᱠᱟᱱᱟ, ᱦᱮᱸ ᱥᱮ? ᱥᱮ ᱚᱱᱟ ᱢᱤᱫᱴᱮᱱ ᱡᱟᱭᱜᱟ ᱨᱮ ᱴᱷᱟᱶ ᱥᱟᱱᱟᱭᱮ ᱠᱟᱱᱟ, ᱦᱮᱸ, ᱛᱚ ᱡᱟᱹᱨᱩᱲ ᱩᱱᱤ ᱟᱢ ᱪᱮᱛᱟᱱ ᱨᱮ ᱛᱤᱥ ᱦᱚᱸ ᱦᱟᱛ ᱵᱟᱭ ᱞᱟᱜᱟᱣᱟ᱾ ᱦᱟᱛ ᱢᱟ ᱫᱩᱨᱮᱨ ᱠᱟᱛᱷᱟ, ᱢᱤᱫᱴᱮᱱ ᱢᱚᱪᱟ ᱵᱟᱹᱲᱤᱡ ᱠᱟᱛᱷᱟ ᱦᱚᱸ ᱵᱟᱭ ᱢᱮᱛᱟᱢᱟ᱾ ᱮᱠᱫᱚᱢ, ᱮᱠᱫᱚᱢ᱾ ᱱᱚᱣᱟ ᱜᱮᱛᱚ ᱢᱟᱨᱟᱝ ᱡᱤᱱᱤᱥ ᱠᱟᱱᱟ᱾ ᱚᱵᱚᱥᱥᱳᱭ, ᱚᱵᱚᱥᱥᱳᱭ᱾ ᱠᱟᱨᱚᱱ ᱢᱤᱫᱴᱤᱡ ᱢᱟᱹᱱᱢᱤ ᱥᱟᱞᱟᱜ ᱫᱚ ᱤᱧᱟᱹᱜ ᱫᱚ ᱢᱟᱹᱱᱢᱤ ᱯᱟᱹᱦᱩᱲ ᱥᱮ ᱢᱟᱹᱱᱢᱤ ᱦᱟᱨᱟᱣ ᱞᱟᱹᱜᱤᱫ ᱫᱚ ᱤᱧᱟᱹᱜ ᱩᱭᱦᱟᱹᱨ ᱨᱮᱫᱚ ᱵᱟᱝ ᱠᱟᱱᱟ ᱜᱚᱝᱠᱮ᱾ ᱟᱨᱮ ᱥᱟᱦᱮᱞ ᱵᱟᱹᱵᱩ, ᱥᱟᱦᱮᱞ ᱵᱟᱹᱵᱩ, ᱤᱧ ᱢᱮᱱᱫᱟ ᱡᱮ ᱤᱧ ᱡᱩᱫᱤ ᱢᱮᱱᱫᱟ ᱤᱧ ᱦᱟᱨᱟ ᱠᱟᱛᱮ, ᱤᱧ ᱡᱩᱫᱤ ᱥᱮ ᱤᱧ ᱦᱟᱨᱟ ᱠᱟᱛᱮ ᱡᱩᱫᱤ ᱥᱟᱶᱛᱟ ᱞᱟᱦᱟᱱᱛᱤᱜᱼᱟ, ᱛᱚ ᱟᱢ ᱞᱟᱹᱭ ᱢᱮ, ᱨᱚᱵᱤᱱ ᱵᱟᱹᱵᱩ, ᱞᱟᱹᱭ ᱢᱮ ᱢᱤᱫ ᱠᱟᱛᱷᱟ ᱨᱮ ᱡᱮ ᱤᱧ ᱦᱟᱨᱟᱣᱱᱟ᱾ ᱵᱷᱟᱹᱭ, ᱤᱧ ᱪᱮᱫ ᱞᱟᱹᱭ ᱨᱮ ᱪᱮᱫ ᱦᱚᱸ ᱚᱥᱩᱵᱤᱫᱷᱟ ᱵᱟᱹᱱᱩᱜ ᱛᱤᱧᱟᱹ᱾ ᱠᱟᱛᱷᱟ ᱠᱟᱱᱟ ᱛᱚ᱾ ᱢᱟᱱᱮ, ᱦᱮᱸ ᱜᱚᱝᱠᱮ, ᱵᱩᱡᱷᱟᱹᱣ ᱮᱱᱟ ᱜᱚᱝᱠᱮ᱾ ᱤᱧᱟᱹᱜ ᱢᱮᱱ ᱫᱚ ᱱᱚᱣᱟ ᱠᱟᱱᱟ, ᱡᱟᱦᱟᱸ ᱫᱚ ᱢᱤᱫᱴᱟᱝ ᱵᱮᱢᱟᱨ ᱥᱮ ᱱᱩᱭ ᱫᱚ ᱴᱟᱠᱟ ᱵᱟᱹᱱᱩᱜ ᱛᱟᱭᱟ, ᱤᱭᱟᱹ ᱦᱮᱱ ᱵᱟᱹᱱᱩᱜ ᱛᱟᱭᱟ, ᱴᱷᱮᱱ ᱵᱟᱹᱱᱩᱜ ᱛᱟᱭᱟ, ᱡᱟᱦᱟᱸᱭ ᱫᱚ ᱥᱚᱛᱛᱤᱠᱟᱨᱮ ᱰᱚᱠᱴᱚᱨ ᱦᱩᱭᱩᱜᱼᱟ ᱥᱮ, ᱩᱱᱤ ᱫᱚ ᱛᱤᱥ ᱨᱮᱦᱚᱸ ᱴᱟᱠᱟ ᱚᱵᱷᱟᱵ ᱥᱮ ᱚᱱᱟ, ᱩᱱᱤ ᱨᱩᱜᱤ, ᱩᱱᱤ ᱫᱚ ᱡᱷᱚᱛᱚ ᱠᱷᱚᱱᱟᱜ ᱢᱟᱨᱟᱝ ᱤᱭᱟᱹ ᱛᱟᱭ ᱚᱱᱟ, ᱩᱱᱤ ᱵᱮᱠᱛᱤ ᱵᱟᱝ ᱧᱮᱞ ᱠᱟᱛᱮ ᱩᱱᱤ ᱫᱚ ᱨᱳᱜᱽ ᱥᱟᱞᱟᱜ ᱞᱟᱹᱲᱦᱟᱹᱭᱟᱭ, ᱡᱟᱦᱟᱸᱭ ᱫᱚ ᱨᱤᱭᱮᱞᱤᱴᱤ ᱚᱨᱤᱡᱤᱱᱟᱞ ᱰᱚᱠᱴᱚᱨ ᱠᱟᱱᱟᱭ᱾ ᱩᱱᱤ ᱫᱚ ᱠᱳᱱᱳ ᱡᱮ ᱱᱩᱭ ᱫᱚ ᱴᱟᱠᱟ ᱵᱟᱹᱱᱩᱜ ᱛᱟᱭᱟ ᱥᱮ ᱩᱱᱤ ᱫᱚ ᱵᱟᱹᱧ ᱪᱤᱠᱤᱛᱥᱟᱭᱟ, ᱚᱱᱠᱟᱱᱟᱜ ᱩᱭᱦᱟᱹᱨ ᱫᱚ ᱵᱟᱝ ᱦᱮᱡ ᱟᱠᱚᱣᱟ᱾ ᱡᱟᱦᱟᱸ ᱨᱤᱭᱮᱞᱤᱴᱤ ᱰᱟᱠᱛᱟᱨ ᱠᱟᱱᱟ, ᱩᱱᱠᱩ ᱫᱚ ᱨᱳᱜᱽ ᱥᱟᱞᱟᱜ ᱮ ᱪᱮᱞᱮᱧᱟ, ᱨᱳᱜᱽ ᱥᱟᱞᱟᱜ ᱮ ᱞᱟᱹᱲᱦᱟᱹᱭᱟ᱾ ᱟᱹᱰᱤᱜᱟᱱ ᱠᱟᱛᱷᱟ ᱟᱵᱚ ᱛᱟᱞᱟᱨᱮ ᱡᱟᱦᱟᱸ ᱠᱚᱱᱯᱷᱤᱭᱩᱡᱽ ᱠᱚ ᱢᱮᱱᱟᱜᱼᱟ ᱵᱟᱝ, ᱱᱚᱣᱟ ᱫᱚ ᱱᱚᱣᱟ ᱠᱷᱟᱹᱛᱤᱨ ᱟᱨᱚ ᱡᱟᱹᱥᱛᱤ ᱢᱮᱱᱟᱜ ᱟᱠᱟᱫᱼᱟ, ᱡᱮᱦᱮᱛᱩ ᱟᱵᱚ ᱫᱚ ᱢᱮᱫ ᱧᱮᱯᱮᱞ, ᱢᱟᱱᱮ, ᱥᱩᱨ ᱥᱩᱯᱩᱨ ᱫᱩᱲᱩᱵ ᱵᱟᱝ ᱥᱮ, ᱦᱮᱸ ᱥᱮ? ᱥᱩᱨ ᱥᱩᱯᱩᱨ ᱫᱩᱲᱩᱵ ᱵᱟᱝ ᱥᱮ᱾ ᱡᱩᱫᱤ ᱱᱚᱝᱠᱟᱱᱟᱜ ᱢᱚᱱᱮᱛᱮ ᱡᱩᱫᱤ ᱟᱵᱚ ᱵᱚ ᱰᱤᱥᱠᱟᱥᱚᱱᱟ ᱵᱟᱝ, ᱥᱟᱹᱨᱤ ᱥᱟᱹᱨᱤᱧ ᱢᱮᱱᱫᱟ, ᱟᱹᱰᱤ ᱜᱟᱱ ᱟᱵᱚ ᱛᱟᱞᱟᱨᱮ ᱡᱟᱦᱟᱸ ᱮᱯᱮᱨᱦᱮᱸᱰᱮᱡ ᱢᱮᱱᱟᱜ ᱟᱠᱟᱫ, ᱟᱵᱚ ᱛᱟᱞᱟᱨᱮ ᱡᱟᱦᱟᱸ ᱠᱚᱱᱯᱷᱤᱭᱩᱡᱚᱱ ᱢᱮᱱᱟᱜᱼᱟ, ᱦᱮᱸ ᱥᱮ, ᱱᱚᱣᱟ ᱠᱚ ᱟᱹᱰᱤ ᱞᱚᱜᱚᱱ ᱪᱟᱵᱟᱜᱼᱟ, ᱟᱹᱰᱤ ᱞᱚᱜᱚᱱ ᱪᱟᱵᱟᱜᱼᱟ᱾ ᱟᱨ ᱚᱱᱟ ᱫᱚ ᱟᱵᱚ ᱞᱟᱹᱜᱤᱫ ᱜᱮ ᱱᱟᱯᱟᱭᱚᱜᱼᱟ᱾ ᱱᱚᱣᱟ ᱵᱟᱝ ᱵᱟᱲᱟᱭ ᱟᱠᱟᱫ ᱠᱷᱟᱹᱛᱤᱨ ᱛᱮᱜᱮ ᱟᱵᱚᱣᱟᱜ ᱵᱷᱩᱞ ᱫᱷᱟᱨᱚᱱᱟ ᱢᱮᱱᱟᱜᱼᱟ᱾ ᱟᱢ ᱤᱫᱤ ᱠᱟᱛᱮ ᱤᱧᱟᱹᱜ ᱵᱷᱩᱞ ᱫᱷᱟᱨᱚᱱᱟ ᱢᱮᱱᱟᱜᱼᱟ, ᱤᱧ ᱤᱫᱤ ᱠᱟᱛᱮ ᱟᱢᱟᱜ ᱵᱷᱩᱞ ᱫᱷᱟᱨᱚᱱᱟ ᱢᱮᱱᱟᱜᱼᱟ, ᱦᱮᱸ ᱥᱮ? ᱱᱚᱣᱟ ᱵᱷᱩᱞ ᱫᱷᱟᱨᱚᱱᱟ ᱱᱚᱣᱟ ᱠᱷᱟᱹᱛᱤᱨ ᱢᱮᱱᱟᱜᱼᱟ, ᱡᱮᱦᱮᱛᱩ ᱥᱟᱺᱜᱤᱧ ᱥᱟᱺᱜᱤᱧ ᱨᱚᱯᱚᱲ ᱠᱚ ᱦᱩᱭᱩᱜ ᱠᱟᱱᱟ᱾ ᱡᱮ ᱥᱩᱨ ᱥᱩᱯᱩᱨ ᱨᱚᱯᱚᱲ ᱦᱩᱭᱩᱜᱼᱟ ᱵᱟᱝ, ᱛᱟᱦᱚᱞᱮ ᱱᱚᱝᱠᱟᱱᱟᱜ ᱵᱟᱝ ᱦᱩᱭᱩᱜᱼᱟ᱾ ᱟᱨ ᱥᱟᱹᱨᱤ ᱠᱟᱛᱷᱟᱧ ᱞᱟᱹᱭᱟᱢ ᱠᱟᱱᱟ ᱥᱟᱭᱚᱱ ᱵᱟᱹᱵᱩ, ᱤᱧ ᱚᱱᱟ ᱠᱚ ᱡᱟᱭᱜᱟ ᱨᱮ ᱴᱷᱟᱶ ᱨᱮ ᱤᱧ ᱪᱟᱞᱟᱜ ᱥᱟᱱᱟᱧᱟ, ᱪᱮᱫᱟᱜ ᱵᱟᱹᱧ ᱪᱟᱞᱟᱣ ᱫᱟᱲᱮᱭᱟᱜ ᱠᱟᱱᱟ ᱵᱟᱲᱟᱭᱟᱢ? ᱢᱤᱫᱴᱮᱱ ᱡᱤᱱᱤᱥ ᱜᱮ, ᱪᱮᱫᱟᱜ ᱠᱟᱴᱷᱟᱨᱚᱛᱟ᱾ ᱟᱨ ᱠᱟᱴᱷᱟᱨᱚᱛᱟ ᱫᱚ ᱟᱹᱰᱤ ᱰᱮᱧᱡᱟᱨ ᱜᱮᱭᱟ, ᱵᱷᱚᱭᱚᱝᱠᱚᱨ ᱜᱮᱭᱟ᱾ ᱦᱮᱸ᱾ ᱵᱷᱚᱭᱚᱝᱠᱚᱨ ᱜᱮᱭᱟ᱾ ᱢᱟᱱᱮ ᱩᱱᱤ ᱢᱟ, ᱢᱟᱱᱮ ᱟᱢ ᱢᱟᱭ ᱠᱷᱚᱛᱤ ᱢᱮᱜᱮ, ᱟᱭᱟᱜ ᱦᱚᱸᱭ ᱠᱷᱚᱛᱤᱭᱟ᱾ ᱪᱮᱫᱟᱜ ᱥᱮ ᱟᱢ ᱡᱩᱫᱤ, ᱠᱟᱛᱷᱟᱨ ᱠᱟᱛᱷᱟ, ᱤᱧ ᱡᱩᱫᱤ ᱟᱢᱤᱧ ᱠᱷᱚᱛᱤ ᱢᱮᱭᱟ, ᱛᱟᱦᱚᱞᱮ ᱤᱧ ᱠᱤ, ᱪᱮᱫᱟᱜ ᱥᱮ ᱱᱚᱣᱟ ᱫᱤᱥᱚᱢ ᱨᱮ ᱟᱹᱭᱤᱱ ᱛᱮ ᱪᱟᱹᱞᱩᱜ ᱠᱟᱱᱟ ᱥᱮ, ᱥᱚᱝᱵᱤᱫᱷᱟᱱ ᱛᱮ ᱪᱟᱹᱞᱩᱜ ᱠᱟᱱᱟ᱾ ᱤᱧ ᱡᱩᱫᱤ ᱟᱢᱟᱜ ᱤᱧ ᱠᱷᱚᱛᱤᱭᱟ ᱥᱮ ᱤᱧ ᱟᱢᱤᱧ ᱠᱷᱚᱛᱤ ᱢᱮᱭᱟ, ᱦᱮᱸ ᱥᱮ? ᱥᱟᱯᱳᱡ ᱡᱟᱦᱟᱱᱟᱜ ᱱᱚᱰᱮᱢ ᱦᱮᱡ ᱮᱱᱟ ᱟᱨ ᱱᱚᱰᱮ ᱦᱚᱭᱛᱳ ᱤᱧ ᱯᱷᱤᱡᱤᱠᱮᱞᱤᱧ ᱮᱥᱚᱞᱴ ᱠᱮᱫ ᱢᱮᱭᱟ, ᱦᱮᱸ ᱥᱮ? ᱦᱮᱸ? ᱟᱢ ᱪᱮᱫ ᱢᱚᱱᱮ ᱫᱟ, ᱤᱧ ᱦᱟᱸᱜ ᱠᱚ ᱵᱟᱹᱜᱤᱧᱟ? ᱵᱤᱜᱽᱜᱟᱱ ᱢᱚᱧᱪᱚ ᱨᱮ ᱦᱚᱲ ᱠᱟᱱ ᱛᱤᱧ? ᱵᱟᱝ ᱠᱟᱱᱟ ᱵᱟᱹᱵᱩ᱾ ᱤᱧ ᱫᱚ ᱟᱹᱭᱤᱱ ᱛᱮ ᱛᱟᱲᱟᱢᱟᱭ ᱥᱮ᱾ ᱚᱵᱚᱥᱥᱳᱭ᱾ ᱛᱟᱦᱚᱞᱮ? ᱦᱳᱭ ᱜᱚᱢᱠᱮ᱾ ᱢᱤᱫᱴᱮᱱ ᱦᱚᱸ ᱡᱩᱫᱤ ᱯᱨᱚᱢᱟᱱᱮᱢ ᱩᱫᱩᱜ ᱠᱮᱭᱟ ᱵᱟᱝ, ᱵᱷᱤᱰᱤᱭᱳᱜᱨᱟᱯᱷᱤ ᱦᱚᱸ ᱡᱩᱫᱤᱢ ᱩᱫᱩᱜ ᱠᱮᱭᱟ, ᱨᱚᱵᱤᱱᱫᱨᱚ ᱦᱮᱢᱵᱨᱚᱢ ᱴᱷᱮᱱ ᱪᱟᱞᱟᱣ ᱱᱚᱜᱼᱚᱭ ᱱᱚᱝᱠᱟᱭ ᱤᱧᱮ ᱱᱚᱝᱠᱟ ᱟᱠᱟᱫᱤᱧᱟ᱾ ᱦᱮᱸ ᱥᱮ? ᱚᱠᱚᱭ ᱦᱚᱸ ᱵᱟᱭ ᱵᱟᱧᱪᱟᱣ ᱫᱟᱲᱮᱭᱟᱜᱼᱟ᱾ ᱡᱟᱭᱦᱳᱠ ᱜᱚᱢᱠᱮ, ᱟᱫᱚ ᱟᱢ ᱡᱟᱦᱟᱸ ᱠᱟᱛᱷᱟᱢ ᱞᱟᱹᱭᱮᱫ ᱛᱟᱞᱟᱝᱟ ᱡᱮ ᱫᱩᱲᱩᱵ ᱧᱟᱯᱟᱢ ᱠᱟᱛᱮ ᱨᱚᱯᱚᱲ ᱢᱟ ᱦᱩᱭᱩᱜ ᱜᱮᱭᱟ, ᱛᱚ ᱱᱤᱛᱚᱜ ᱱᱤᱭᱟᱹ ᱢᱩᱦᱩᱨᱛ ᱵᱟᱝ ᱥᱚᱢᱵᱷᱚᱵᱚᱜ ᱠᱟᱱ ᱠᱷᱟᱹᱛᱤᱨ ᱛᱮ ᱡᱟᱦᱟᱸ ᱱᱤᱭᱟᱹ ᱵᱮᱲᱟ ᱨᱮᱱᱟᱜ ᱠᱟᱛᱷᱟ ᱠᱚ ᱮᱯᱮᱢ ᱪᱟᱯᱟᱞᱚᱜ ᱠᱟᱱᱟ, ᱱᱤᱭᱟᱹ ᱦᱚᱸ ᱢᱤᱫᱴᱟᱝ ᱟᱹᱰᱤ ᱛᱮᱫ ᱜᱮ ᱢᱟᱱᱮ ᱵᱩᱡᱷᱟᱹᱣ ᱯᱟᱲᱟ ᱨᱮᱱᱟᱜ ᱵᱤᱥᱚᱭ ᱢᱮᱱᱟᱜ ᱜᱮᱭᱟ ᱢᱮᱱᱛᱮᱧ ᱢᱚᱱᱮᱭᱟ ᱤᱧ ᱫᱚ᱾ ᱡᱟᱭᱦᱳᱠ, ᱧᱟᱯᱟᱢ ᱢᱟ ᱦᱩᱭᱩᱜ ᱜᱮᱭᱟ, ᱚᱠᱛᱚ ᱵᱟᱝ ᱥᱮᱴᱮᱨᱚᱜ ᱠᱟᱱ ᱠᱷᱟᱹᱛᱤᱨ, ᱚᱱᱠᱟᱱᱟᱜ ᱥᱤᱪᱩᱭᱮᱥᱚᱱ ᱵᱟᱝ ᱛᱮᱭᱟᱨ ᱟᱠᱟᱱ ᱠᱷᱟᱹᱛᱤᱨ ᱦᱚᱭᱛᱳ ᱵᱟᱵᱚᱱ ᱧᱟᱯᱟᱢ ᱫᱟᱲᱮᱭᱟᱜ ᱠᱟᱱᱟ᱾ ᱵᱟᱝ, ᱚᱱᱟᱜᱤᱧ ᱢᱮᱱᱫᱟ, ᱚᱱᱟ ᱚᱠᱛᱚ ᱤᱭᱟᱹ ᱛᱟᱵᱚᱱ ᱢᱮ, ᱜᱚᱴᱟᱭ ᱛᱟᱵᱚᱱ ᱢᱮ, ᱚᱱᱠᱟ ᱫᱚ ᱪᱮᱫ ᱦᱚᱸ ᱵᱟᱝ ᱠᱟᱱᱟ᱾ ᱟᱵᱚ ᱢᱚᱱᱮ ᱞᱮᱠᱷᱟᱱ ᱵᱚ ᱢᱟᱱᱮ ᱥᱟᱺᱜᱤᱧ ᱦᱚᱸ ᱥᱩᱯᱩᱨ ᱫᱟᱲᱮᱭᱟᱜᱼᱟ ᱵᱚ, ᱮᱴᱠᱮᱴᱚᱬᱮ ᱵᱟᱝ ᱠᱟᱱᱟ᱾ ᱠᱷᱩᱵ ᱡᱮ ᱟᱹᱰᱤ ᱥᱟᱺᱜᱤᱧ ᱥᱟᱺᱜᱤᱧ ᱦᱟᱸᱜ ᱢᱮᱱᱟᱜ ᱵᱚᱱᱟ, ᱱᱚᱝᱠᱟ ᱫᱚ ᱵᱟᱝ ᱠᱟᱱᱟ, ᱦᱮᱸ ᱥᱮ? ᱢᱟᱱᱮ ᱟᱹᱰᱤ ᱵᱟᱢ ᱯᱟᱹᱛᱭᱟᱹᱜᱼᱟ, ᱢᱟᱱᱮ ᱟᱥᱟᱢ ᱠᱷᱚᱱ ᱦᱚᱲ ᱠᱚ ᱦᱤᱡᱩᱜᱼᱟ ᱦᱟᱸᱜ, ᱢᱤᱫᱴᱮᱡ ᱠᱚ ᱰᱮᱴ ᱟᱠᱟᱫᱼᱟ, ᱦᱮᱸ ᱥᱮ, ᱟᱥᱟᱢ ᱠᱷᱚᱱᱟᱜ᱾ ᱛᱚ ᱟᱥᱟᱢ ᱢᱚᱴᱟᱢᱩᱴᱤ ᱩᱱᱠᱩ 3 ᱫᱤᱱ ᱞᱟᱜᱟᱣ ᱟᱠᱚ, 3-4 ᱫᱤᱱ ᱞᱟᱜᱟᱣ ᱟᱠᱚ ᱠᱟᱱᱟ᱾ ᱛᱚ ᱚᱸᱰᱮ ᱠᱷᱚᱱ ᱦᱚᱲ ᱠᱚ ᱦᱤᱡᱩᱜ ᱠᱟᱱᱟ ᱧᱟᱯᱟᱢᱚᱜ, ᱦᱮᱸ ᱥᱮ? ᱟᱨ ᱟᱵᱚ ᱢᱟ ᱳᱭᱮᱥᱴ ᱵᱮᱝᱜᱚᱞ ᱨᱮ ᱢᱮᱱᱟᱜ ᱵᱚᱱᱟ, ᱢᱤᱫᱴᱮᱱ ᱯᱚᱱᱚᱛ ᱨᱮ ᱛᱟᱞᱟ ᱨᱮ ᱢᱮᱱᱟᱜ ᱵᱚᱱᱟ᱾ ᱦᱳᱭ, ᱦᱳᱭ, ᱦᱳᱭ᱾ ᱦᱳᱭ᱾ ᱟᱥᱟᱢ ᱯᱚᱱᱚᱛ ᱠᱷᱚᱱ ᱵᱩᱡᱷᱟᱹᱣ ᱢᱮ, ᱚᱱᱛᱮ ᱠᱷᱚᱱ ᱠᱚ ᱦᱤᱡᱩᱜ ᱠᱟᱱᱟ᱾ ᱛᱚ ᱩᱱᱟᱹᱜ ᱥᱟᱺᱜᱤᱧ ᱠᱷᱚᱱ ᱪᱮᱫ ᱚᱸᱰᱮ ᱫᱟᱲᱮᱭᱟᱜᱼᱟ, ᱛᱚ ᱯᱷᱤᱨ ᱟᱵᱚ ᱱᱚᱣᱟ ᱯᱚᱱᱚᱛ ᱛᱟᱞᱟ ᱨᱮᱱ ᱪᱮᱫᱟᱜ ᱵᱟᱵᱚ ᱫᱩᱲᱩᱵ ᱫᱟᱲᱮᱭᱟᱜᱼᱟ? ᱡᱟᱭᱦᱳᱠ ᱜᱚᱝᱠᱮ, ᱡᱮᱦᱮᱛᱩ ᱠᱩᱱᱩ ᱵᱟᱹᱵᱩ ᱦᱚᱸ ᱢᱮᱱᱟᱭᱟ ᱥᱟᱶᱨᱮ᱾ ᱦᱮᱸ, ᱥᱟᱶᱨᱮ ᱢᱮᱱᱟᱭᱟ, ᱠᱩᱱᱩ ᱵᱟᱹᱵᱩ ᱞᱟᱜᱟᱣ ᱠᱟᱜ᱾ ᱦᱮᱸ, ᱢᱤᱫ ᱫᱷᱟᱣ ᱩᱱᱤ ᱦᱚᱸ ᱠᱟᱹᱴᱤᱡ ᱫᱟᱣ ᱫᱚ ᱠᱟᱹᱴᱤᱡ ᱮᱢᱟᱭ ᱦᱩᱭᱩᱜᱼᱟ ᱨᱚᱯᱚᱲ ᱨᱮᱱᱟᱜ᱾ ᱮᱠᱟᱞ, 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 ᱮᱠᱟᱞ᱾ ᱦᱮᱸ, ᱠᱩᱱᱩ ᱵᱟᱹᱵᱩ, ᱢᱟ, ᱠᱩᱱᱩ ᱵᱟᱹᱵᱩ ᱨᱚᱲ ᱛᱟᱵᱚᱱ ᱢᱮ᱾ ᱦᱮᱸ᱾ ᱦᱳᱭ, ᱢᱟ᱾ ᱪᱮᱫ ᱫᱚ ᱜᱟᱯᱟᱞᱢᱟᱨᱟᱣ ᱵᱚᱱ ᱮᱦᱚᱵᱟ? ᱦᱮᱸ? ᱢᱮᱱᱫᱟᱞᱤᱧ ᱜᱟᱯᱟᱞᱢᱟᱨᱟᱣ ᱵᱚᱱ ᱮᱦᱚᱵᱟ ᱥᱮ ᱪᱮᱫ? ᱜᱟᱯᱟᱞᱢᱟᱨᱟᱣ? ᱦᱮᱸ᱾ ᱦᱮᱸ, ᱡᱩᱫᱤ ᱚᱱᱠᱟ ᱡᱟᱦᱟᱱᱟᱜ ᱠᱟᱹᱴᱤᱡ ᱢᱟᱹᱴᱤᱡ ᱥᱟᱛᱟᱢ ᱠᱟᱱ ᱠᱷᱟᱱ ᱫᱚ ᱮᱦᱚᱵ ᱫᱟᱲᱮᱭᱟᱜᱼᱟ ᱵᱚᱱ, ᱚᱱᱟ ᱫᱚ ᱵᱟᱝ ᱠᱟᱱᱟ ᱠᱟᱛᱷᱟ ᱫᱚ᱾ ᱦᱳᱭ᱾ ᱚᱠᱟᱭ ᱱᱟᱵᱮᱱ ᱜᱚᱢᱠᱮ? ᱦᱮᱸ, ᱦᱮᱞᱳ᱾ ᱦᱮᱸ᱾ ᱦᱮᱸ, ᱵᱩᱡᱷᱟᱹᱣ ᱮᱱᱟ ᱜᱚᱢᱠᱮ, ᱵᱩᱡᱷᱟᱹᱣ ᱮᱱᱟ᱾ ᱟᱢᱟᱜ ᱠᱟᱛᱷᱟᱧ ᱵᱩᱡᱷᱟᱹᱣ ᱫᱟᱲᱮᱭᱟᱫᱟ᱾ ᱤᱧᱟᱹᱜ ᱠᱟᱛᱷᱟ ᱠᱟᱹᱴᱤᱡ, ᱚᱱᱟ ᱥᱟᱶᱛᱮ ᱵᱚᱸᱜᱟ ᱵᱩᱨᱩ ᱵᱮᱵᱚᱥᱛᱷᱟ ᱥᱮ ᱵᱚᱸᱜᱟ ᱵᱩᱨᱩ ᱨᱮᱱᱟᱜ ᱠᱟᱛᱷᱟ ᱵᱩᱡᱷᱟᱹᱜᱼᱟ, ᱟᱢ ᱡᱟᱦᱟᱸ ᱫᱷᱚᱨᱚᱢ ᱨᱮᱱᱟᱜ ᱠᱟᱛᱷᱟᱢ ᱞᱟᱹᱭ ᱠᱮᱫ᱾ ᱦᱳᱭ᱾ ᱦᱳᱭ, ᱟᱫᱚ ᱤᱧᱟᱹᱜ ᱢᱮᱱ ᱫᱚ, ᱟᱢᱟᱜ ᱠᱟᱛᱷᱟᱧ ᱵᱩᱡᱷᱟᱹᱣ ᱫᱟᱲᱮᱭᱟᱫᱟ ᱡᱮ ᱱᱚᱣᱟ ᱫᱚ ᱟᱫᱷᱭᱟᱛᱢᱤᱠ ᱥᱮ ᱢᱟᱱᱮ ᱚᱞᱳᱠᱤᱠ ᱟᱫᱷᱭᱟᱛᱢᱤᱠ ᱵᱤᱥᱚᱭ᱾ ᱟᱢ ᱡᱟᱦᱟᱸ ᱫᱷᱟᱹᱨᱛᱤ ᱫᱷᱚᱨᱚᱢ ᱞᱟᱹᱭ ᱦᱚᱪᱚᱭᱮᱫᱟ, ᱚᱱᱟ ᱫᱚ ᱟᱫᱷᱭᱟᱛᱢᱤᱠ ᱵᱤᱥᱚᱭ᱾ ᱟᱢ ᱡᱟᱦᱟᱸ ᱫᱷᱚᱨᱚᱢ ᱨᱮᱱᱟᱜ ᱠᱟᱛᱷᱟᱢ ᱞᱟᱹᱭᱫᱟ, ᱚᱱᱟ ᱫᱚ ᱚᱛᱤ ᱯᱨᱟᱠᱨᱤᱛᱤᱠ᱾ ᱟᱢ ᱡᱟᱦᱟᱸ ᱫᱷᱚᱨᱚᱢ ᱨᱮᱱᱟᱜ ᱠᱟᱛᱷᱟᱢ ᱞᱟᱹᱭ ᱦᱚᱪᱚᱭᱮᱫᱟ, ᱚᱱᱟ ᱫᱚ ᱚᱞᱳᱠᱤᱠ᱾ ᱢᱮᱱᱠᱷᱟᱱ ᱫᱷᱟᱹᱨᱛᱤ ᱢᱟ ᱚᱞᱳᱠᱤᱠ ᱵᱟᱝ ᱠᱟᱱᱟ᱾ ᱦᱳᱭ, ᱦᱳᱭ, ᱦᱳᱭ᱾ ᱦᱳᱭ, ᱱᱚᱣᱟ ᱚᱛᱤ ᱯᱨᱟᱠᱨᱤᱛᱤᱠ ᱵᱟᱝ ᱠᱟᱱᱟ, ᱱᱚᱣᱟ ᱫᱚ ᱯᱨᱟᱠᱨᱤᱛᱤᱠ ᱠᱟᱱᱟ᱾ ᱵᱟᱝ, ᱵᱟᱝ᱾ ᱦᱮᱞᱳ, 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 ᱟᱸᱡᱚᱢ ᱢᱮ ᱟᱫᱚ, ᱚᱱᱟ ᱠᱟᱛᱷᱟ ᱠᱞᱤᱭᱟᱨ ᱦᱚᱪᱚᱧ ᱢᱮ ᱟᱫᱚ᱾ ᱟᱢ ᱢᱚᱱᱮ ᱦᱚᱭ ᱵᱟᱹᱧ ᱠᱞᱤᱭᱟᱨ ᱟᱠᱟᱫ ᱢᱮᱭᱟ᱾ ᱤᱧ ᱡᱟᱦᱟᱸ ᱠᱞᱤᱭᱟᱨ ᱠᱟᱫᱤᱧᱟᱢ, ᱟᱢᱮᱢ ᱠᱞᱤᱭᱟᱨ ᱠᱟᱫᱤᱧ ᱠᱷᱟᱹᱛᱤᱨ ᱛᱮ ᱱᱤᱱᱟᱹᱜ ᱰᱤᱴᱮᱞᱥ ᱛᱤᱧ ᱞᱟᱹᱭ ᱫᱟᱲᱮᱭᱟᱫᱟ᱾ ᱪᱚᱞᱚ ᱛᱟᱦᱞᱮ, ᱟᱪᱪᱷᱟ, ᱦᱮᱸ, ᱤᱧᱟᱹᱜ ᱠᱟᱛᱷᱟ ᱫᱚ ᱨᱚᱲ ᱦᱚᱪᱚᱧ ᱠᱟᱹᱴᱤᱡ᱾ ᱞᱟᱹᱭᱫᱟᱹᱧ, ᱤᱧ ᱡᱩᱫᱤᱧ ᱠᱞᱤᱭᱟᱨ ᱟᱠᱟᱫ ᱢᱮᱭᱟ, ᱛᱟᱦᱞᱮ ᱤᱧ ᱪᱮᱫ ᱢᱤᱫᱴᱟᱝ ᱮᱠᱡᱟᱢᱯᱚᱞ ᱤᱧ ᱮᱢ ᱠᱮᱫᱟ ᱥᱮ ᱢᱤᱫᱴᱟᱝ ᱡᱟᱦᱟᱸ ᱥᱩᱛᱨᱚ ᱤᱫᱤ ᱠᱟᱛᱮ ᱤᱧ ᱨᱚᱲ ᱠᱮᱫᱟ ᱡᱮ ᱱᱚᱣᱟ ᱫᱷᱟᱹᱨᱛᱤ ᱫᱚ ᱟᱭᱳ ᱞᱮᱠᱟ, ᱢᱟᱱᱮ ᱫᱷᱚᱨᱚᱢ ᱨᱮᱱᱟᱜ ᱡᱟᱦᱟᱸ ᱵᱟᱦᱚᱠ ᱠᱟᱱᱟ, ᱚᱱᱟ ᱫᱚ ᱟᱭᱳ ᱦᱚᱲ ᱴᱷᱮᱱ ᱢᱮᱱᱟᱜᱼᱟ, ᱟᱨ ᱱᱚᱣᱟ ᱫᱷᱟᱹᱨᱛᱤ ᱫᱚ ᱟᱭᱳ ᱠᱟᱱᱟᱭ᱾ ᱛᱟᱭ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱭᱳ ᱨᱮᱱᱟᱜ ᱫᱟᱲᱮ, ᱦᱮᱸ, ᱦᱮᱸ, ᱦᱮᱞᱳ, ᱜᱚᱢᱠᱮ᱾ ᱴᱷᱤᱠ ᱜᱮᱭᱟ, ᱤᱧ ᱚᱸᱰᱮ ᱜᱤᱧ ᱠᱨᱚᱥᱮᱫ ᱢᱮᱭᱟ, ᱤᱧ ᱚᱸᱰᱮ ᱜᱤᱧ ᱠᱨᱚᱥᱮᱫ ᱢᱮᱭᱟ, ᱟᱢᱤᱧ ᱵᱩᱡᱽ ᱧᱟᱢ ᱠᱮᱭᱟ, ᱚᱸᱰᱮ ᱜᱤᱧ ᱠᱨᱚᱥᱮᱫ ᱢᱮᱭᱟ᱾ ᱱᱚᱣᱟ ᱫᱷᱟᱹᱨᱛᱤ ᱨᱮᱜᱮ ᱞᱟᱭᱤᱯᱷ ᱢᱮᱱᱟᱜᱼᱟ, ᱱᱚᱣᱟ ᱫᱷᱟᱹᱨᱛᱤ ᱨᱮᱜᱮ ᱡᱤᱣᱤ ᱥᱤᱨᱡᱟᱹᱜ ᱠᱟᱱᱟ, ᱦᱮᱸ ᱥᱮ? ᱠᱷᱟᱹᱞᱤ ᱢᱟᱹᱱᱢᱤᱭᱟᱜ ᱢᱚᱛᱚ ᱫᱚ ᱵᱟᱝ᱾ ᱡᱤᱵᱽ ᱡᱤᱭᱟᱹᱞᱤ, ᱦᱮᱸ ᱥᱮ? ᱡᱤᱱᱛᱤ ᱞᱟᱹᱭ ᱠᱟᱜ ᱡᱚᱛᱚ ᱜᱮ᱾ ᱡᱚᱛᱚᱭ ᱥᱤᱨᱡᱟᱹᱜ ᱠᱟᱱᱟ᱾ ᱦᱮᱸ ᱥᱮ? ᱦᱮᱸ, ᱮᱠᱫᱚᱢ᱾ ᱦᱮᱸ, ᱟᱢᱟᱜ ᱡᱟᱦᱟᱸ ᱟᱨᱜᱩᱢᱮᱱᱴ ᱠᱟᱱᱟ, ᱦᱮᱸ ᱥᱮ? ᱱᱚᱣᱟ ᱟᱨᱜᱩᱢᱮᱱᱴ ᱥᱟᱶᱛᱮ ᱱᱚᱣᱟ ᱫᱷᱟᱹᱨᱛᱤ ᱨᱮ ᱡᱟᱦᱟᱸ ᱡᱤᱵᱽᱼᱡᱤᱭᱟᱹᱞᱤ ᱥᱤᱨᱡᱚᱱ ᱨᱮᱱᱟᱜ ᱡᱟᱦᱟᱸ ᱠᱟᱛᱷᱟ ᱠᱟᱱᱟ, ᱱᱚᱣᱟ ᱥᱟᱶᱛᱮ ᱪᱮᱫ ᱦᱚᱸ ᱥᱟᱹᱜᱟᱹᱭ ᱵᱟᱹᱱᱩᱜᱼᱟ, ᱪᱮᱫ ᱦᱚᱸ ᱥᱟᱹᱜᱟᱹᱭ ᱵᱟᱹᱱᱩᱜᱼᱟ᱾ ᱦᱳᱭ, ᱦᱳᱭ, ᱪᱚᱞᱚ, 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 ᱵᱩᱡᱷᱟᱹᱣ ᱱᱟ, ᱵᱩᱡᱷᱟᱹᱣ ᱱᱟ, ᱟᱢᱟᱜ ᱠᱟᱛᱷᱟᱧ ᱠᱞᱤᱭᱟᱨ ᱠᱮᱫᱼᱟ ᱡᱮ ᱩᱱᱠᱩ ᱫᱚ ᱛᱟᱦᱞᱮ, ᱦᱮᱸ, ᱟᱢᱮᱢ ᱞᱟᱹᱭ ᱦᱚᱪᱚᱭᱮᱫᱟ ᱡᱮ ᱩᱱᱠᱩ ᱫᱚ ᱛᱟᱦᱞᱮ ᱱᱚᱣᱟ ᱠᱚ ᱪᱮᱫᱟᱜ ᱵᱟᱠᱚ ᱢᱟᱱᱟᱣᱮᱫᱼᱟ, ᱮᱴᱟᱜ ᱟᱨᱦᱚᱸ ᱡᱤᱵᱽᱼᱡᱤᱭᱟᱹᱞᱤ ᱡᱟᱦᱟᱸ ᱮᱵᱟᱨ ᱚᱱᱟ ᱫᱚ ᱵᱟᱹᱧ ᱞᱟᱹᱭᱮᱫᱼᱟ, ᱚᱸᱰᱮ ᱜᱮᱛᱚ ᱜᱚᱱᱰᱚᱜᱳᱞ, ᱚᱱᱟ ᱠᱚᱱᱯᱷᱤᱭᱩᱡᱽ ᱫᱚ ᱟᱹᱰᱤ, ᱚᱱᱟᱛᱮ ᱱᱚᱣᱟ ᱠᱚ ᱠᱟᱛᱷᱟ ᱫᱚ ᱵᱟᱝ, ᱟᱹᱰᱤ ᱚᱱᱟᱛᱤᱧ ᱢᱮᱱᱟ ᱡᱮ ᱯᱷᱳᱱ ᱛᱮᱫᱚ ᱵᱟᱝ, ᱢᱟᱱᱮ ᱟᱹᱰᱤ ᱢᱩᱥᱠᱤᱞ ᱧᱚᱜ ᱜᱮᱭᱟ᱾ ᱢᱟᱱᱮ ᱚᱞ ᱛᱮ ᱡᱟᱦᱟᱸ ᱞᱮᱠᱟ ᱧᱮᱞᱟᱵᱚ ᱟᱵᱚ ᱯᱷᱳᱱ ᱪᱮᱴ ᱛᱮᱵᱚ ᱨᱚᱯᱚᱲᱟ ᱥᱮ, ᱚᱞ ᱛᱮ ᱵᱟᱝ ᱢᱚᱡᱽ ᱠᱟᱛᱷᱟ ᱦᱚᱸ ᱵᱟᱝ, ᱨᱟᱹᱜᱤ ᱞᱮᱠᱟ ᱵᱩᱡᱷᱟᱹᱣ ᱜᱚᱫᱚᱜᱼᱟ, ᱯᱟᱪᱷᱮ ᱨᱟᱹᱜᱤ ᱛᱮ ᱨᱚᱲ ᱠᱮᱫ ᱱᱚᱝᱠᱟ ᱵᱟᱝ ᱵᱩᱡᱽ ᱫᱟᱲᱮᱭᱟᱜᱼᱟ᱾ ᱯᱷᱳᱱ ᱛᱮ ᱱᱟᱥᱮᱭᱟᱜ ᱠᱞᱤᱭᱟᱨ ᱧᱚᱜᱚᱜᱼᱟ᱾ ᱦᱳᱭ, ᱢᱮᱱᱠᱷᱟᱱ ᱱᱚᱣᱟ ᱫᱚ ᱵᱟᱝ, ᱯᱷᱮᱥ ᱴᱩ ᱯᱷᱮᱥ ᱛᱮ ᱟᱨᱚ ᱠᱞᱤᱭᱟᱨᱚᱜᱼᱟ᱾ ᱤᱧ ᱟᱨᱚ ᱢᱚᱡᱽ ᱛᱤᱧ ᱵᱩᱡᱷᱟᱹᱣ ᱠᱟᱱᱟ, ᱦᱮᱸ ᱥᱮ? ᱟᱢ ᱱᱚᱰᱮ ᱢᱤᱫᱴᱮᱡ ᱟᱨᱜᱩᱢᱮᱱᱴ ᱮᱢ ᱟᱹᱜᱩ ᱠᱮᱫᱟ ᱡᱮ ᱨᱚᱵᱤᱱ ᱫᱟ, ᱱᱚᱰᱮ ᱤᱧ ᱞᱟᱦᱟ ᱨᱮᱜᱮᱧ ᱞᱟᱹᱭ ᱠᱟᱜ, ᱱᱚᱣᱟ ᱫᱷᱟᱹᱨᱛᱤ ᱫᱚ ᱟᱭᱳ ᱞᱮᱠᱟ, ᱪᱮᱫᱟᱜ ᱥᱮ ᱟᱭᱳ ᱟᱵᱚᱭ ᱡᱟᱱᱟᱢ ᱠᱟᱫ ᱵᱚᱱᱟ, ᱦᱮᱸ ᱥᱮ? ᱛᱚ ᱟᱨ ᱱᱚᱣᱟ ᱫᱷᱟᱹᱨᱛᱤ ᱫᱚ ᱡᱤᱣᱤ ᱥᱤᱨᱡᱚᱱ ᱫᱟᱲᱮ ᱢᱮᱱᱟᱜ ᱛᱟᱭᱟ, ᱢᱟᱱᱮ ᱡᱤᱣᱤ ᱮᱢ ᱨᱮᱱᱟᱜ ᱫᱟᱲᱮ ᱢᱮᱱᱟᱜ ᱛᱟᱭᱟ, ᱦᱮᱸ ᱥᱮ? ᱥᱮ ᱡᱟᱱᱟᱢ ᱨᱮᱱᱟᱜ ᱫᱟᱲᱮ ᱢᱮᱱᱟᱜ ᱛᱟᱭᱟ, ᱡᱤᱣᱤ ᱡᱟᱱᱟᱢ ᱨᱮᱱᱟᱜ ᱫᱟᱲᱮ ᱢᱮᱱᱟᱜ ᱛᱟᱭᱟ᱾ ᱦᱮᱸ, ᱚᱱᱟ ᱠᱷᱟᱹᱛᱤᱨ ᱛᱮ ᱤᱧ ᱫᱚ ᱱᱚᱣᱟ ᱫᱚ ᱫᱷᱟᱹᱨᱛᱤ ᱫᱷᱚᱨᱚᱢᱤᱧ ᱞᱟᱹᱭ ᱦᱚᱪᱚᱭᱮᱫ ᱛᱟᱞᱟᱝᱟ, ᱦᱮᱸ ᱥᱮ? ᱱᱚᱜᱼᱚᱭ ᱱᱚᱣᱟᱢ ᱞᱟᱹᱭᱮᱜᱼᱟ᱾ ᱟᱫᱚ ᱚᱱᱟ ᱥᱟᱶᱛᱮ ᱱᱚᱣᱟ ᱫᱷᱟᱹᱨᱛᱤ ᱫᱷᱚᱨᱚᱢᱮᱢ ᱧᱩᱛᱩᱢᱟ ᱟᱨ ᱪᱟᱦᱮ ᱵᱟᱢ ᱧᱩᱛᱩᱢᱟ, ᱱᱚᱣᱟ ᱡᱤᱵᱽ ᱡᱤᱭᱟᱹᱞᱤ ᱡᱟᱦᱟᱸ ᱡᱤᱣᱤ ᱥᱤᱨᱡᱟᱹᱜ ᱠᱟᱱ ᱛᱟᱠᱚ ᱥᱮ ᱢᱟᱹᱱᱢᱤᱭᱟᱜ ᱡᱟᱦᱟᱸ ᱱᱚᱰᱮ ᱢᱮᱱᱟᱜ ᱵᱚᱱ, ᱦᱮᱸ ᱥᱮ, ᱯᱨᱟᱠᱨᱤᱛᱤᱠ ᱥᱟᱶᱛᱮ ᱡᱚᱯᱲᱟᱣ ᱠᱟᱛᱮ, ᱦᱮᱸ, ᱯᱨᱟᱠᱨᱤᱛᱤᱠ ᱛᱟᱞᱟᱨᱮ, ᱦᱮᱸ, ᱱᱚᱣᱟ ᱥᱟᱶᱛᱮ ᱩᱱᱤᱭᱟᱜ ᱪᱮᱫ ᱦᱚᱸ ᱞᱮᱱᱟ ᱫᱮᱱᱟ ᱵᱟᱹᱱᱩᱜᱼᱟ᱾ ᱩᱱᱤᱭᱟᱜ ᱫᱚ ᱪᱮᱫ ᱦᱚᱸ ᱯᱞᱟᱱᱤᱝ, ᱱᱟᱥᱮᱭᱟᱜ ᱤᱧ ᱞᱟᱹᱭᱟᱢ ᱠᱟᱱᱟ, ᱦᱮᱸ ᱥᱮ, ᱠᱚᱱᱥᱟᱥ ᱢᱟᱭᱤᱱᱰ, ᱦᱮᱸ, ᱠᱟᱹᱴᱤᱡ ᱚᱱᱟ ᱠᱚ ᱟᱨᱚ ᱠᱟᱹᱴᱤᱡ ᱥᱟᱺᱜᱤᱧ ᱧᱚᱜᱚᱜᱼᱟ, ᱚᱱᱟᱛᱮᱧ ᱢᱮᱱᱮᱫᱼᱟ ᱮᱠᱵᱟᱨ᱾ ᱟᱪᱪᱷᱟ, ᱪᱚᱞᱚ, ᱚᱱᱟ ᱮᱱᱛᱮ ᱨᱮᱧ ᱨᱚᱲ ᱠᱟᱜ ᱠᱟᱱᱟ, ᱦᱮᱸ ᱥᱮ? ᱱᱟᱥᱮᱭᱟᱜ ᱵᱩᱡᱷᱟᱹᱣ ᱢᱮ᱾ ᱱᱚᱣᱟ ᱫᱷᱟᱹᱨᱛᱤᱭᱟᱜ ᱯᱞᱟᱱᱤᱝ ᱵᱟᱹᱱᱩᱜ ᱟᱱᱟ, ᱯᱚᱨᱤᱠᱚᱞᱯᱚᱱᱟ ᱵᱟᱹᱱᱩᱜ ᱟᱱᱟ ᱡᱮ ᱤᱧ ᱠᱷᱟᱹᱛᱤᱨ ᱛᱮ ᱱᱚᱣᱟ ᱠᱚ ᱪᱤᱠᱟᱹᱜ ᱠᱟᱱᱟ, ᱵᱟᱭ ᱪᱤᱠᱟᱹᱜ ᱠᱟᱱᱟ᱾ ᱩᱱᱤ ᱪᱮᱫ ᱦᱚᱸ ᱞᱮᱱᱟ ᱫᱮᱱᱟ ᱵᱟᱹᱱᱩᱜᱼᱟ᱾ ᱩᱱᱤ ᱚᱱᱟ ᱢᱟᱭᱤᱱᱰ ᱛᱮᱫᱚ ᱵᱟᱭ ᱠᱟᱹᱢᱤ ᱠᱟᱱᱟ᱾ ᱡᱮ ᱩᱱᱤᱭᱟᱜ ᱢᱤᱫᱴᱮᱱ ᱯᱚᱨᱤᱠᱚᱞᱯᱚᱱᱟ ᱢᱮᱱᱟᱜᱼᱟ, ᱩᱱᱤᱭᱟᱜ ᱢᱤᱫᱴᱮᱱ ᱯᱨᱤ ᱯᱞᱟᱱ ᱢᱮᱱᱟᱜ ᱠᱟᱜᱼᱟ, ᱚᱱᱠᱟᱱᱟᱜ ᱪᱮᱫ ᱜᱮ ᱵᱟᱝ ᱠᱟᱱᱟ᱾ ᱡᱟᱦᱟᱸ ᱱᱚᱣᱟ ᱫᱚ ᱢᱤᱫᱴᱮᱱ ᱠᱷᱟᱹᱞᱤ ᱵᱷᱳᱣᱛᱤᱠ ᱵᱚᱥᱛᱩ ᱠᱟᱱᱟ, ᱵᱷᱳᱣᱛᱤᱠ ᱵᱚᱥᱛᱩ ᱛᱮ ᱵᱮᱱᱟᱣ ᱢᱤᱫᱴᱮᱱ ᱡᱤᱱᱤᱥ ᱠᱟᱱᱟ᱾ ᱱᱚᱰᱮ ᱴᱮᱢᱯᱟᱨᱮᱪᱟᱨ ᱦᱟᱱᱛᱮ ᱱᱟᱛᱮ ᱧᱚᱜᱚᱜ ᱵᱟᱝ ᱱᱟᱥᱮ ᱦᱚᱸ, ᱚᱱᱟ ᱨᱮᱦᱚᱸ ᱮᱯᱷᱮᱠᱴ ᱦᱤᱡᱩᱜ ᱠᱟᱱᱟ᱾ ᱛᱮᱦᱮᱧ ᱱᱤᱱᱟᱹᱜ ᱦᱚᱭ ᱫᱟᱜ, ᱦᱩᱰᱩᱨ ᱵᱤᱡᱽᱞᱤ, ᱛᱮᱦᱮᱧ ᱢᱟᱱᱮ ᱚᱠᱛᱚ ᱨᱮ ᱵᱟᱝ ᱫᱟᱜ, ᱦᱮᱸ ᱥᱮ, ᱟᱨ ᱵᱟᱠᱷᱟᱱ ᱟᱹᱰᱤ ᱡᱟᱹᱥᱛᱤ ᱫᱟᱜ, ᱛᱮᱦᱮᱧ ᱵᱷᱩᱢᱤᱠᱚᱢᱯᱚ, ᱱᱚᱣᱟ ᱠᱚ ᱡᱟᱦᱟᱸ ᱠᱚᱢ ᱧᱮᱞᱮᱜᱼᱟ ᱥᱮ, ᱰᱤᱡᱟᱨᱵᱷ ᱠᱟᱱᱟ ᱱᱚᱣᱟ ᱠᱚ᱾ ᱚᱱᱟ ᱠᱟᱹᱴᱤᱡ ᱵᱩᱡᱷᱟᱹᱣ ᱞᱟᱜᱟᱣ ᱵᱚᱱᱟ᱾ ᱮᱵᱟᱨ ᱚᱱᱟ ᱨᱮ ᱡᱩᱫᱤ ᱟᱢ ᱱᱚᱣᱟ ᱨᱮ ᱵᱷᱩᱥᱟᱹᱲ ᱥᱟᱱᱟᱭᱮᱫ ᱢᱮᱭᱟ, ᱨᱤᱢᱤᱠᱥ ᱥᱟᱱᱟᱭᱮᱫ ᱢᱮᱭᱟ, ᱛᱚ ᱚᱱᱟ ᱫᱚ ᱟᱢᱟᱜ ᱟᱹᱭᱫᱟᱹᱨ ᱢᱮᱱᱟᱜ ᱟᱠᱟᱫᱟ᱾ ᱪᱚᱞᱚ, ᱪᱚᱞᱚ, ᱵᱩᱡᱷᱟᱹᱣ ᱮᱱᱟ᱾ ᱦᱮᱸ, ᱜᱚᱝᱠᱮ, ᱟᱢᱟᱜ ᱠᱟᱛᱷᱟᱧ ᱵᱩᱡᱷᱟᱹᱣ ᱫᱟᱲᱮᱭᱟᱫᱟ᱾ ᱦᱳᱭ, ᱟᱫᱚ ᱤᱧᱟᱹᱜ ᱯᱞᱟᱱᱤᱝ ᱵᱟᱹᱱᱩᱜᱼᱟ᱾ ᱟᱢ ᱞᱟᱹᱭ ᱢᱮ, ᱥᱤᱧ ᱪᱟᱸᱫᱳᱣᱟᱜ ᱡᱟᱦᱟᱱᱟᱜ ᱯᱞᱟᱱᱤᱝ ᱢᱮᱱᱟᱜᱼᱟ ᱡᱮ ᱤᱧ ᱡᱩᱫᱤ ᱢᱤᱫ ᱫᱤᱱ ᱜᱟᱱᱤᱧ ᱵᱚᱱᱫᱚ ᱞᱮᱠᱷᱟᱱ ᱱᱩᱠᱩ ᱦᱚᱲ ᱠᱚ ᱜᱩᱡᱩᱜᱼᱟ? ᱟᱭᱟᱜ ᱪᱮᱫ ᱞᱮᱱᱟ ᱫᱮᱱᱟ ᱢᱮᱱᱟᱜᱼᱟ? ᱵᱟᱝ ᱠᱟᱱᱟ᱾ ᱱᱚᱣᱟ ᱡᱮ ᱥᱤᱧ ᱪᱟᱸᱫᱳ ᱢᱮᱱᱟᱜᱼᱟ, ᱱᱚᱣᱟ ᱫᱚ ᱟᱹᱰᱤ ᱥᱩᱯᱩᱨ ᱨᱮᱱᱟᱜ ᱢᱤᱫᱴᱮᱱ ᱪᱟᱸᱫᱳ ᱠᱟᱱᱟ, ᱮᱢᱱᱤ ᱥᱴᱟᱨ ᱠᱟᱱᱟ, ᱢᱟᱱᱮ ᱤᱯᱤᱞ ᱠᱟᱱᱟ, ᱟᱹᱰᱤ ᱥᱩᱯᱩᱨ ᱨᱮᱱ ᱢᱤᱫᱴᱮᱱ ᱤᱯᱤᱞ ᱠᱟᱱᱟ᱾ ᱦᱮᱸ, ᱵᱩᱡᱷᱟᱹᱣ ᱠᱤᱫᱟᱹᱧ, ᱟᱢᱟᱜ ᱠᱟᱛᱷᱟᱧ ᱵᱩᱡᱷᱟᱹᱣ ᱠᱮᱫᱟ᱾ ᱟᱨᱚ ᱰᱷᱮᱨ ᱢᱮᱱᱟᱜ ᱠᱟᱜ ᱠᱚᱣᱟ, ᱡᱟᱦᱟᱸ ᱛᱤᱱᱟᱹᱜ ᱤᱯᱤᱞ ᱢᱮᱱᱟᱜ ᱠᱚᱣᱟ ᱟᱹᱰᱤ ᱥᱟᱺᱜᱤᱧ ᱨᱮ, ᱦᱮᱸ ᱥᱮ? ᱩᱱᱠᱩ ᱟᱵᱚ ᱵᱟᱵᱚᱱ ᱧᱮᱞ ᱧᱟᱢ ᱠᱚᱣᱟ ᱱᱚᱣᱟ ᱠᱷᱟᱹᱛᱤᱨ, ᱪᱮᱫᱟᱜ ᱥᱮ ᱱᱚᱣᱟ ᱥᱩᱯᱩᱨ ᱨᱮ ᱡᱟᱦᱟᱸᱭ ᱤᱯᱤᱞ ᱢᱮᱱᱟᱭᱟ ᱵᱟᱝ, ᱩᱱᱤᱭᱟᱜ ᱛᱟᱨᱟᱥ ᱟᱹᱰᱤ ᱡᱟᱹᱥᱛᱤ ᱜᱮᱭᱟ, ᱚᱱᱟ ᱠᱷᱟᱹᱛᱤᱨ ᱦᱟᱹᱱᱠᱩ ᱠᱚ ᱵᱟᱵᱚ ᱧᱮᱞ ᱛᱤᱭᱳᱜ ᱠᱚᱣᱟ᱾ ᱵᱟᱠᱚ ᱢᱮᱱᱟ ᱤᱯᱤᱞ ᱠᱚ ᱨᱟᱠᱟᱵ ᱮᱱᱟ, ᱵᱟᱝ ᱵᱷᱟᱹᱭ, ᱤᱯᱤᱞ ᱵᱟᱭ ᱨᱟᱠᱟᱵ ᱟᱠᱟᱱᱟ, ᱵᱟᱭ ᱰᱩᱵᱩᱡ ᱟᱠᱟᱱᱟ, ᱤᱯᱤᱞ ᱫᱚ ᱤᱯᱤᱞ ᱞᱮᱠᱟ ᱜᱮ ᱢᱮᱱᱟᱭᱟ, ᱚᱱᱠᱟ ᱜᱮ ᱰᱤᱜᱽ ᱰᱤᱜᱽ ᱡᱩᱞᱩᱜ ᱠᱟᱱᱟ, ᱢᱮᱱᱠᱷᱟᱱ ᱥᱟᱺᱜᱤᱧ ᱨᱮ ᱢᱮᱱᱟᱜ ᱠᱟᱜ ᱠᱚᱣᱟ᱾ ᱚᱱᱟᱛᱮ ᱥᱤᱧ ᱢᱟᱨᱥᱟᱞ ᱵᱟᱵᱚ ᱧᱮᱞ ᱧᱟᱢ ᱠᱚᱣᱟ᱾ ᱟᱹᱭᱩᱵ ᱞᱮᱱᱠᱷᱟᱱ ᱥᱮ ᱱᱩᱭ ᱥᱤᱧ ᱪᱟᱸᱫᱳ ᱡᱟᱦᱟᱸᱭ ᱢᱮᱱᱟᱭᱟ, ᱱᱩᱭ, ᱪᱮᱫ ᱤᱧ ᱢᱮᱱᱟ, ᱟᱫ ᱞᱮᱱᱠᱷᱟᱱ ᱞᱟᱹᱭ ᱟᱵᱚ ᱦᱟᱹᱥᱩᱨ ᱮᱱᱟᱭ᱾ ᱵᱟᱝ ᱦᱳ, ᱦᱟᱹᱥᱩᱨ ᱫᱚ ᱵᱟᱝ ᱠᱟᱱᱟ, ᱟᱫ ᱟᱠᱟᱱᱟᱭ, ᱟᱫ ᱮᱱᱟ᱾ ᱚᱱᱟ ᱠᱷᱟᱹᱛᱤᱨ ᱯᱷᱮᱨ ᱟᱹᱰᱤ ᱟᱹᱰᱤ ᱟᱨᱦᱚᱸ ᱥᱟᱺᱜᱤᱧ ᱥᱟᱺᱜᱤᱧ ᱨᱮ ᱤᱯᱤᱞ ᱵᱚᱱ ᱧᱮᱞ ᱧᱟᱢ ᱠᱚᱣᱟ᱾ ᱛᱚ ᱩᱱᱤᱭᱟᱜ ᱫᱚ ᱪᱮᱫ ᱦᱚᱸ ᱯᱞᱟᱱᱤᱝ ᱵᱟᱹᱱᱩᱜ ᱟᱱᱟ᱾ ᱦᱳᱭ, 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 ᱵᱩᱡᱷᱟᱹᱣ ᱮᱱᱟ, ᱵᱩᱡᱷᱟᱹᱣ ᱮᱱᱟ ᱟᱢᱟᱜ ᱠᱟᱛᱷᱟᱧ ᱠᱷᱟᱹᱞᱤ ᱩᱱᱤ ᱢᱚᱛᱚᱡ ᱫᱚ ᱵᱟᱝ, ᱱᱤᱛᱚᱜ ᱱᱚᱰᱮ ᱡᱤᱵᱽᱼᱡᱤᱭᱟᱹᱞᱤ ᱡᱟᱦᱟᱸᱭ ᱢᱮᱱᱟᱜ ᱠᱟᱜ ᱠᱚᱣᱟ, ᱱᱩᱠᱩᱣᱟᱜ ᱦᱚᱸ ᱪᱮᱫ ᱦᱚᱸ ᱯᱞᱟᱱᱤᱝ ᱵᱟᱹᱱᱩᱜ ᱟᱱᱟ᱾ ᱪᱚᱞᱚ, ᱵᱩᱡᱷᱟᱹᱣ ᱮᱱᱟ᱾ ᱡᱮᱦᱮᱛᱩ ᱟᱵᱚᱣᱟᱜ ᱦᱟᱛᱟᱝ ᱞᱟᱥᱮᱨ ᱜᱮᱭᱟ, ᱢᱟᱹᱱᱢᱤᱭᱟᱜ ᱢᱤᱫᱴᱮᱡ ᱯᱞᱟᱱᱤᱝ ᱦᱩᱭ ᱫᱟᱲᱮᱭᱟᱜᱼᱟ᱾ ᱪᱚᱞᱚ, ᱵᱩᱡᱷᱟᱹᱣ ᱮᱱᱟ, ᱵᱩᱡᱷᱟᱹᱣ ᱮᱱᱟ᱾ ᱟᱡ ᱢᱤᱫᱴᱮᱡ ᱯᱞᱟᱱᱤᱝ ᱦᱟᱛᱟᱣᱟ᱾ ᱦᱳᱭ, ᱴᱷᱤᱠ ᱜᱮᱭᱟ᱾ ᱦᱳᱭ, ᱵᱩᱡᱷᱟᱹᱣ ᱮᱱᱟ, ᱪᱚᱞᱚ, ᱦᱮᱸ, ᱟᱢᱟᱜ ᱠᱟᱛᱷᱟᱧ ᱵᱩᱡᱷᱟᱹᱣ ᱫᱟᱲᱮᱭᱟᱫᱟ᱾ ᱮᱱᱠᱷᱟᱱ ᱜᱚᱝᱠᱮ, ᱟᱫᱚ ᱤᱧᱟᱹᱜ ᱢᱤᱫᱴᱟᱝ ᱠᱟᱛᱷᱟ ᱟᱸᱡᱚᱢ ᱢᱮ᱾ ᱡᱟᱦᱟᱸ ᱯᱞᱮᱱᱤᱝ ᱵᱟᱹᱱᱩᱜᱼᱟ, ᱠᱟᱛᱷᱟᱢ ᱞᱟᱹᱭᱮᱜᱼᱟ, ᱯᱨᱚᱠᱨᱤᱛᱤᱠ ᱨᱮᱱᱟᱜ, ᱢᱟᱱᱮ ᱱᱚᱣᱟ ᱫᱷᱟᱹᱨᱛᱤ ᱨᱮᱱᱟᱜ, ᱡᱟᱦᱟᱸ ᱠᱟᱛᱷᱟᱢ ᱞᱟᱹᱭᱟ, ᱱᱩᱭᱟᱜ ᱫᱚ ᱯᱞᱮᱱᱤᱝ ᱵᱟᱹᱱᱩᱜᱼᱟ ᱡᱮ ᱤᱧ ᱱᱩᱠᱩ ᱢᱟᱱᱣᱟᱧ ᱡᱟᱱᱟᱢᱮᱫ ᱠᱚᱣᱟ, ᱱᱩᱠᱩ ᱤᱧ ᱠᱚ ᱫᱮᱵᱟ ᱥᱮᱵᱟᱧ ᱢᱟ, ᱚᱱᱟ ᱟᱭᱟᱜ ᱩᱱᱤᱭᱟᱜ ᱢᱟᱭᱤᱱᱰ ᱵᱟᱹᱱᱩᱜ᱾ ᱯᱚᱭᱮᱱᱴ ᱦᱩᱭᱩᱜ ᱠᱟᱱᱟ ᱩᱱᱤᱭᱟᱜ ᱥᱮᱱᱥ ᱵᱟᱹᱱᱩᱜᱼᱟ, ᱯᱩᱭᱞᱩ ᱦᱩᱭᱩᱜ ᱠᱟᱱᱟ, ᱫᱚᱥᱟᱨ ᱦᱩᱭᱩᱜ ᱠᱟᱱᱟ ᱩᱱᱤᱭᱟᱜ ᱫᱚ ᱢᱟᱭᱤᱱᱰ ᱵᱟᱹᱱᱩᱜᱼᱟ᱾ ᱢᱚᱱᱮ ᱵᱟᱹᱱᱩᱜ, ᱢᱚᱱᱮ᱾ ᱥᱮ ᱪᱮᱫ? ᱢᱚᱱ ᱥᱮ ᱡᱤᱣᱤ ᱵᱟᱹᱱᱩᱜ ᱛᱟᱭᱟ, ᱥᱮ ᱪᱮᱫ? ᱱᱚᱣᱟ ᱠᱟᱛᱷᱟ ᱜᱮ ᱟᱢᱟᱜ ᱠᱞᱤᱭᱟᱨ᱾ ᱤᱧ ᱫᱚ ᱚᱱᱟ ᱫᱚ ᱵᱟᱹᱧ ᱞᱟᱹᱭᱟ᱾ ᱟᱵᱚ ᱦᱚᱲ ᱵᱟᱝ, ᱱᱚᱜᱼᱚᱭ ᱡᱮ ᱞᱟᱝ ᱨᱚᱯᱚᱲ ᱠᱟᱱᱟ ᱵᱟᱝ, ᱱᱚᱣᱟ ᱫᱚ ᱪᱮᱫ ᱠᱚ ᱢᱮᱱᱟ? ᱡᱟᱦᱟᱸ ᱞᱟᱝ ᱨᱚᱯᱚᱲ ᱠᱟᱱᱟ, ᱱᱚᱣᱟ ᱫᱚ ᱟᱵᱚᱣᱟᱜ ᱥᱮᱱᱥ ᱠᱟᱱᱟ᱾ ᱦᱮᱸ, ᱟᱢ ᱪᱮᱫ ᱮᱢ ᱠᱩᱞᱤᱧ ᱠᱟᱱᱟ, ᱤᱧ ᱪᱮᱫ ᱛᱮᱞᱟᱧ ᱮᱢᱟ, ᱤᱧ ᱪᱮᱫ ᱤᱧ ᱠᱩᱞᱤᱭᱟ, ᱟᱢ ᱪᱮᱫ ᱛᱮᱞᱟᱢ ᱮᱢᱟ, ᱦᱮᱸ ᱥᱮ? ᱱᱚᱣᱟ ᱫᱚ ᱟᱵᱚᱣᱟᱜ ᱫᱚ, ᱱᱚᱣᱟ ᱫᱚ ᱥᱮᱱᱥ ᱠᱟᱱᱟ᱾ ᱦᱮᱸ, ᱩᱱᱤᱭᱟᱜ ᱫᱚ ᱚᱱᱠᱟᱱᱟᱜ ᱪᱮᱫ ᱜᱮ ᱵᱟᱹᱱᱩᱜ᱾ ᱟᱵᱚᱣᱟᱜ ᱢᱟᱭᱤᱱᱰ, ᱦᱮᱸ, ᱟᱵᱚᱣᱟᱜ ᱵᱨᱮᱱ, ᱟᱵᱚᱣᱟᱜ ᱱᱟᱨᱵᱷ ᱥᱤᱥᱴᱮᱢ, ᱟᱵᱚᱣᱟᱜ ᱢᱮᱱᱟᱜᱼᱟ᱾ ᱦᱳᱭ, ᱵᱩᱡᱷᱟᱹᱣ ᱮᱱᱟ ᱜᱚᱝᱠᱮ, ᱦᱳᱭ, ᱵᱩᱡᱷᱟᱹᱣ ᱮᱱᱟ᱾ ᱦᱮᱸ, ᱟᱵᱚᱣᱟᱜ ᱟᱹᱭᱠᱟᱹᱣ ᱫᱟᱲᱮ ᱢᱮᱱᱟᱜ ᱟᱠᱟᱫ, ᱩᱱᱤᱭᱟᱜ ᱫᱚ ᱟᱹᱭᱠᱟᱹᱣ ᱫᱟᱲᱮ ᱦᱚᱸ ᱵᱟᱹᱱᱩᱜᱼᱟ᱾ ᱚᱸᱰᱮ ᱡᱩᱫᱤ ᱡᱟᱦᱟᱸᱭ ᱡᱩᱫᱤ ᱚᱸᱰᱮ ᱫᱷᱟᱹᱨᱛᱤ ᱨᱮ ᱡᱩᱫᱤ ᱯᱚᱨᱚᱢᱟᱱᱩ ᱵᱳᱢᱟᱭ ᱯᱚᱴᱚᱡ ᱠᱮᱫᱟ, ᱦᱮᱸ ᱥᱮ, ᱚᱴᱮᱡ ᱠᱮᱫᱟᱭ, ᱫᱷᱚᱝᱥᱚᱜᱼᱟ᱾ ᱩᱱᱤ ᱫᱚ ᱦᱟᱹᱥᱩᱭᱮᱭᱟ, ᱚᱱᱟ ᱫᱚ ᱵᱟᱝ ᱠᱟᱱᱟ᱾ ᱦᱮᱸ, ᱦᱮᱸ, ᱵᱩᱡᱷᱟᱹᱣ ᱮᱱᱟ, ᱵᱩᱡᱷᱟᱹᱣ ᱮᱱᱟ᱾ ᱟᱸᱡᱚᱢ, ᱟᱫᱚ ᱤᱧᱟᱹᱜ ᱠᱟᱹᱴᱤᱡ ᱟᱫᱚ ᱠᱟᱛᱷᱟ ᱨᱚᱲ ᱦᱚᱪᱚᱭ ᱢᱮ᱾ ᱦᱳᱭ᱾ ᱟᱢᱟᱜ ᱠᱟᱛᱷᱟᱧ ᱠᱞᱤᱭᱟᱨ ᱟᱠᱟᱱᱟ, ᱵᱩᱡᱷᱟᱹᱣ ᱟᱠᱟᱫᱟᱹᱧ᱾ ᱮᱱᱠᱷᱟᱱ ᱤᱧᱟᱹᱜ ᱢᱮᱱ ᱫᱚ, ᱦᱮᱸ, ᱟᱹᱰᱤ ᱟᱹᱰᱤ ᱥᱟᱨᱦᱟᱣ᱾ ᱦᱮᱸ, ᱤᱧᱟᱹᱜ ᱢᱮᱱ ᱫᱚ ᱱᱚᱣᱟ ᱡᱟᱭᱜᱟ ᱠᱷᱚᱱᱟᱜ ᱡᱮ ᱢᱤᱫᱴᱟᱝ ᱢᱟᱹᱱᱢᱤ ᱠᱟᱱᱟ ᱵᱚᱱ ᱟᱵᱚ ᱫᱚ, ᱵᱩᱡᱷᱟᱹᱣ ᱡᱷᱚᱛᱚ ᱠᱷᱚᱱᱟᱜ ᱥᱚᱨᱵᱚᱥᱨᱮᱥᱴᱷᱚ ᱡᱤᱵᱽ ᱠᱟᱱᱟ ᱵᱚᱱ᱾ ᱮᱱᱠᱷᱟᱱ ᱟᱵᱚ ᱫᱚ ᱡᱟᱦᱟᱸ ᱡᱤᱱᱤᱥ ᱨᱮᱱᱟᱜ ᱡᱮᱠᱳᱱᱳ ᱫᱷᱟᱹᱨᱛᱤ ᱨᱮ ᱡᱟᱦᱟᱸ ᱠᱤᱪᱷᱩ ᱢᱮᱱᱟᱜᱼᱟ, ᱡᱮᱞᱮᱠᱟ ᱟᱵᱚ ᱠᱤᱪᱷᱩ ᱫᱷᱟᱹᱨᱛᱤ ᱨᱮ ᱵᱤᱥ ᱫᱟᱨᱮ ᱦᱚᱸ ᱢᱮᱱᱟᱜᱼᱟ, ᱚᱱᱟ ᱫᱚ ᱵᱤᱥ ᱞᱮᱠᱟ ᱛᱮᱵᱚᱱ ᱠᱟᱹᱢᱤᱭᱮᱫᱼᱟ᱾ ᱡᱮᱢᱚᱱ ᱨᱟᱱ ᱠᱚᱵᱚᱱ ᱛᱮᱭᱟᱨᱮᱜᱼᱟ, ᱱᱟᱱᱟ ᱦᱩᱱᱟᱹᱨ A to Z ᱦᱟᱱᱟ ᱱᱤᱭᱟᱹ᱾ ᱵᱤᱧ ᱜᱮᱨ ᱴᱷᱮᱱ ᱠᱷᱚᱱᱟᱜ ᱵᱟᱧᱪᱟᱜ ᱠᱟᱱᱟ ᱵᱚᱱ, ᱚᱱᱟ ᱦᱚᱸ ᱢᱤᱫᱴᱟᱝ ᱚᱱᱟ ᱯᱨᱚᱛᱤᱨᱳᱫᱷ ᱨᱮᱱᱟᱜ ᱨᱟᱱ ᱵᱚᱱ ᱛᱮᱭᱟᱨᱮᱜᱼᱟ᱾ ᱩᱱᱟᱹᱜ ᱫᱷᱟᱹᱨᱛᱤ ᱨᱮ ᱟᱭᱢᱟ ᱨᱳᱜᱽ ᱟᱡᱟᱨ ᱠᱚ ᱛᱮᱭᱟᱨᱚᱜ ᱠᱟᱱᱟ᱾ ᱱᱚᱜᱼᱚᱭ ᱡᱮ ᱢᱤᱫᱴᱟᱝ ᱡᱤᱱᱤᱥ, ᱡᱟᱦᱟᱸ ᱡᱤᱱᱤᱥ ᱨᱮ ᱡᱟᱦᱟᱸ ᱜᱩᱱ ᱢᱮᱱᱟᱜᱼᱟ, ᱡᱟᱦᱟᱸ ᱫᱟᱲᱮ ᱢᱮᱱᱟᱜᱼᱟ, ᱚᱱᱟ ᱵᱚᱱ ᱵᱩᱡᱽ ᱫᱟᱲᱮᱭᱟᱜ ᱠᱟᱱᱟ ᱡᱮ ᱢᱤᱫᱴᱟᱝ ᱱᱤᱢ ᱫᱟᱨᱮ ᱵᱟᱧᱪᱟᱣ ᱫᱚ ᱟᱵᱚᱣᱟᱜ ᱡᱤᱣᱤ ᱡᱟᱹᱛᱤ ᱯᱚᱠᱠᱷᱮ, ᱢᱟᱱᱚᱵ ᱡᱟᱹᱛᱤ ᱵᱚᱱ ᱵᱩᱡᱷᱟᱹᱣ ᱫᱟᱲᱮᱭᱟᱜ ᱠᱟᱱᱟ ᱟᱵᱚᱣᱟᱜ ᱵᱤᱪᱟᱹᱨ ᱵᱩᱫᱽᱫᱷᱤ ᱥᱚᱪ ᱛᱮ, ᱡᱮ ᱚᱱᱟ ᱫᱚ ᱟᱵᱚ ᱨᱮᱥᱯᱮᱠᱴ ᱫᱚᱨᱠᱟᱨ ᱥᱮ ᱵᱟᱧᱪᱟᱣ ᱫᱚᱨᱠᱟᱨ ᱥᱮ ᱥᱚᱱᱢᱟᱱ ᱫᱚᱨᱠᱟᱨ᱾ ᱮᱠᱟᱞ᱾ ᱮᱱᱠᱷᱟᱱ, ᱦᱮᱸ, ᱦᱤᱡᱩᱜ ᱠᱟᱱᱟ ᱛᱚ᱾ Hello, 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 save water, save tree, ᱦᱮᱸ, ᱥᱮᱵᱷ ᱟᱨᱛᱷ, ᱞᱟᱹᱭᱮᱫᱼᱟ ᱵᱚ ᱛᱚ᱾ ᱦᱳᱭ, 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 ᱟᱸᱡᱚᱢ ᱢᱮ ᱜᱚᱝᱠᱮ, ᱠᱞᱤᱭᱟᱨ ᱦᱚᱪᱚᱭ ᱢᱮ ᱯᱩᱨᱟᱹ, ᱤᱧᱟᱹᱜ ᱠᱟᱛᱷᱟ ᱯᱩᱨᱟᱹ ᱞᱟᱹᱭ ᱯᱩᱨᱟᱹᱣ ᱦᱚᱪᱚᱭ ᱢᱮ, ᱵᱟᱠᱷᱟᱱ ᱱᱚᱣᱟ ᱟᱫᱷᱩᱨᱮ ᱟᱫᱷᱩᱨᱮ ᱛᱟᱦᱮᱱ ᱠᱟᱱᱟ᱾ ᱮᱱᱠᱷᱟᱱ ᱡᱟᱦᱟᱸ ᱡᱤᱱᱤᱥ ᱟᱵᱚ ᱵᱚᱱ ᱠᱞᱤᱭᱟᱨ ᱵᱚᱱ ᱵᱩᱡᱷᱟᱹᱣ ᱛᱤᱭᱳᱜ ᱫᱟᱲᱮᱭᱟᱜ ᱠᱟᱱᱟ ᱡᱮ ᱱᱚᱣᱟ ᱫᱷᱟᱹᱨᱛᱤ ᱡᱩᱫᱤ ᱟᱵᱚ ᱵᱚᱱ ᱮᱯᱷᱮᱠᱴᱟ, ᱫᱷᱟᱹᱨᱛᱤ ᱡᱩᱫᱤ ᱵᱚᱱ ᱢᱟᱞᱚᱴᱟ, ᱢᱟᱱᱮ ᱫᱷᱟᱹᱨᱛᱤ ᱪᱮᱛᱟᱱ ᱨᱮ ᱡᱩᱫᱤ ᱵᱚᱱ ᱚᱛᱛᱟᱪᱟᱨᱟ, ᱛᱟᱦᱚᱞᱮ ᱟᱵᱚ ᱢᱟᱱᱚᱵ ᱡᱟᱹᱛᱤ ᱱᱚᱣᱟ ᱫᱷᱟᱹᱨᱛᱤ ᱨᱮ ᱵᱟᱵᱚᱱ ᱴᱤᱠᱟᱹᱣ ᱫᱟᱲᱮᱭᱟᱜᱼᱟ᱾ ᱛᱟᱦᱚᱞᱮ ᱟᱵᱚ ᱢᱟᱱᱚᱵ ᱡᱟᱹᱛᱤ ᱫᱚ ᱪᱮᱫᱟᱜ? ᱡᱤᱵ ᱡᱚᱜᱚᱛ, ᱦᱮᱸ, ᱡᱤᱵ ᱡᱚᱜᱚᱛ ᱫᱚ ᱵᱟᱭ ᱛᱟᱦᱮᱱᱟ᱾ ᱜᱚᱝᱠᱮ, ᱩᱱᱠᱩ ᱫᱚ ᱵᱟᱠᱚ ᱵᱩᱡᱽ ᱫᱟᱲᱮᱭᱟᱜ ᱠᱟᱱᱟ ᱡᱮ ᱱᱚᱣᱟ ᱫᱷᱟᱹᱨᱛᱤ ᱨᱮ ᱡᱩᱫᱤ ᱵᱚᱱ ᱠᱷᱚᱛᱤᱭᱟ, ᱟᱵᱚ ᱢᱟᱹᱱᱢᱤ ᱵᱚᱱ ᱠᱷᱚᱛᱤ ᱞᱮᱠᱷᱟᱱ ᱡᱮ ᱟᱠᱚ ᱠᱚ ᱛᱟᱦᱮᱱᱟ ᱥᱮ ᱵᱟᱠᱚ ᱛᱟᱦᱮᱱᱟ, ᱩᱱᱠᱩ ᱫᱚ ᱵᱟᱠᱚ ᱵᱩᱡᱽ ᱮᱫᱟ᱾ ᱮᱱᱠᱷᱟᱱ ᱟᱵᱚ ᱛᱮᱵᱚᱱ ᱵᱩᱡᱷᱟᱹᱣ ᱫᱟᱲᱮᱭᱟᱜ ᱠᱟᱱᱟ, ᱟᱵᱚ ᱢᱟᱹᱱᱢᱤ ᱛᱮᱵᱚᱱ ᱵᱩᱡᱷᱟᱹᱣ, ᱢᱟᱱᱚᱵ ᱡᱟᱹᱛᱤ ᱛᱮᱵᱚᱱ ᱵᱩᱡᱷᱟᱹᱣ ᱫᱟᱲᱮᱭᱟᱜ ᱠᱟᱱᱟ ᱡᱮ ᱱᱚᱣᱟ ᱫᱷᱟᱹᱨᱛᱤ ᱨᱮ ᱡᱩᱫᱤ ᱟᱵᱚ ᱵᱚᱱ ᱚᱛᱛᱟᱪᱟᱨᱟ, ᱛᱟᱦᱚᱞᱮ ᱟᱵᱚ ᱢᱟᱱᱚᱵ ᱥᱚᱵᱷᱭᱚᱛᱟ ᱫᱷᱚᱝᱥᱚᱜᱼᱟ᱾ ᱮᱱᱠᱷᱟᱱ ᱟᱵᱚᱣᱟᱜ ᱡᱮ ᱱᱚᱜᱼᱚᱭ ᱡᱮ ᱵᱩᱡᱽ ᱫᱟᱲᱮ ᱛᱟᱦᱮᱱ ᱛᱩᱞᱩᱡ ᱡᱮ ᱫᱷᱟᱹᱨᱛᱤ ᱵᱟᱧᱪᱟᱣ ᱨᱮᱱᱟᱜ ᱥᱮ ᱫᱷᱟᱹᱨᱛᱤ ᱨᱚᱠᱠᱷᱟ ᱨᱮᱱᱟᱜ ᱥᱮ ᱫᱷᱟᱹᱨᱛᱤ ᱥᱚᱱᱢᱟᱱ ᱨᱮᱱᱟᱜ ᱟᱵᱚ ᱱᱚᱣᱟ ᱡᱩᱫᱤ ᱵᱟᱵᱚᱱ, ᱱᱚᱣᱟᱴᱟᱜ ᱠᱚᱨᱛᱚᱵᱵᱚ ᱡᱩᱫᱤ ᱟᱵᱚ ᱵᱟᱵᱚᱱ ᱯᱟᱞᱚᱱᱟ, ᱮᱱᱠᱷᱟᱱ ᱟᱵᱚᱣᱟᱜ ᱡᱟᱦᱟᱸ ᱢᱟᱱᱚᱵ ᱥᱚᱵᱷᱭᱚᱛᱟ ᱵᱟᱧᱪᱟᱣ ᱛᱟᱦᱮᱱᱟ? ᱦᱳᱭ, ᱱᱚᱜᱼᱚᱭ ᱱᱤᱛᱚᱜ ᱠᱚᱨᱛᱚᱵᱵᱚ ᱨᱮ ᱦᱤᱡᱩᱜ ᱢᱮ᱾ ᱦᱳᱭ, ᱟᱫᱚ ᱚᱱᱟ ᱠᱚᱨᱛᱚᱵᱵᱚ ᱫᱚ ᱫᱷᱚᱨᱚᱢ ᱠᱷᱚᱡ ᱦᱤᱡᱩᱜᱼᱟ ᱥᱮ ᱥᱚᱪᱮᱛᱚᱱᱚᱛᱟ ᱠᱷᱚᱡ ᱦᱤᱡᱩᱜᱼᱟ? ᱟᱸᱡᱚᱢ ᱢᱮ ᱜᱚᱝᱠᱮ, ᱟᱢᱟᱜ ᱠᱚᱨᱛᱚᱵᱵᱚ ᱫᱚ ᱚᱠᱟ ᱪᱮᱛᱟᱱ ᱨᱮ? ᱤᱧᱟᱹᱜ ᱠᱚᱨᱛᱚᱵᱵᱚ ᱫᱚ ᱤᱧᱟᱹᱜ ᱢᱟᱱᱚᱵᱤᱠ ᱪᱮᱛᱟᱱ ᱨᱮ, ᱤᱧᱟᱹᱜ ᱥᱚᱪᱮᱛᱚᱱᱚᱛᱟ ᱪᱮᱛᱟᱱ ᱨᱮ, ᱤᱧᱟᱹᱜ ᱥᱚᱪᱮᱛᱚᱱ, ᱵᱟᱝ, ᱱᱟᱥᱮᱭᱟᱜ ᱥᱚᱪᱮᱛᱚᱱᱚᱛᱟ ᱤᱧᱟᱹᱜ ᱢᱮᱱᱟᱜ ᱟᱠᱟᱫ ᱡᱮ save water, save life, save tree, save life. ᱦᱳᱭ ᱜᱚᱝᱠᱮ, ᱵᱩᱡᱷᱟᱹᱣ ᱫᱟ᱾ ᱵᱟᱝ, ᱚᱱᱟ ᱞᱟᱹᱜᱤᱫ ᱫᱚ ᱤᱧᱟᱹᱜ ᱡᱟᱦᱟᱱᱟᱜ ᱢᱤᱫᱴᱮᱱ ᱫᱷᱚᱨᱚᱢ ᱠᱚᱱᱥᱮᱯᱴ ᱮᱠᱥᱮᱯᱴ ᱦᱩᱭᱩᱜ ᱛᱤᱧᱟᱹ, ᱱᱚᱣᱟ ᱫᱚ ᱚᱠᱟ ᱞᱮᱠᱟ? ᱦᱳᱭ, ᱚᱱᱟᱜᱮ ᱟᱢ ᱡᱟᱦᱟᱸ ᱠᱟᱛᱷᱟᱢ ᱞᱟᱹᱭᱫᱟ ᱫᱷᱚᱨᱚᱢ, ᱤᱧ ᱫᱩᱧ ᱞᱟᱹᱭᱫᱟ ᱚᱱᱟ ᱫᱷᱚᱨᱚᱢ ᱫᱚ ᱟᱢ, ᱢᱟᱱᱮ, ᱚᱱᱟ ᱨᱮ ᱮᱠᱡᱟᱢᱯᱚᱞ ᱤᱧ ᱮᱢ ᱠᱮᱭᱟ, ᱚᱱᱟ ᱨᱮᱱᱟᱜ ᱜᱟᱹᱦᱤᱨ ᱛᱮᱛᱮᱫ ᱛᱮ ᱵᱟᱢ ᱵᱩᱡᱷᱟᱹᱣ ᱫᱟᱲᱮᱭᱟᱜᱼᱟ᱾ ᱟᱨ ᱱᱟᱥᱮ ᱱᱚᱰᱮ ᱠᱤ ᱛᱟᱞᱟᱨᱤᱧ ᱞᱟᱹᱭᱟ? ᱱᱟᱥᱮ ᱠᱤ ᱛᱟᱞᱟᱨᱮ ᱟᱨᱤᱧ ᱠᱞᱤᱭᱟᱨ ᱟᱢᱟ? ᱤᱧ ᱱᱟᱥᱮ ᱛᱟᱞᱟᱨᱤᱧ ᱠᱞᱤᱭᱟᱨ, ᱦᱮᱸ ᱥᱮ? ᱟᱢ ᱮᱴᱟᱜ ᱮᱴᱟᱜ ᱫᱤᱥᱚᱢ ᱨᱮᱱᱟᱜ ᱜᱟᱰᱟ ᱧᱮᱞ ᱢᱮ, ᱩᱱᱠᱩ ᱫᱚ ᱜᱟᱰᱟ ᱫᱚ ᱜᱟᱰᱟ ᱞᱮᱠᱟ ᱠᱚ ᱢᱚᱱᱮᱭ ᱠᱟᱜᱼᱟ, ᱜᱟᱰᱟ ᱫᱚ ᱟᱭᱳ ᱞᱮᱠᱟ ᱫᱚ ᱵᱟᱭ ᱢᱚᱱᱮᱭ ᱠᱟᱜᱼᱟ᱾ ᱮᱱᱛᱮ ᱨᱮᱦᱚᱸ ᱧᱮᱞ ᱢᱮ ᱩᱱᱤ ᱛᱤᱱᱟᱹᱜ ᱜᱟᱰᱟ ᱥᱟᱯᱷᱟ ᱜᱮᱭᱟ᱾ ᱟᱵᱚ ᱱᱚᱣᱟ ᱵᱷᱟᱨᱚᱛ ᱫᱤᱥᱚᱢ ᱨᱮ ᱱᱚᱣᱟ ᱜᱟᱰᱟ ᱜᱮ ᱜᱟᱱᱫᱟ ᱠᱟᱛᱮ ᱠᱚ ᱫᱚᱦᱚ ᱟᱠᱟᱫᱼᱟ ᱟᱵᱚ ᱫᱷᱟᱨᱢᱤᱠ ᱦᱚᱲ᱾ ᱪᱮᱫᱟᱜ ᱥᱮ ᱱᱚᱰᱮ ᱛᱩᱨᱩᱭ ᱛᱩᱨᱩᱭ ᱜᱚᱴᱟᱝ ᱫᱷᱚᱨᱚᱢ, ᱟᱨ ᱚᱱᱟ ᱫᱷᱚᱨᱚᱢ ᱨᱮ 99% ᱦᱚᱲ ᱫᱷᱟᱨᱢᱤᱠ᱾ ᱜᱟᱰᱟ ᱨᱮ ᱟᱢ ᱱᱩᱠᱩ ᱫᱤᱠᱩ ᱠᱚ, ᱦᱮᱸ ᱥᱮ, ᱧᱮᱞ ᱵᱟᱲᱟ ᱟᱠᱟᱫ ᱟᱢ, ᱟᱠᱚᱣᱟᱜ ᱡᱟᱦᱟᱸ ᱛᱤᱨᱮ ᱚᱱᱟ ᱤᱭᱟᱹ ᱠᱚ ᱦᱩᱭᱩᱜᱼᱟ, ᱵᱤᱥᱚᱨᱡᱚᱱ ᱠᱚ ᱦᱩᱭᱩᱜᱼᱟ, ᱦᱮᱸ ᱥᱮ, ᱜᱟᱰᱟ ᱧᱮᱞ ᱢᱮ, ᱵᱚᱡᱽ ᱵᱚᱡᱽ ᱯᱮᱨᱮᱡ᱾ ᱚᱸᱰᱮ ᱥᱮᱱ ᱢᱮᱱᱟᱜᱼᱟ ᱠᱳᱞᱠᱟᱛᱟ ᱫᱚ, ᱦᱮᱸ ᱥᱮ, ᱠᱳᱞᱠᱟᱛᱟ ᱨᱮᱱᱟᱜ, ᱠᱳᱞᱠᱟᱛᱟ ᱚᱱᱟ ᱦᱟᱣᱲᱟ ᱵᱨᱤᱡᱽ ᱨᱟᱥᱛᱟ ᱨᱮ ᱠᱟᱹᱴᱤᱡ ᱯᱷᱮᱰᱚᱜ ᱢᱮ ᱦᱟᱸᱜ, ᱧᱮᱞ ᱢᱮ ᱛᱤᱱᱟᱹᱜ ᱜᱟᱱᱫᱟ ᱟᱲᱮ ᱟᱲᱮ ᱛᱮ, ᱩᱱᱟᱹᱜ ᱱᱚᱝᱨᱟ᱾ ᱵᱩᱡᱷᱟᱹᱣ ᱫᱟᱲᱮᱭᱟᱜ ᱠᱟᱹᱱᱟᱹᱧ ᱜᱚᱝᱠᱮ, ᱟᱢᱟᱜ ᱠᱟᱛᱷᱟ᱾ ᱟᱢ ᱛᱤᱱ ᱮᱴᱟᱜ ᱮᱴᱟᱜ ᱫᱤᱥᱚᱢ ᱨᱮ ᱪᱟᱞᱟᱜ ᱢᱮ, ᱡᱟᱦᱟᱸ ᱫᱤᱥᱚᱢ ᱨᱮ ᱟᱢ ᱪᱟᱭᱱᱟ ᱜᱮ ᱪᱟᱞᱟᱜ ᱢᱮᱥᱮ, ᱚᱸᱰᱮ ᱢᱟ ᱫᱷᱚᱨᱚᱢ ᱢᱟ ᱵᱟᱹᱱᱩᱜ ᱟᱱᱟ, ᱫᱷᱚᱨᱚᱢ ᱨᱮᱱᱟᱜ ᱠᱚᱱᱥᱮᱯᱴ ᱟᱹᱰᱤ ᱜᱟᱱ ᱦᱚᱲ, ᱟᱹᱰᱤ ᱡᱟᱹᱥᱛᱤ ᱦᱚᱲ ᱵᱟᱠᱚ ᱢᱟᱱᱟᱣᱟ᱾ ᱤᱧ ᱟᱢᱟᱜ ᱠᱟᱛᱷᱟᱧ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱫᱷᱚᱨᱚᱢ ᱨᱮᱱᱟᱜ ᱜᱟᱹᱦᱤᱨ ᱚᱸᱰᱮ ᱦᱚᱲ ᱠᱚ ᱡᱟᱹᱥᱛᱤ ᱯᱟᱨᱥᱮᱱᱴᱮᱡᱽ ᱦᱚᱲ ᱚᱸᱰᱮ ᱠᱚ ᱨᱮᱥᱱᱟᱞᱟ᱾ ᱦᱮᱸ, ᱩᱱᱠᱩᱣᱟᱜ ᱜᱟᱰᱟ ᱧᱮᱞ ᱢᱮ, ᱜᱟᱰᱟ ᱫᱚ ᱜᱟᱰᱟ ᱞᱮᱠᱟ, ᱜᱟᱰᱟ ᱨᱮ ᱩᱱᱟᱹᱜ ᱥᱟᱯᱷᱟ ᱫᱟᱜ, ᱨᱤᱢᱤᱞ ᱨᱤᱢᱤᱞ᱾ ᱵᱟᱝ ᱜᱚᱝᱠᱮ, ᱵᱟᱝ ᱜᱚᱝᱠᱮ, ᱤᱧ ᱞᱟᱹᱭ ᱫᱟᱹᱧ ᱪᱮᱫ, ᱟᱨ ᱡᱟᱦᱟᱸ ᱱᱤᱛᱚᱜ ᱫᱷᱚᱨᱚᱢ ᱧᱩᱛᱩᱢ ᱛᱮ ᱡᱟᱦᱟᱸ ᱠᱟᱛᱷᱟ ᱠᱚᱠᱚ ᱨᱚᱲ ᱠᱟᱱᱟ, ᱮᱱᱠᱷᱟᱱ ᱩᱱᱠᱩ ᱫᱚ ᱫᱷᱚᱨᱚᱢ ᱫᱚ ᱢᱤᱫᱴᱟᱝ, ᱡᱮᱞᱮᱠᱟ ᱢᱤᱫᱴᱟᱝ ᱤᱧ ᱞᱟᱹᱭ ᱫᱟ, ᱡᱮ ᱫᱷᱚᱨᱚᱢ ᱫᱚ, ᱫᱷᱚᱨᱚᱢ ᱨᱮᱱᱟᱜ ᱜᱟᱹᱦᱤᱨ ᱛᱮᱛᱮᱫ ᱛᱮ ᱥᱮ ᱫᱷᱚᱨᱚᱢ ᱪᱮᱫ ᱡᱤᱱᱤᱥ, ᱱᱚᱣᱟ ᱜᱮ ᱵᱟᱝ ᱠᱞᱤᱭᱟᱨ ᱜᱮᱭᱟ ᱩᱱᱠᱩ ᱴᱷᱮᱱ᱾ ᱟᱨ ᱢᱟᱱᱮ ᱫᱷᱟᱨᱢᱤᱠ ᱦᱚᱲ ᱴᱷᱮᱱ, ᱫᱷᱟᱨᱢᱤᱠ ᱦᱚᱲ ᱴᱷᱮᱱ᱾ ᱦᱮᱸ, ᱱᱤᱛᱚᱜ ᱫᱷᱟᱹᱨᱤᱡ ᱡᱟᱦᱟᱸ ᱛᱤᱱᱟᱹᱜ ᱦᱳᱭ, ᱟᱫᱚ ᱚᱱᱟ ᱟᱢᱟᱜ ᱰᱤᱯᱟᱨᱴᱢᱮᱱᱴ ᱨᱮᱱᱟᱜ ᱠᱟᱱᱟ᱾ ᱥᱟᱭᱚᱱ ᱵᱟᱹᱵᱩ ᱠᱟᱹᱴᱤᱡ ᱩᱱᱠᱩ ᱵᱩᱡᱷᱟᱹᱣ ᱠᱚᱢ, ᱦᱳᱭ, ᱚᱱᱟᱜᱮ ᱵᱩᱡᱷᱟᱹᱣ ᱠᱚᱢ᱾ ᱪᱚᱞᱚ, ᱪᱚᱞᱚ, ᱦᱮᱸ, ᱫᱷᱚᱨᱚᱢ ᱨᱮᱱᱟᱜ, ᱦᱳᱭ᱾ ᱤᱧ ᱟᱲᱟᱜ ᱠᱤᱫᱟᱹᱧ, ᱩᱱᱠᱩᱣᱟᱜ ᱠᱟᱛᱷᱟᱧ ᱟᱲᱟᱜ ᱠᱮᱫᱟ, ᱵᱟᱝ ᱨᱚᱯᱚᱲ ᱦᱩᱭ ᱠᱟᱱᱟ, ᱩᱱᱠᱩ ᱴᱷᱮᱱ ᱠᱞᱤᱭᱟᱨ ᱵᱟᱹᱱᱩᱜ ᱠᱷᱟᱹᱛᱤᱨ ᱤᱧ ᱚᱱᱟ ᱠᱟᱛᱷᱟᱧ ᱨᱚᱲ ᱮᱫᱟ ᱡᱮ ᱱᱤᱛᱚᱜ ᱱᱚᱣᱟ ᱫᱷᱟᱹᱨᱛᱤ ᱢᱟᱱᱟᱣ ᱨᱮᱱᱟᱜ ᱟᱹᱱ ᱟᱹᱨᱤ, ᱨᱟᱭᱨᱤᱛ, ᱟᱹᱨᱤᱪᱟᱹᱞᱤ ᱩᱱᱠᱩ ᱴᱷᱮᱱ ᱵᱟᱹᱱᱩᱜᱼᱟ, ᱟᱵᱚ ᱴᱷᱮᱱ ᱢᱮᱱᱟᱜ ᱨᱮᱦᱚᱸ ᱠᱤᱱᱛᱩ ᱟᱵᱚ ᱱᱚᱣᱟ ᱵᱟᱵᱚᱱ ᱵᱟᱲᱟᱭ ᱟᱠᱟᱫᱼᱟ ᱥᱚᱴᱷᱤᱠ ᱵᱷᱟᱵᱽᱛᱮ᱾ ᱟᱵᱚ ᱴᱷᱮᱱ, ᱟᱵᱚ ᱟᱹᱨᱤ ᱨᱮ ᱢᱮᱱᱟᱜ ᱨᱮᱦᱚᱸ ᱠᱤᱱᱛᱩ ᱱᱚᱣᱟ ᱜᱟᱹᱦᱤᱨ ᱛᱮ ᱵᱟᱝ ᱨᱤᱥᱟᱨᱪ ᱠᱟᱛᱮ ᱵᱟᱵᱚᱱ, ᱪᱮᱫ ᱠᱚ ᱞᱟᱹᱭᱟ, ᱡᱚᱛᱚᱱ ᱠᱟᱛᱮ ᱵᱟᱵᱚᱱ ᱫᱚᱦᱚ ᱟᱠᱟᱫᱟ᱾ ᱮᱱᱠᱷᱟᱱ ᱡᱟᱦᱟᱸ ᱠᱟᱛᱷᱟᱧ